ᱟᱭᱩᱵ ᱦᱟᱹᱵᱤᱡ ᱵᱚᱱ ᱠᱷᱟᱴᱟᱜ ᱠᱟᱱᱟ᱾ ᱢᱤᱫᱴᱟᱝ ᱢᱟᱹᱱᱢᱤ ᱜᱚᱲ ᱵᱟᱧᱪᱟᱜ ᱟᱠᱚ ᱛᱤᱱᱟᱹᱜ? 70, 80 ᱵᱚᱪᱷᱚᱨ, ᱱᱟᱦᱚᱭ 85 ᱵᱚᱪᱷᱚᱨ, 90 ᱵᱚᱪᱷᱚᱨ, ᱢᱮᱱᱠᱷᱟᱱ ᱮᱵᱷᱟᱨᱮᱡᱽ ᱟᱵᱚ ᱫᱚ 75 ᱵᱚᱪᱷᱚᱨ ᱠᱚ ᱵᱟᱧᱪᱟᱜᱼᱟ, ᱥᱚᱨᱠᱟᱨᱟᱜ ᱱᱤᱭᱚᱢ ᱞᱮᱠᱟᱛᱮ ᱵᱚᱱ ᱧᱮᱞ ᱟᱠᱟᱫᱟ, ᱡᱟᱦᱟᱸ ᱠᱚ ᱦᱤᱥᱟᱹᱵ ᱟᱠᱟᱫᱟ᱾ ᱟᱫᱚ ᱤᱱᱟᱹ ᱵᱷᱤᱛᱤᱨ ᱨᱮᱜᱮ ᱢᱟᱹᱱᱢᱤ ᱟᱭᱟᱜ ᱥᱟᱱᱟᱢ ᱞᱮᱠᱟᱱ ᱟᱹᱭᱫᱟᱹᱨ, ᱢᱤᱫᱴᱟᱝ ᱥᱟᱫᱷᱤᱱ ᱫᱤᱥᱚᱢ ᱨᱤᱱᱤᱡ ᱱᱟᱜᱚᱨᱤᱠ ᱞᱮᱠᱟᱛᱮ ᱟᱡ ᱡᱟᱦᱟᱸ ᱡᱟᱦᱟᱸ ᱟᱹᱭᱫᱟᱹᱨ ᱧᱟᱢ ᱠᱟᱛᱷᱟ, ᱚᱱᱟ ᱧᱟᱢ ᱩᱪᱤᱛ ᱠᱟᱱ ᱛᱟᱭᱟ ᱱᱚᱣᱟ ᱫᱤᱥᱚᱢ ᱨᱤᱱᱤᱡ ᱢᱤᱫᱴᱟᱝ ᱱᱟᱜᱟᱨᱤᱭᱟᱹ ᱠᱷᱟᱹᱛᱤᱨ ᱛᱮ, ᱢᱟᱱᱮ ᱱᱟᱜᱚᱨᱤᱠ ᱠᱷᱟᱹᱛᱤᱨ ᱛᱮ᱾ ᱟᱪᱪᱷᱟ ᱥᱟᱨ᱾ ᱛᱚ ᱚᱱᱟ ᱱᱟᱜᱚᱨᱤᱠ ᱚᱫᱷᱤᱠᱟᱨ ᱛᱮᱦᱮᱧ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱱᱤᱛ ᱦᱚᱸ ᱟᱹᱣᱨᱤ ᱵᱚᱱ ᱧᱟᱢᱟ᱾ ᱫᱤᱥᱚᱢ ᱯᱷᱩᱨᱜᱟᱹᱞ ᱠᱟᱛᱮ 77 ᱵᱚᱪᱷᱚᱨ ᱵᱚᱱ ᱠᱚᱢᱯᱞᱤᱴ ᱠᱮᱫᱟ, 78 ᱵᱚᱪᱷᱚᱨ ᱨᱮᱵᱚᱱ ᱞᱮᱵᱮᱫ ᱠᱮᱫᱟ᱾ ᱟᱫᱚ ᱛᱮᱦᱮᱧ ᱱᱚᱰᱮ ᱱᱩᱱ ᱢᱟᱨᱟᱝᱟᱜ ᱢᱤᱫᱴᱟᱝ ᱟᱹᱰᱤ ᱫᱟᱢᱟᱱ ᱜᱟᱞᱢᱟᱨᱟᱣ ᱜᱮᱵᱚᱱ ᱫᱚᱦᱚ ᱟᱠᱟᱫᱟ᱾ ᱟᱫᱚ ᱠᱷᱚᱵᱚᱨ ᱧᱟᱢ ᱠᱟᱛᱮ ᱦᱚᱸ ᱡᱟᱦᱟᱸᱭ ᱵᱟᱵᱟ ᱠᱚ, ᱵᱚᱭᱦᱟ ᱠᱚ ᱵᱟᱠᱚ ᱦᱮᱡ ᱟᱠᱟᱱ ᱛᱟᱵᱚᱱᱟ, ᱪᱮᱫᱟᱜ ᱵᱟᱠᱚ ᱦᱮᱡ ᱟᱠᱟᱱᱟ, ᱚᱱᱟ ᱫᱚ ᱟᱠᱚ ᱠᱚ ᱵᱩᱡᱷᱟᱹᱣᱟ᱾ ᱢᱮᱱᱠᱷᱟᱱ ᱟᱹᱠᱷᱤᱨ ᱡᱮ ᱟᱹᱰᱤ ᱧᱩᱛᱟᱹᱛ ᱤᱫᱤᱜ ᱠᱟᱱ ᱛᱟᱵᱚᱱᱟ, ᱢᱟᱹᱱᱢᱤ ᱞᱮᱠᱟᱛᱮ ᱡᱟᱦᱟᱸ ᱨᱮ ᱢᱚᱨᱡᱟᱫᱟ ᱵᱟᱵᱚᱱ ᱧᱟᱢᱟ, ᱟᱹᱫᱤᱵᱟᱹᱥᱤ ᱞᱮᱠᱟᱛᱮ ᱡᱟᱦᱟᱸᱭ ᱠᱚ ᱦᱮᱴᱟ ᱟᱠᱟᱫ ᱵᱚᱱᱟ, ᱟᱹᱫᱤᱵᱟᱹᱥᱤ ᱞᱮᱠᱟᱛᱮ ᱡᱟᱦᱟᱸᱭ ᱠᱚ ᱨᱚᱲ ᱦᱤᱲᱤᱡ ᱟᱠᱟᱫ ᱵᱚᱱᱟ, ᱥᱟᱱᱛᱟᱲ ᱢᱮᱱᱛᱮ ᱡᱟᱦᱟᱸᱭ ᱠᱚ ᱪᱷᱤ ᱛᱷᱩ ᱟᱠᱟᱫ ᱵᱚᱱᱟ, ᱦᱚᱸᱜᱼᱚ ᱱᱚᱝᱠᱟᱱ ᱫᱤᱠᱩᱣᱟᱜ ᱡᱟᱸᱜᱟ ᱡᱟᱯᱟᱜ ᱨᱮ ᱛᱟᱦᱮᱸ ᱠᱟᱛᱮ ᱜᱮ ᱟᱵᱚ ᱫᱚ ᱵᱟᱧᱪᱟᱣ ᱢᱮᱱᱟᱜ ᱵᱚᱱᱟ, ᱥᱮ ᱚᱱᱟ ᱜᱮᱵᱚᱱ ᱠᱩᱥᱤᱭᱟᱜ ᱠᱟᱱᱟ? ᱟᱵᱚ ᱛᱮᱦᱮᱧ ᱱᱚᱣᱟ ᱠᱩᱠᱞᱤ ᱨᱟᱠᱟᱵᱟ ᱟᱵᱚ ᱢᱚᱱᱮ ᱵᱷᱤᱛᱤᱨ ᱨᱮ᱾ ᱱᱚᱣᱟ ᱵᱷᱟᱨᱚᱛ ᱫᱤᱥᱚᱢ ᱨᱮᱱ ᱯᱷᱩᱨᱜᱟᱹᱞ ᱫᱚ ᱟᱵᱚ ᱜᱮᱵᱚᱱ ᱟᱹᱜᱩ ᱟᱠᱟᱫᱟ᱾ ᱱᱚᱣᱟ ᱵᱷᱟᱨᱚᱛ ᱫᱤᱥᱚᱢ ᱨᱮ ᱚᱛ ᱦᱟᱥᱟ ᱫᱷᱩᱲᱤ ᱟᱵᱚ ᱥᱟᱱᱛᱟᱲ ᱟᱹᱫᱤᱵᱟᱹᱥᱤ ᱠᱚᱠᱚ ᱛᱮᱭᱟᱨ ᱟᱠᱟᱫᱟ᱾ ᱫᱷᱟᱹᱨᱛᱤ ᱨᱮᱱᱟᱜ ᱱᱟᱜᱟᱢ ᱡᱩᱫᱤ ᱵᱚᱱ ᱜᱷᱟᱱᱴᱟᱭᱟ, ᱡᱷᱚᱛᱚ ᱠᱷᱚᱱ ᱢᱟᱨᱮ ᱢᱟᱹᱱᱢᱤ ᱠᱟᱱᱟ ᱠᱚ ᱱᱩᱠᱩ ᱥᱟᱱᱛᱟᱲ, ᱟᱨ ᱚᱱᱟ ᱥᱟᱱᱛᱟᱲ ᱜᱮ ᱛᱮᱦᱮᱧ ᱵᱚᱱ ᱦᱤᱲᱤᱧ ᱟᱠᱟᱫᱟ᱾ ᱱᱚᱣᱟ ᱵᱷᱟᱨᱚᱛ ᱫᱤᱥᱚᱢ ᱛᱮᱦᱮᱧ ᱡᱟᱦᱟᱸᱭ ᱠᱚ ᱥᱟᱥᱚᱱ ᱮᱫᱟ, ᱩᱱᱠᱩ ᱦᱚᱲ ᱫᱚ ᱵᱷᱟᱨᱚᱛ ᱫᱤᱥᱚᱢ ᱨᱮᱠᱚ ᱦᱮᱡ ᱟᱠᱟᱱᱟ ᱠᱷᱟᱹᱞᱤ 2500 ᱵᱚᱪᱷᱚᱨ ᱢᱟᱲᱟᱝ᱾ ᱟᱨᱡᱚ ᱠᱚ ᱡᱟᱦᱟᱸᱭ ᱠᱚ ᱦᱮᱡ ᱟᱠᱟᱱᱟ, ᱱᱚᱣᱟ ᱟᱵᱚ ᱵᱩᱡᱷᱟᱹᱣ ᱛᱟᱵᱚᱱ ᱯᱮ, ᱛᱩᱲᱩᱠ ᱥᱟᱥᱚᱱᱤᱭᱟᱹ ᱠᱚ ᱦᱮᱡ ᱟᱠᱟᱱᱟ 1500 ᱵᱚᱪᱷᱚᱨ ᱢᱟᱲᱟᱝ᱾ ᱚᱱᱟ ᱢᱟᱲᱟᱝ ᱫᱚ ᱵᱚᱭᱦᱟ ᱚᱠᱚᱭ ᱠᱚ ᱛᱟᱦᱮᱸ ᱠᱟᱱᱟ ᱱᱚᱣᱟ ᱵᱷᱟᱨᱚᱛ ᱫᱤᱥᱚᱢ ᱨᱮ? ᱱᱚᱣᱟ ᱞᱮᱞᱮᱸᱜᱮᱫ ᱵᱷᱟᱨᱚᱛ ᱫᱤᱥᱚᱢ ᱫᱚ ᱚᱠᱚᱭ ᱥᱟᱡᱽ ᱥᱟᱯᱲᱟᱣ ᱠᱟᱫᱟ ᱠᱚ? ᱱᱚᱜᱼᱚᱭ ᱛᱮᱦᱮᱧ ᱵᱚᱨᱫᱷᱚᱢᱟᱱ, ᱦᱩᱜᱽᱞᱤ, ᱱᱚᱣᱟ ᱮᱞᱟᱠᱟ ᱠᱚᱨᱮ ᱪᱟᱥᱵᱟᱥ ᱞᱟᱹᱜᱤᱫ ᱛᱮ ᱪᱮᱫᱟᱜ ᱥᱟᱱᱛᱟᱲ ᱠᱚᱜᱮ ᱯᱟᱸᱡᱟ ᱠᱚ ᱥᱮᱱᱚᱜ ᱛᱟᱦᱮᱸᱫ ᱫᱤᱠᱩ ᱠᱤᱥᱟᱹᱲ? ᱠᱟᱨᱚᱱ ᱚᱠᱟ ᱦᱟᱥᱟ ᱨᱮ ᱪᱮᱫ ᱛᱮᱭᱟᱨᱚᱜᱼᱟ, ᱪᱮᱫ ᱪᱟᱥ ᱜᱟᱱᱚᱜᱼᱟ, ᱚᱠᱟ ᱴᱷᱮᱱ ᱟᱹᱞᱩ, ᱚᱠᱟᱨᱮ ᱜᱩᱦᱩᱢ, ᱚᱠᱟᱨᱮ ᱦᱳᱲᱳ, ᱚᱠᱟᱨᱮ ᱦᱟᱢᱟᱞ ᱦᱳᱲᱳ, ᱚᱠᱟᱨᱮ ᱨᱟᱣᱟᱞ ᱦᱳᱲᱳ, ᱱᱚᱣᱟ ᱫᱚ ᱥᱟᱱᱛᱟᱲ ᱠᱚ ᱵᱟᱰᱟᱭ ᱛᱟᱦᱮᱸᱫ᱾ ᱛᱮᱦᱮᱧ ᱤᱛᱤᱦᱟᱥᱮ ᱢᱮᱢᱮᱱ ᱠᱟᱱᱟ, ᱵᱷᱟᱨᱚᱛ ᱫᱤᱥᱚᱢ ᱨᱮᱱᱟᱜ ᱠᱨᱤᱥᱤ ᱥᱚᱵᱷᱚᱛᱟ ᱦᱮᱡ ᱟᱠᱟᱱᱟ ᱥᱟᱱᱛᱟᱲᱟᱜ ᱛᱤ ᱛᱮ᱾ ᱮᱵᱚᱝ ᱚᱱᱟ ᱟᱵᱚᱣᱟᱜ ᱥᱟᱹᱨᱤ ᱫᱷᱚᱨᱚᱢ ᱨᱮᱱᱟᱜ ᱡᱚᱢᱥᱤᱢ ᱵᱤᱱᱛᱤ ᱨᱮ ᱢᱮᱱᱟᱜᱼᱟ, ᱪᱮᱫ ᱞᱮᱠᱟ ᱠᱟᱛᱮ ᱱᱟᱦᱮᱞ ᱠᱚ ᱛᱮᱭᱟᱨ ᱞᱮᱫᱟ, ᱪᱮᱫ ᱞᱮᱠᱟ ᱠᱟᱛᱮ ᱠᱚ ᱪᱟᱥ ᱛᱟᱵᱚᱱᱟ, ᱞᱤᱴᱟᱹ ᱜᱚᱸᱥᱟᱭ ᱥᱟᱱᱟᱢᱟᱜ ᱮ ᱞᱟᱹᱭ ᱦᱚᱴᱚ ᱠᱟᱫ ᱵᱚᱱᱟ᱾ ᱚᱱᱟᱛᱮ ᱵᱷᱟᱨᱚᱛ ᱫᱤᱥᱚᱢ ᱨᱮ ᱥᱮ ᱜᱚᱴᱟ ᱫᱷᱟᱹᱨᱛᱤ ᱨᱮ ᱡᱟᱦᱟᱸ ᱛᱤᱱᱟᱹᱜ ᱫᱷᱚᱨᱚᱢ ᱢᱮᱱᱟᱜᱼᱟ, ᱥᱟᱱᱟᱢ ᱫᱷᱚᱨᱚᱢ ᱜᱮ ᱡᱟᱦᱟᱸᱭ ᱵᱟ ᱡᱟᱦᱟᱸᱭ ᱢᱤᱫᱴᱟᱝ ᱢᱟᱹᱱᱢᱤ ᱞᱟᱹᱭ ᱦᱚᱴᱚ ᱠᱟᱫ ᱠᱚᱣᱟᱭ, ᱢᱮᱱᱠᱷᱟᱱ ᱥᱟᱱᱛᱟᱲᱟᱜ ᱥᱟᱹᱨᱤ ᱫᱷᱚᱨᱚᱢ ᱫᱚ ᱟᱵᱚᱭᱤᱡ ᱢᱟᱨᱟᱝ ᱵᱩᱨᱩᱭ ᱢᱮᱱ ᱦᱚᱴᱚ ᱠᱟᱫ ᱵᱚᱱᱟ, ᱡᱟᱦᱟᱸᱭ ᱫᱚ ᱞᱤᱴᱟᱹ ᱜᱚᱰᱮᱛ ᱢᱮᱱᱛᱮ ᱵᱚᱱ ᱵᱟᱰᱟᱭᱮᱭᱟ᱾ ᱚᱱᱟ ᱡᱚᱢᱥᱤᱢ ᱵᱤᱱᱛᱤ ᱜᱮ ᱟᱵᱚᱣᱟᱜ ᱫᱷᱚᱨᱚᱢ ᱯᱩᱛᱷᱤ, ᱡᱟᱦᱟᱸ ᱫᱚ ᱥᱟᱹᱫᱷᱩ ᱨᱟᱢᱪᱟᱸᱫᱽ ᱢᱩᱨᱢᱩ ᱞᱤᱴᱟᱹ ᱜᱚᱰᱮᱛ ᱧᱩᱛᱩᱢ ᱛᱮ ᱚᱱᱚᱬᱦᱮ ᱞᱮᱠᱟᱛᱮ ᱟᱨᱦᱚᱸᱭ ᱟᱬᱛᱤ ᱫᱚᱦᱲᱟ ᱠᱟᱫ ᱵᱚᱱᱟ᱾ ᱟᱵᱚᱣᱟᱜ ᱴᱳᱴᱟᱞ ᱡᱚᱢᱥᱤᱢ ᱵᱤᱱᱛᱤ ᱫᱟᱲᱮᱭᱟᱜᱼᱟ, ᱩᱱᱟᱹᱜ ᱥᱟᱸᱜᱮ ᱚᱱᱟ ᱨᱮᱱᱟᱜ ᱠᱟᱹᱦᱱᱤ ᱢᱮᱱᱟᱜᱼᱟ, ᱥᱮᱨᱮᱧ ᱢᱮᱱᱟᱜᱼᱟ, ᱫᱷᱚᱨᱚᱢ ᱨᱮᱱᱟᱜ ᱠᱟᱛᱷᱟ ᱠᱚ ᱢᱮᱱᱟᱜᱼᱟ᱾ ᱚᱱᱟᱜᱮ ᱚᱱᱚᱬᱦᱮ ᱞᱮᱠᱟᱛᱮ 80ᱴᱤ ᱪᱮᱯᱴᱟᱨ ᱨᱮ ᱚᱱᱟ ᱯᱨᱟᱭ 150 ᱯᱨᱤᱥᱴᱷᱟ ᱨᱮᱱᱟᱜ ᱵᱳᱭᱮ ᱚᱞ ᱦᱚᱴᱚ ᱠᱟᱫᱟ ᱥᱟᱹᱫᱷᱩ ᱨᱟᱢᱪᱟᱸᱫᱽ ᱢᱩᱨᱢᱩ᱾ ᱩᱱᱤᱭᱟᱜ ᱥᱮᱨᱮᱧ ᱯᱩᱛᱷᱤ ᱨᱮᱱᱟᱜ ᱧᱩᱛᱩᱢ ᱥᱟᱹᱨᱤ ᱫᱷᱚᱨᱚᱢ ᱥᱮᱨᱮᱧ ᱯᱩᱛᱷᱤ᱾ ᱟᱨ ᱵᱷᱟᱨᱚᱛ ᱫᱤᱥᱚᱢ ᱨᱮ ᱥᱟᱱᱛᱟᱲ ᱠᱚᱣᱟᱜ ᱫᱷᱚᱨᱚᱢ ᱥᱟᱹᱨᱤ ᱫᱷᱚᱨᱚᱢ ᱡᱚᱛᱚ ᱠᱷᱚᱱ ᱞᱟᱦᱟᱛᱮ ᱵᱳᱭ ᱨᱮ ᱚᱞ ᱦᱚᱴᱚ ᱞᱮᱫ ᱛᱟᱦᱮᱸᱜᱼᱟ ᱚᱠᱚᱭ? ᱜᱷᱟᱴᱥᱤᱞᱟᱹ ᱨᱮᱱᱟᱜ ᱠᱟᱹᱲᱣᱟᱹᱠᱟᱴᱟ ᱟᱛᱳ ᱨᱤᱱᱤᱡ ᱢᱟᱹᱡᱷᱤ ᱨᱟᱢᱫᱟᱥ ᱴᱩᱰᱩ ᱟᱭᱟᱜ ᱠᱷᱮᱨᱣᱟᱞ ᱵᱚᱝᱥᱚ ᱫᱷᱚᱨᱚᱢ ᱯᱩᱛᱷᱤ ᱵᱳᱭ ᱨᱮᱱᱟᱜ 255 ᱱᱚᱢᱵᱚᱨ ᱯᱮᱡᱽ ᱨᱮ ᱚᱞ ᱟᱠᱟᱫᱟᱭ, ᱥᱟᱱᱛᱟᱲ ᱠᱚᱣᱟᱜ ᱫᱷᱚᱨᱚᱢ ᱨᱮᱱᱟᱜ ᱧᱩᱛᱩᱢ ᱫᱚ ᱦᱩᱭᱩᱜ ᱠᱟᱱᱟ ᱥᱟᱹᱨᱤ ᱫᱷᱚᱨᱚᱢ᱾ ᱛᱚ ᱱᱤᱛᱚᱜ ᱡᱟᱦᱟᱸᱭ ᱵᱚᱭᱦᱟ ᱠᱚ ᱟᱵᱚ ᱥᱟᱱᱛᱟᱲᱟᱜ ᱧᱩᱛᱩᱢ, ᱫᱷᱚᱨᱚᱢ ᱨᱮᱱᱟᱜ ᱧᱩᱛᱩᱢ ᱤᱫᱤ ᱠᱟᱛᱮ ᱵᱤᱵᱷᱨᱟᱱᱛᱤ ᱠᱚ ᱛᱮᱭᱟᱨ ᱮᱫᱟ, ᱤᱧᱟᱹᱜ ᱫᱚ ᱠᱩᱠᱞᱤ ᱨᱟᱠᱟᱵ ᱠᱟᱱᱟ ᱢᱚᱱᱮᱨᱮ, ᱥᱟᱹᱨᱤᱜᱮ ᱩᱱᱠᱩᱣᱟᱜ ᱦᱚᱲᱢᱚ ᱨᱮ ᱥᱟᱱᱛᱟᱲᱟᱜ ᱢᱟᱭᱟᱝ ᱢᱮᱱᱟᱜᱼᱟ ᱥᱮ ᱵᱟᱝ? ᱡᱟᱦᱟᱸᱭ ᱢᱟᱹᱡᱷᱤ ᱦᱟᱲᱟᱢ ᱟᱢᱮ ᱪᱷᱟᱹᱴᱭᱟᱹᱨ ᱞᱮᱫ ᱢᱮᱭᱟ, ᱦᱟᱸᱥᱫᱟ, ᱦᱮᱢᱵᱨᱚᱢ, ᱢᱩᱨᱢᱩ, ᱜᱚᱲᱚᱢ ᱦᱟᱲᱟᱢ, ᱜᱚᱲᱚᱢ ᱵᱩᱰᱷᱤᱭᱟᱜ ᱧᱩᱛᱩᱢᱮ ᱮᱢᱟᱫ ᱢᱮ ᱛᱟᱦᱮᱸᱫ, ᱛᱮᱦᱮᱧ ᱩᱱᱤ ᱚᱱᱟ ᱡᱟᱦᱟᱸ ᱥᱟᱹᱨᱤ ᱫᱷᱚᱨᱚᱢ ᱧᱩᱛᱩᱢ ᱛᱮ ᱟᱢᱮ ᱪᱷᱟᱹᱴᱭᱟᱹᱨ ᱦᱚᱴᱚ ᱞᱮᱫ ᱢᱮᱛᱮ, ᱛᱮᱦᱮᱧ ᱟᱢᱟᱜ ᱩᱯᱨᱩᱢᱮᱢ ᱥᱟᱵ ᱨᱟᱠᱟᱵ ᱟᱠᱟᱫᱟ, ᱟᱢᱟᱜ ᱢᱟᱨᱠᱥᱤᱴ ᱦᱩᱭᱩᱜ ᱠᱟᱱᱟ, ᱥᱟᱨᱴᱤᱯᱷᱤᱠᱮᱴ ᱦᱩᱭᱩᱜ ᱠᱟᱱᱟ, ST certificate ᱦᱩᱭᱩᱜ ᱠᱟᱱᱟ, ᱦᱟᱥᱟ ᱡᱟᱭᱜᱟ ᱨᱮᱱᱟᱜ ᱫᱚᱞᱤᱞ ᱚᱞᱚᱜᱚᱜ ᱠᱟᱱᱟ, ᱛᱮᱦᱮᱧ ᱩᱱᱤ ᱟᱨᱦᱚᱸ ᱠᱩᱞᱤ ᱫᱚᱦᱲᱟᱭᱮ ᱠᱟᱱᱟ ᱡᱮ ᱤᱧᱟᱹᱜ ᱫᱷᱚᱨᱚᱢ ᱥᱟᱹᱨᱤ ᱫᱷᱚᱨᱚᱢ ᱥᱮ ᱵᱟᱝ? ᱚᱠᱚᱭ ᱚᱠᱟ ᱠᱷᱚᱱᱮ ᱞᱟᱹᱭ ᱠᱮᱫᱟ ᱥᱟᱨᱱᱟ, ᱦᱟᱱᱛᱮᱢ ᱫᱟᱹᱲ ᱤᱫᱤᱭᱮᱫᱟ, ᱚᱠᱚᱭ ᱠᱚᱠᱚ ᱞᱟᱹᱭ ᱠᱟᱱᱟ ᱟᱹᱫᱤᱵᱟᱹᱥᱤ, ᱚᱠᱚᱭ ᱫᱚᱠᱚ ᱞᱟᱹᱭᱫᱟ ᱪᱮᱫ ᱦᱟᱺᱰᱤ ᱫᱷᱚᱨᱚᱢ, ᱩᱢᱩᱠ ᱫᱷᱚᱨᱚᱢ᱾ ᱦᱚᱸᱜᱼᱚ ᱱᱚᱝᱠᱟᱱ ᱦᱚᱲ ᱛᱟᱭᱚᱢ ᱛᱮᱫᱚ ᱟᱞᱚᱯᱮ ᱪᱟᱞᱟᱜᱼᱟ᱾ ᱠᱟᱬᱟ ᱫᱚ ᱠᱟᱬᱟ ᱠᱚᱠᱷᱚᱱᱳ ᱦᱚᱨ ᱵᱟᱭ ᱩᱫᱩᱜ ᱫᱟᱲᱮᱭᱟᱭᱟ᱾ ᱢᱤᱫᱴᱟᱝ ᱞᱤᱰᱟᱨ ᱫᱚ ᱩᱱᱤ ᱠᱟᱱᱟᱭ ᱡᱟᱦᱟᱸ ᱦᱚᱨ ᱟᱡ ᱮ ᱧᱮᱞ ᱴᱷᱟᱹᱣᱠᱟᱹᱭᱟ, ᱟᱡ ᱱᱤᱡᱮ ᱦᱚᱸ ᱚᱱᱟ ᱦᱚᱨ ᱛᱮ ᱛᱟᱲᱟᱢᱟᱭ ᱟᱨ ᱮᱴᱟᱜ ᱦᱚᱲ ᱦᱚᱸ ᱚᱱᱠᱟᱛᱮ ᱟᱹᱭᱩᱨ ᱫᱟᱲᱮᱭᱟᱠᱚᱣᱟᱭ᱾ ᱢᱮᱱᱠᱷᱟᱱ ᱢᱤᱫᱴᱟᱝ ᱠᱟᱬᱟ ᱡᱩᱫᱤ ᱟᱨ ᱢᱤᱫᱴᱟᱝ ᱠᱟᱬᱟ ᱢᱟᱹᱱᱢᱤ ᱟᱹᱭᱩᱨᱮᱭᱟᱭ, ᱵᱟᱱᱟ ᱦᱚᱲ ᱠᱷᱟᱨᱟᱝ ᱨᱮᱜᱮ ᱧᱩᱨᱦᱟᱹᱜᱼᱟ᱾ ᱱᱚᱣᱟ ᱚᱵᱚᱥᱛᱷᱟ ᱦᱩᱭ ᱟᱠᱟᱱ ᱛᱟᱠᱚᱣᱟ ᱟᱵᱚ ᱮᱴᱟᱜ ᱮᱴᱟᱜ ᱟᱹᱫᱤᱵᱟᱹᱥᱤ ᱠᱚ, ᱡᱟᱦᱟᱸᱭ ᱱᱤᱛ ᱦᱚᱸ ᱫᱷᱚᱨᱚᱢ ᱨᱮᱱᱟᱜ ᱧᱩᱛᱩᱢ ᱤᱫᱤ ᱠᱟᱛᱮ ᱵᱤᱵᱷᱨᱟᱱᱛᱤ ᱠᱚ ᱪᱷᱩᱲᱭᱟᱹᱣ ᱮᱫᱟ᱾ ᱛᱮᱦᱮᱧ ᱵᱷᱟᱨᱚᱛ ᱫᱤᱥᱚᱢ ᱨᱮ ᱥᱟᱹᱨᱤ ᱫᱷᱚᱨᱚᱢ ᱜᱮ ᱥᱟᱱᱛᱟᱲᱟᱜ ᱫᱤᱥᱚᱢ ᱦᱚᱲ ᱫᱷᱚᱨᱚᱢ ᱠᱟᱱᱟ᱾ ᱱᱚᱣᱟ ᱛᱮᱦᱮᱧ ᱟᱵᱚ ᱵᱮᱝᱜᱚᱞ ᱨᱮᱱ ᱥᱟᱱᱛᱟᱲ ᱵᱚᱱ ᱥᱟᱵ ᱨᱟᱠᱟᱵ ᱟᱠᱟᱫᱟ᱾ ᱛᱮᱦᱮᱧ ᱜᱚᱴᱟ ᱵᱷᱟᱨᱚᱛ ᱫᱤᱥᱚᱢ ᱨᱮ ᱱᱩᱱᱟᱹᱜ ᱥᱟᱱᱛᱟᱲ ᱢᱮᱱᱟᱜ ᱠᱚᱣᱟ᱾ ᱱᱚᱜᱼᱚᱭ ᱟᱥᱟᱢ ᱨᱮᱜᱮ ᱦᱚᱞᱟ ᱢᱟᱦᱫᱮᱨ ᱤᱧ ᱥᱮᱱ ᱞᱮᱱᱟ, ᱪᱟᱞᱟᱣᱮᱱ 11-12 ᱡᱟᱱᱩᱣᱟᱨᱤᱧ ᱛᱟᱦᱮᱸ ᱠᱟᱱᱟ᱾ ᱚᱸᱰᱮ ᱚᱱᱟ ᱜᱮᱠᱚ ᱞᱟᱹᱞᱟᱹᱭ ᱠᱟᱱᱟ, ᱟᱯᱮ ᱵᱷᱟᱨᱚᱛ ᱫᱤᱥᱚᱢ ᱨᱮ ᱵᱮᱝᱜᱚᱞ ᱠᱷᱚᱱ ᱡᱟᱦᱟᱸ ᱥᱟᱹᱨᱤ ᱫᱷᱚᱨᱚᱢ ᱨᱮᱱᱟᱜ ᱠᱟᱛᱷᱟ ᱯᱮ ᱥᱟᱵ ᱨᱟᱠᱟᱵ ᱟᱠᱟᱫ ᱛᱟᱵᱚᱱᱟ, ᱵᱤᱫᱷᱟᱱ ᱥᱚᱵᱷᱟ ᱨᱮ ᱵᱤᱞ ᱯᱮ ᱨᱟᱠᱟᱵ ᱦᱚᱪᱚ ᱟᱠᱟᱫᱟ, ᱟᱞᱮ ᱫᱚ ᱢᱚᱱᱮ ᱨᱮ ᱱᱟᱣᱟ ᱦᱚᱭ ᱛᱮ ᱢᱤᱫᱴᱟᱝ ᱫᱟᱲᱮ ᱞᱮ ᱧᱟᱢ ᱟᱠᱟᱫᱟ᱾ ᱥᱟᱹᱨᱤᱜᱮ ᱥᱟᱱᱛᱟᱲᱟᱜ ᱦᱚᱸ ᱢᱤᱫᱴᱟᱝ ᱫᱷᱚᱨᱚᱢ ᱢᱮᱱᱟᱜᱼᱟ, ᱡᱟᱦᱟᱸ ᱫᱷᱚᱨᱚᱢ ᱫᱚ ᱡᱷᱚᱛᱚ ᱠᱷᱚᱱ ᱢᱟᱨᱮ ᱫᱷᱚᱨᱚᱢ ᱠᱟᱱᱟ᱾ ᱮᱵᱚᱝ ᱥᱩᱫᱷᱩ ᱤᱧ ᱢᱚᱛᱚ ᱫᱚ ᱵᱟᱹᱧ ᱞᱟᱹᱭ ᱠᱟᱱᱟ, ᱯᱨᱚᱯᱷᱮᱥᱚᱨ ᱰᱚᱠᱴᱚᱨ ᱥᱴᱤᱯᱷᱮᱱ ᱯᱷᱟᱝᱠ, ᱢᱤᱫᱴᱟᱝ ᱵᱤᱫᱮᱥᱤ ᱦᱚᱲ, ᱩᱱᱤ ᱟᱭᱟᱜ ᱢᱤᱫᱴᱟᱝ ᱯᱩᱛᱷᱤ ᱨᱮ ᱚᱱᱟ ᱠᱟᱛᱷᱟᱭ ᱞᱟᱹᱭ ᱠᱟᱫᱟ ᱡᱮ ᱫᱷᱟᱹᱨᱛᱤ ᱨᱮᱱᱟᱜ ᱡᱷᱚᱛᱚ ᱠᱷᱚᱱ ᱛᱤᱱᱟᱹᱜ ᱢᱟᱨᱮ ᱫᱷᱚᱨᱚᱢ ᱠᱚ ᱢᱮᱱᱟᱜᱼᱟ, ᱚᱱᱟ ᱠᱚᱫᱚ ᱪᱤᱠᱟᱹᱛᱮᱢ ᱵᱤᱪᱟᱹᱨᱟ? ᱩᱱ ᱢᱟ ᱚᱞ ᱵᱤᱞ ᱦᱚᱸ ᱵᱟᱝ ᱛᱟᱦᱮᱸ ᱠᱟᱱᱟ, ᱱᱟᱜᱟᱢ ᱦᱚᱸ ᱵᱟᱝ ᱛᱟᱦᱮᱸ ᱠᱟᱱᱟ, ᱛᱟᱦᱞᱮ ᱪᱤᱠᱟᱹᱛᱮᱢ ᱵᱤᱪᱟᱹᱨᱟ? ᱚᱱᱟᱛᱮ ᱩᱱᱤ ᱞᱟᱹᱭ ᱞᱮᱫᱟᱭ, ᱯᱷᱳᱠ ᱞᱤᱴᱟᱨᱮᱪᱟᱨ ᱥᱮᱫ ᱪᱟᱞᱟᱣ ᱦᱩᱭᱩᱜ ᱛᱟᱵᱚᱱᱟ᱾ ᱯᱷᱳᱠ ᱞᱤᱴᱟᱨᱮᱪᱟᱨ ᱢᱟᱱᱮ ᱪᱮᱫ? ᱡᱟᱦᱟᱸ ᱢᱚᱪᱟ ᱢᱚᱪᱟᱛᱮ ᱦᱩᱭ ᱦᱮᱡ ᱟᱠᱟᱱᱟ᱾ ᱟᱫᱚ ᱚᱱᱟ ᱯᱷᱳᱠ ᱞᱤᱴᱟᱨᱮᱪᱟᱨ ᱨᱮᱜᱮ ᱠᱚ ᱜᱤᱰᱤᱭᱮᱫᱟ ᱟᱹᱫᱤᱵᱟᱹᱥᱤᱭᱟᱜ ᱫᱷᱚᱨᱚᱢ ᱠᱚ, ᱡᱟᱦᱟᱸ ᱠᱚᱣᱟᱜ ᱵᱤᱱᱛᱤ, ᱟᱫᱚ ᱚᱱᱟ ᱵᱤᱱᱛᱤ ᱵᱟᱠᱷᱮᱲ ᱨᱮᱜᱮ ᱯᱟᱸᱡᱟ ᱯᱟᱸᱡᱟ ᱠᱟᱛᱮ ᱩᱱᱤ ᱧᱮᱞ ᱮᱫᱟᱭ ᱡᱮ ᱚᱠᱟ ᱠᱚᱨᱮ ᱪᱟᱥᱵᱟᱥ ᱨᱮᱱᱟᱜ ᱠᱟᱛᱷᱟ ᱢᱮᱱᱟᱜᱼᱟ᱾ ᱚᱸᱰᱮ ᱠᱚ ᱞᱟᱹᱭᱫᱟ ᱦᱤᱭᱩᱢᱮᱱ ᱥᱤᱵᱤᱞᱟᱭᱡᱮᱥᱚᱱ ᱡᱚᱠᱷᱚᱱ ᱠᱚ ᱯᱟᱸᱡᱟᱭᱮᱫᱟ, ᱢᱟᱱᱚᱵ ᱥᱚᱵᱷᱚᱛᱟ ᱨᱮᱱᱟᱜ ᱵᱤᱠᱟᱥ ᱡᱟᱦᱟᱸ ᱦᱩᱭ ᱞᱮᱱ ᱛᱟᱵᱚᱱᱟ, ᱚᱱᱟ ᱨᱮᱠᱚ ᱧᱮᱞ ᱮᱫᱟ ᱯᱳᱭᱞᱳ ᱫᱚ ᱢᱟᱹᱱᱢᱤ ᱫᱚ ᱡᱤᱵᱽ ᱡᱤᱭᱟᱹᱞᱤ ᱞᱮᱠᱟᱜᱮ ᱜᱚᱴᱟ ᱠᱚ ᱫᱟᱬᱟᱱ ᱠᱟᱱ ᱛᱟᱦᱮᱸᱫᱼᱟ᱾ ᱮᱵᱟᱨ ᱫᱟᱨᱮ ᱨᱮᱱᱟᱜ ᱡᱚ ᱠᱚ ᱦᱟᱞᱟᱝ ᱡᱟᱣᱨᱟ ᱠᱟᱛᱮ ᱢᱤᱫᱴᱷᱮᱱ ᱠᱚ ᱡᱟᱣᱨᱟ ᱠᱟᱛᱮ ᱠᱚ ᱡᱚᱢ ᱛᱟᱦᱮᱸᱫ, ᱡᱤᱵᱽ ᱡᱤᱭᱟᱹᱞᱤ ᱜᱚᱡ ᱠᱟᱛᱮ ᱠᱚ ᱡᱚᱢ ᱠᱚ ᱛᱟᱦᱮᱸᱫ᱾ ᱟᱫᱚ ᱡᱚᱠᱷᱚᱱ ᱥᱮᱭᱟᱭᱮᱱᱟ, ᱟᱨᱦᱚᱸ ᱠᱚ ᱜᱚᱡ ᱡᱟᱣᱨᱟ ᱠᱚᱣᱟ, ᱟᱨᱦᱚᱸ ᱠᱚ ᱦᱟᱞᱟᱝ ᱡᱟᱣᱨᱟᱭᱟ᱾ ᱦᱚᱸᱜᱼᱚ ᱱᱚᱣᱟ ᱠᱚᱫᱚ ᱠᱚ ᱞᱟᱹᱭᱫᱟ ᱯᱷᱩᱰ ᱜᱮᱫᱟᱨᱤᱝ ᱥᱤᱵᱷᱤᱞᱟᱭᱡᱮᱥᱚᱱ, ᱡᱚᱢᱟᱜ ᱧᱩᱣᱟᱜ ᱡᱚᱜᱟᱲ ᱠᱟᱛᱮ ᱠᱚ ᱪᱟᱞᱟᱜ ᱛᱟᱦᱮᱸᱫ᱾ ᱚᱸᱰᱮ ᱠᱷᱚᱱ ᱛᱮ ᱡᱚᱠᱷᱚᱱ ᱮᱜᱽᱨᱤᱠᱟᱞᱪᱟᱨᱟᱞ ᱥᱤᱵᱷᱤᱞᱟᱭᱡᱮᱥᱚᱱ ᱦᱤᱡᱩᱜ ᱠᱟᱱᱟ, ᱪᱟᱥᱵᱟᱥ, ᱨᱤᱯᱨᱚᱰᱟᱠᱥᱚᱱ, ᱚᱱᱟ ᱫᱚ ᱟᱵᱚᱣᱟᱜ ᱥᱟᱱᱛᱟᱲᱟᱜ ᱫᱷᱚᱨᱚᱢ ᱨᱮᱱᱟᱜ ᱵᱟᱠᱷᱮᱲ ᱠᱚᱨᱮ, ᱵᱤᱱᱛᱤ ᱠᱚᱨᱮ ᱩᱱᱠᱩ ᱠᱚ ᱧᱟᱢ ᱠᱮᱫᱟ᱾ ᱛᱚ ᱱᱩᱱ ᱢᱟᱨᱟᱝ ᱢᱤᱫᱴᱟᱝ ᱨᱟᱹᱥᱠᱟᱹ ᱠᱷᱚᱵᱚᱨ ᱟᱵᱚ ᱥᱟᱱᱛᱟᱲ ᱜᱮ ᱵᱟᱵᱚᱱ ᱵᱟᱲᱟᱭᱟ, ᱥᱮ ᱱᱚᱣᱟ ᱠᱚ ᱵᱟᱲᱟᱭ ᱞᱟᱹᱜᱤᱫ ᱛᱮ ᱢᱤᱴᱤᱝ ᱠᱚᱨᱮ ᱦᱚᱸ ᱟᱸᱡᱚᱢ ᱦᱤᱡᱩᱜ ᱵᱟᱝ ᱥᱟᱱᱟ ᱵᱚᱱᱟ᱾ ᱡᱟᱦᱟᱸᱭ ᱦᱚᱲᱮ ᱡᱟᱹᱯᱤᱫ, ᱢᱟᱱᱮ ᱵᱮᱸᱜᱮᱫ ᱠᱟᱛᱮ ᱜᱮ ᱡᱟᱹᱯᱤᱫᱟ, ᱩᱱᱤ ᱫᱚ ᱚᱦᱚᱢ ᱮᱵᱷᱮᱱ ᱠᱮᱭᱟ᱾ ᱟᱵᱚ ᱫᱚ ᱵᱮᱸᱜᱮᱫ ᱠᱟᱛᱮ ᱠᱚ ᱡᱟᱹᱯᱤᱫ ᱫᱟ, ᱵᱮᱸᱜᱮᱫ ᱨᱮᱜᱮ᱾ ᱦᱮᱸ ᱪᱚ ᱪᱮᱫ ᱪᱚᱠᱚ ᱞᱟᱹᱭᱫᱟ, ᱵᱟᱨ ᱯᱮ ᱦᱚᱲ ᱠᱚ ᱦᱮᱡ ᱟᱠᱟᱱᱟ ᱛᱚ᱾ ᱛᱚ ᱛᱮᱦᱮᱧ ᱱᱩᱠᱩ ᱥᱟᱱᱛᱟᱲ ᱵᱟᱨ ᱯᱮ ᱦᱚᱲᱟᱜ ᱥᱟᱱᱛᱟᱲᱟᱜ ᱫᱟᱲᱮ ᱛᱮᱜᱮ ᱥᱟᱱᱛᱟᱲᱤ ᱯᱟᱹᱨᱥᱤ ᱥᱚᱝᱵᱤᱫᱷᱟᱱ ᱨᱮᱱᱟᱜ 8 ᱥᱤᱰᱩᱞ ᱨᱮ ᱥᱮᱞᱮᱫ ᱦᱚᱪᱚ ᱦᱩᱭ ᱟᱠᱟᱱᱟ ᱱᱚᱣᱟ 150 ᱠᱳᱴᱤ ᱫᱤᱥᱚᱢ ᱡᱚᱱᱚᱜᱚᱱᱟᱜ ᱫᱤᱥᱚᱢ ᱨᱮ᱾ ᱵᱷᱟᱨᱚᱛ ᱫᱤᱥᱚᱢ ᱨᱮ ᱥᱟᱱᱛᱟᱲᱤ ᱜᱮ ᱢᱤᱫᱴᱟᱝ ᱯᱟᱹᱨᱥᱤ ᱠᱟᱱᱟ, ᱡᱟᱦᱟᱸ ᱟᱹᱫᱤᱵᱟᱹᱥᱤ ᱠᱚᱣᱟᱜ ᱯᱟᱹᱨᱥᱤ ᱵᱷᱟᱨᱚᱛ ᱨᱮᱱᱟᱜ ᱥᱚᱝᱵᱤᱫᱷᱟᱱ ᱨᱮ ᱥᱮᱞᱮᱫ ᱟᱠᱟᱱᱟ ᱟᱨ ᱥᱤᱠᱷᱱᱟᱹᱛ ᱨᱮᱦᱚᱸ ᱵᱚᱱ ᱮᱦᱚᱵ ᱦᱚᱪᱚ ᱟᱠᱟᱫᱟ᱾ ᱱᱤᱭᱟᱹ ᱠᱚ ᱟᱞᱮ ᱠᱚᱭᱮᱠ ᱡᱚᱱ ᱞᱮ ᱞᱟᱹᱲᱦᱟᱹᱭ ᱟᱹᱜᱩ ᱟᱠᱟᱫᱟ᱾ ᱜᱩᱨᱩ ᱜᱚᱢᱠᱮ ᱚᱱᱟ ᱞᱟᱹᱲᱦᱟᱹᱭ ᱰᱟᱦᱟᱨᱮ ᱩᱫᱩᱜ ᱦᱚᱴᱚ ᱞᱮᱫᱟ᱾ ᱚᱱᱟ ᱞᱟᱦᱟᱨᱮ ᱟᱵᱚ ᱫᱚ ᱚᱠᱚᱭ ᱠᱚ ᱞᱟᱹᱲᱦᱟᱹᱭ ᱟᱠᱟᱫᱟ? ᱥᱟᱱᱛᱟᱲ ᱡᱟᱹᱛ ᱫᱚ ᱱᱩᱱᱟᱹᱜ ᱠᱚ ᱡᱤᱭᱟᱹᱲ ᱛᱟᱵᱚᱱᱟ, ᱵᱷᱟᱨᱚᱛ ᱫᱤᱥᱚᱢ ᱨᱮ ᱮᱠᱢᱟᱛᱨᱚ ᱥᱟᱱᱛᱟᱲ ᱜᱮ 250 ᱵᱚᱪᱷᱚᱨ ᱠᱷᱚᱱ ᱦᱚᱸ ᱵᱮᱥᱤ ᱠᱚ ᱞᱟᱹᱲᱦᱟᱹᱭ ᱮᱫᱟ᱾ ᱟᱵᱚ ᱧᱮᱞ ᱛᱟᱵᱚᱱ ᱯᱮ, ᱵᱷᱟᱨᱚᱛ ᱫᱤᱥᱚᱢ ᱨᱮ ᱵᱨᱤᱴᱤᱥ ᱡᱚᱠᱷᱚᱱ ᱠᱚ ᱦᱮᱡ ᱞᱮᱱᱟ, ᱵᱨᱤᱴᱤᱥ ᱤᱥᱴ ᱤᱱᱰᱤᱭᱟ ᱠᱳᱢᱯᱟᱱᱤ ᱵᱷᱟᱨᱚᱛ ᱥᱚᱨᱠᱟᱨ ᱞᱮᱠᱟᱛᱮ ᱡᱚᱠᱷᱚᱱ ᱟᱛᱛᱚᱯᱨᱚᱠᱟᱥ ᱠᱮᱫᱟᱭ 1757 ᱥᱟᱞ ᱨᱮ, ᱡᱚᱠᱷᱚᱱ ᱥᱤᱨᱟᱡᱩᱫᱫᱳᱞᱞᱟ ᱡᱩᱫᱽᱫᱷᱚ ᱨᱮ ᱵᱷᱟᱜᱟᱣ ᱠᱮᱫᱮᱭᱟᱭ, ᱟᱨ 1765 ᱥᱟᱞ ᱨᱮ ᱠᱷᱟᱡᱽᱱᱟ ᱟᱹᱫᱟᱹᱭ ᱨᱮᱱᱟᱜ ᱚᱫᱷᱤᱠᱟᱨ ᱡᱟᱦᱟᱸ ᱫᱮᱣᱟᱱᱤ ᱞᱟᱵᱷ ᱠᱮᱫᱟᱭ, ᱚᱱᱟ 1765 ᱥᱟᱞ ᱨᱮ ᱧᱟᱢ ᱠᱮᱫᱟᱭ᱾ ᱩᱱ ᱠᱷᱚᱱ ᱜᱮ ᱦᱟᱥᱟ ᱡᱟᱭᱜᱟ ᱪᱮᱛᱟᱱ ᱨᱮ ᱠᱷᱟᱡᱽᱱᱟ ᱟᱹᱫᱟᱹᱭ ᱨᱮᱱᱟᱜ ᱢᱤᱫᱴᱟᱝ ᱠᱩᱨᱩᱢᱩᱴᱩ ᱞᱟᱜᱼᱟ᱾ ᱚᱱᱟ ᱠᱷᱟᱡᱽᱱᱟ ᱟᱹᱫᱟᱹᱭ ᱵᱤᱨᱩᱫᱽ ᱨᱮ ᱯᱨᱚᱛᱷᱚᱢ ᱥᱟᱱᱛᱟᱲ ᱦᱚᱯᱚᱱ ᱛᱤᱞᱠᱟᱹ ᱢᱩᱨᱢᱩ, ᱡᱟᱦᱟᱸᱭ ᱫᱚ ᱛᱤᱞᱠᱟᱹ ᱢᱟᱹᱡᱷᱤ ᱢᱮᱱᱛᱮ ᱵᱚᱱ ᱵᱟᱲᱟᱭᱮᱭᱟ, ᱩᱱᱤᱜᱮ ᱥᱟᱱᱛᱟᱲ ᱯᱷᱟᱹᱫ ᱠᱚ ᱢᱤᱫ ᱴᱷᱮᱱ ᱡᱟᱣᱨᱟ ᱠᱟᱛᱮ ᱵᱷᱟᱜᱚᱞᱯᱩᱨ ᱡᱮᱞᱟ ᱨᱮ ᱟᱱᱫᱳᱞᱚᱱᱮ ᱮᱦᱚᱵ ᱞᱮᱫᱟ᱾ ᱵᱨᱤᱴᱤᱥ ᱥᱚᱨᱠᱟᱨ ᱠᱚ ᱰᱤᱥᱴᱨᱤᱠᱴ ᱢᱮᱡᱤᱥᱴᱨᱮᱴ ᱛᱟᱦᱮᱸ ᱠᱟᱱᱟ, ᱢᱟᱱᱮ ᱠᱞᱤভল্যান্ড ᱥᱟᱦᱮᱵᱮ ᱜᱚᱡ ᱞᱮᱫᱮᱭᱟ᱾ ᱟᱨ ᱥᱟᱱᱛᱟᱲ ᱠᱚᱣᱟᱜ ᱞᱟᱹᱲᱦᱟᱹᱭ ᱨᱮᱱᱟᱜ ᱫᱟᱲᱮ ᱫᱷᱟᱹᱨᱛᱤ ᱨᱮ ᱩᱱᱤ ᱨᱚᱦᱚᱭ ᱦᱚᱴᱚ ᱠᱟᱫᱟᱭ᱾ ᱩᱱᱠᱩ ᱠᱷᱟᱹᱛᱤᱨ ᱛᱮ ᱛᱮᱦᱮᱧ ᱟᱵᱚ ᱵᱚᱱ ᱜᱚᱨᱚᱵ ᱮᱫᱟ ᱡᱮ ᱱᱚᱝᱠᱟᱱ ᱵᱤᱨᱟᱹᱫᱟᱹᱞᱤ ᱦᱚᱲ ᱨᱮᱱ ᱟᱵᱚ ᱠᱟᱱᱟ ᱵᱚᱱ ᱯᱚᱯᱚᱝᱲᱟ, ᱡᱟᱦᱟᱸᱭ ᱱᱤᱛ ᱦᱚᱸ ᱥᱟᱱᱛᱟᱲ ᱠᱚᱣᱟᱜ ᱡᱟᱹᱛᱤ ᱥᱚᱛᱛᱟ ᱨᱚᱠᱠᱷᱟ ᱨᱮᱱᱟᱜ ᱞᱟᱹᱲᱦᱟᱹᱭ ᱨᱮ ᱟᱵᱚ ᱵᱚᱱ ᱜᱚᱴᱟ ᱵᱚᱱ ᱠᱟᱢᱥᱟᱣ ᱵᱟᱲᱟᱜ ᱠᱟᱱᱟ᱾ ᱚᱠᱟᱨᱮ ᱵᱟᱨ ᱦᱚᱲ ᱠᱤᱱ ᱦᱮᱡ ᱮᱱᱟ ᱥᱮ 10,000 ᱦᱚᱲ ᱠᱚ ᱦᱮᱡ ᱮᱱᱟ, it doesn't matter. ᱜᱮᱵᱚᱱ ᱛᱟᱦᱮᱱᱟ, ᱦᱮᱠᱟ ᱛᱟᱠᱟ ᱜᱮᱵᱚᱱ ᱛᱟᱦᱮᱱᱟ, ᱥᱟᱹᱨᱤ ᱠᱟᱛᱷᱟ ᱵᱚᱱ ᱞᱟᱹᱭ ᱮᱫᱟ, ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ᱾ ᱱᱚᱜᱼᱚᱭ ᱪᱟᱞᱟᱣᱮᱱ 7ᱮᱭ ᱯᱷᱮᱵᱽᱨᱩᱣᱟᱨᱤ ᱯᱩᱨᱩᱞᱤᱭᱟᱹ ᱥᱩᱨ ᱟᱨᱥᱟ ᱨᱮ ᱢᱤᱴᱤᱝ ᱤᱧ ᱥᱮᱱ ᱞᱮᱱᱟ᱾ 10,000 ᱠᱷᱚᱱ ᱦᱚᱸ ᱵᱮᱥᱤ ᱦᱚᱲ ᱠᱚ ᱡᱟᱣᱨᱟ ᱟᱠᱟᱱᱟ ᱚᱱᱟ ᱟᱡᱚᱫᱤᱭᱟᱹ ᱵᱩᱨᱩ ᱠᱷᱚᱪᱞᱟᱜ ᱨᱮ᱾ ᱚᱱᱟ ᱫᱚ ᱟᱹᱰᱤ ᱡᱳᱜᱟᱡᱳᱜᱽ ᱵᱤᱪᱷᱤᱱᱱᱚ ᱡᱟᱭᱜᱟ ᱠᱟᱱᱟ, ᱠᱤᱱᱛᱩ ᱚᱸᱰᱮ ᱩᱱᱟᱹᱜ ᱦᱚᱲ ᱠᱚ ᱦᱮᱡ ᱟᱠᱟᱱᱟ᱾ ᱟᱞᱮ ᱡᱚᱠᱷᱚᱱ ᱞᱮ ᱥᱮᱱᱚᱜ ᱠᱟᱱᱟ, ᱢᱳᱲ ᱢᱳᱲ ᱛᱮ ᱜᱟᱹᱰᱤ ᱠᱚ ᱟᱴᱚᱠ ᱠᱟᱛᱮ ᱯᱨᱟᱭ 40ᱴᱤ ᱠᱷᱚᱱ ᱵᱮᱥᱤ ᱜᱟᱹᱰᱤ ᱨᱮᱱᱟᱜ ᱠᱚᱱᱵᱷᱚᱭ ᱪᱟᱞᱟᱜ ᱠᱟᱱᱟ᱾ ᱡᱮᱞᱟ ᱯᱨᱚᱥᱟᱥᱚᱱ ᱠᱚ ᱵᱚᱛᱚᱨ ᱛᱮ ᱨᱚᱛᱚᱱ ᱵᱟᱹᱵᱩ ᱠᱚ ᱢᱮᱛᱟᱭ ᱠᱟᱱᱟ, "ᱟᱪᱪᱷᱟ, ᱨᱚᱛᱚᱱ ᱵᱟᱹᱵᱩ, ᱠᱳᱱᱳ ᱜᱳᱞᱢᱟᱞ ᱦᱚᱵᱮ ᱱᱟ ᱛᱚ?" ᱟᱫᱚ, "ᱵᱟᱝ, ᱪᱮᱫᱟᱜ ᱞᱮ ᱜᱳᱞᱢᱟᱞᱟ? ᱟᱞᱮ ᱫᱚ ᱫᱷᱚᱨᱚᱢ ᱞᱟᱹᱲᱦᱟᱹᱭ ᱞᱮ ᱦᱮᱡ ᱟᱠᱟᱱᱟ᱾" ᱟᱫᱚ ᱞᱟᱹᱭᱫᱟ, "ᱟᱯᱮᱭᱤᱡ ᱢᱟᱨᱟᱝ ᱯᱮᱲᱟ ᱦᱮᱡ ᱟᱠᱟᱱ ᱫᱚ ᱥᱩᱵᱳᱫᱷ ᱦᱟᱸᱥᱫᱟ?" "ᱦᱮᱸ, ᱦᱮᱸ, ᱦᱮᱸ, ᱩᱱᱤ ᱦᱮᱡ ᱟᱠᱟᱱᱟ᱾" ᱚᱠᱟ ᱴᱷᱮᱱ? ᱚᱱᱟ ᱠᱚ ᱧᱮᱞ ᱠᱮᱫ ᱞᱮᱭᱟ᱾ ᱟᱨ ᱡᱷᱚᱛᱚ ᱜᱟᱹᱰᱤ ᱟᱴᱚᱠ ᱠᱟᱛᱮ ᱢᱤᱫ ᱥᱟᱶᱛᱮ ᱟᱫᱚ ᱠᱚ ᱟᱲᱟᱜ ᱠᱮᱫ ᱞᱮᱭᱟ᱾ ᱪᱮᱫᱟᱜ ᱥᱮ ᱚᱱᱟ ᱡᱟᱭᱜᱟ ᱫᱚ ᱢᱤᱫᱴᱟᱝ ᱜᱮᱭᱟ ᱦᱚᱨ᱾ ᱚᱱᱠᱟ ᱛᱮᱠᱚ ᱤᱫᱤ ᱠᱮᱫ ᱞᱮᱭᱟ ᱵᱩᱨᱩ ᱠᱷᱚᱪᱞᱟᱜ ᱥᱩᱨ ᱨᱮ, ᱱᱚᱝᱠᱟ ᱱᱚᱣᱟ ᱠᱷᱚᱱ ᱫᱚ ᱟᱹᱰᱤ ᱢᱟᱨᱟᱝ ᱰᱟᱹᱦᱤ᱾ ᱛᱚ ᱦᱤᱥᱟᱹᱵ ᱠᱟᱛᱮ ᱞᱮ ᱧᱮᱞ ᱠᱚᱣᱟ, 10,000 ᱠᱷᱚᱱ ᱦᱚᱸ ᱵᱮᱥᱤ ᱥᱟᱱᱛᱟᱲ ᱠᱷᱟᱹᱞᱤ ᱠᱚ ᱡᱟᱣᱨᱟ ᱟᱠᱟᱱᱟ᱾ ᱪᱮᱫ? ᱱᱤᱭᱟᱹ ᱠᱟᱛᱷᱟ ᱟᱸᱡᱚᱢ ᱞᱟᱹᱜᱤᱫ ᱡᱮ ᱟᱵᱚᱣᱟᱜ ᱫᱷᱚᱨᱚᱢ, ᱥᱟᱹᱨᱤ ᱫᱷᱚᱨᱚᱢ ᱟᱞᱟᱫᱟ ᱛᱮ ᱠᱳᱰ ᱮ ᱧᱟᱢ ᱮᱫᱟ ᱥᱮ ᱵᱟᱝ, ᱫᱤᱞᱞᱤ ᱨᱮ ᱪᱮᱫ ᱞᱮᱠᱟ ᱠᱟᱛᱮ ᱵᱚᱱ ᱪᱟᱞᱟᱜᱼᱟ᱾ ᱪᱮᱫᱟᱜ? ᱵᱷᱟᱨᱚᱛ ᱫᱤᱥᱚᱢ ᱨᱮ ᱡᱷᱚᱛᱚ ᱠᱷᱚᱱ ᱢᱟᱨᱮ ᱢᱟᱹᱱᱢᱤ ᱠᱟᱱᱟ ᱵᱚᱱ ᱟᱵᱚ ᱥᱟᱱᱛᱟᱲ᱾ ᱟᱨ ᱫᱷᱚᱨᱚᱢ ᱪᱮᱫᱟᱜ ᱩᱱᱟᱹᱜ ᱜᱩᱨᱩᱛᱛᱚᱯᱩᱨᱱᱚ ᱠᱟᱱᱟ? ᱱᱚᱜᱼᱚᱭ ᱧᱮᱞ ᱛᱟᱵᱚᱱ ᱯᱮ, ᱡᱚᱠᱷᱚᱱ ᱠᱚ ᱵᱟᱯᱞᱟᱜᱼᱟ, ᱵᱟᱯᱞᱟ ᱡᱚᱠᱷᱚᱱ ᱠᱚ ᱨᱮᱡᱤᱥᱴᱨᱤᱭᱟ, ᱚᱱᱟ ᱨᱮᱡᱤᱥᱴᱨᱤ ᱨᱮ ᱚᱞ ᱛᱟᱦᱮᱱᱟ, "Marriage is solemnized according to Hindu Marriage Act, according to Muslim Marriage Act, according to Christian Marriage Act." ᱢᱟᱱᱮ ᱯᱨᱚᱛᱛᱮᱠᱴᱤ ᱡᱟᱹᱛᱟᱜ ᱢᱤᱫᱴᱟᱝ ᱢᱮᱨᱮᱡᱽ ᱮᱠᱴ ᱢᱮᱱᱟᱜᱼᱟ᱾ ᱢᱟᱱᱮ ᱟᱠᱚᱣᱟᱜ ᱵᱟᱯᱞᱟ ᱨᱮ ᱢᱤᱫᱴᱟᱝ ᱟᱹᱨᱤ ᱫᱚ ᱢᱮᱱᱟᱜᱼᱟ ᱫᱷᱚᱨᱚᱢ ᱵᱮᱲᱦᱟᱭ ᱛᱮ᱾ ᱚᱱᱟᱛᱮ ᱟᱵᱚ ᱥᱟᱱᱛᱟᱲᱟᱜ ᱡᱩᱫᱤ ᱵᱟᱯᱞᱟ ᱡᱩᱫᱤ ᱨᱮᱡᱤᱥᱴᱨᱤ ᱦᱩᱭᱩᱜᱼᱟ, ᱢᱮᱨᱮᱡᱽ ᱨᱮᱡᱤᱥᱴᱨᱤ, ᱚᱱᱟ ᱫᱚᱠᱚ ᱞᱟᱹᱭᱟ ᱥᱯᱮᱥᱟᱞ ᱢᱮᱨᱮᱡᱽ ᱮᱠᱴ 1954 ᱞᱮᱠᱟᱛᱮ᱾ ᱮᱵᱚᱝ ᱟᱵᱚᱣᱟᱜ ᱫᱚ ᱟᱹᱰᱤ ᱞᱟᱦᱟ ᱠᱷᱚᱱ ᱜᱮ ᱥᱚᱨᱠᱟᱨ ᱱᱚᱣᱟ ᱫᱚ ᱵᱟᱛᱟᱣ ᱠᱟᱫᱟ, ᱠᱤᱱᱛᱩ ᱟᱵᱚ ᱠᱤᱱᱛᱩ ᱵᱟᱵᱚᱱ ᱵᱟᱰᱟᱭᱟ᱾ ᱚᱱᱟ ᱛᱮᱠᱚ ᱞᱟᱹᱭᱟ ᱦᱟᱯᱲᱟᱢ ᱠᱚ, "ᱵᱟᱲᱟᱭ ᱠᱷᱟᱱ ᱫᱚ ᱨᱟᱱ, ᱵᱟᱝᱠᱷᱟᱱ ᱫᱚ ᱵᱤᱨ ᱥᱟᱦᱟᱱ᱾" ᱵᱟᱝ ᱵᱟᱲᱟᱭ ᱠᱟᱛᱮ ᱥᱟᱦᱟᱱ ᱨᱟᱱ ᱠᱷᱟᱡ ᱜᱮ ᱟᱢᱮᱢ ᱴᱷᱮᱠᱟᱣ ᱜᱤᱰᱤ ᱠᱟᱜᱼᱟ᱾ ᱛᱚ ᱟᱵᱚ ᱛᱮᱦᱮᱧ ᱚᱱᱟ ᱵᱟᱵᱚᱱ ᱵᱟᱲᱟᱭ ᱫᱟᱲᱮᱭᱟᱜ ᱠᱟᱱᱟ ᱡᱮ ᱟᱵᱚ ᱛᱤᱱᱟᱹᱜ ᱥᱚᱨᱮᱥ ᱢᱟᱹᱱᱢᱤ ᱠᱟᱱᱟ ᱵᱚᱱ᱾ ᱛᱮᱦᱮᱧ ᱥᱯᱮᱥᱟᱞ ᱢᱮᱨᱮᱡᱽ ᱮᱠᱴ 1954 ᱞᱮᱠᱟᱛᱮ ᱥᱟᱹᱨᱤ ᱫᱷᱚᱨᱚᱢ ᱫᱚ ᱨᱤᱠᱚᱜᱱᱟᱭᱤᱡᱽ ᱫᱷᱚᱨᱚᱢ ᱠᱟᱱᱟ, ᱱᱚᱣᱟ ᱥᱚᱨᱠᱟᱨ ᱫᱚᱭ ᱵᱟᱲᱟᱭᱟ᱾ ᱦᱤᱱᱫᱩ ᱠᱚᱣᱟᱜ ᱢᱮᱨᱮᱡᱽ ᱮᱠᱴ ᱫᱚ ᱛᱤᱥ ᱯᱟᱥᱚᱜ ᱠᱟᱱ ᱛᱟᱠᱚᱣᱟ? 1955, ᱟᱵᱚ ᱠᱷᱚᱱ ᱢᱤᱫ ᱥᱮᱨᱢᱟ ᱛᱟᱭᱚᱢ᱾ ᱟᱵᱚ ᱱᱚᱣᱟ ᱠᱟᱛᱷᱟ ᱵᱟᱵᱚᱱ ᱵᱟᱲᱟᱭᱟ᱾ ᱛᱚ ᱚᱱᱟ ᱥᱯᱮᱥᱟᱞ ᱢᱮᱨᱮᱡᱽ ᱮᱠᱴ 1954 ᱨᱮ ᱥᱟᱹᱨᱤ ᱫᱷᱚᱨᱚᱢᱮ ᱥᱤᱠᱨᱤᱛᱤ ᱠᱟᱫᱟ᱾ ᱮᱵᱚᱝ ᱵᱷᱟᱨᱚᱛ ᱫᱤᱥᱚᱢ ᱨᱮ ᱢᱟᱹᱱᱢᱤ ᱞᱮᱠᱷᱟ ᱫᱚ ᱮᱦᱚᱵ ᱟᱠᱟᱱᱟ 1871 ᱥᱟᱞ ᱠᱷᱚᱱ᱾ ᱚᱱᱟ 1871 ᱥᱟᱞ ᱠᱷᱚᱱ ᱟᱹᱫᱤᱵᱟᱹᱥᱤ ᱠᱚᱫᱚ ᱢᱤᱫ ᱪᱷᱚᱴ ᱫᱚᱠᱚ ᱢᱮᱱ ᱟᱠᱟᱫ ᱠᱚᱣᱟ ᱯᱨᱤᱢᱤᱴᱤᱵᱷ ᱴᱨᱟᱭᱤᱵᱽ, ᱢᱤᱫ ᱪᱷᱚᱴ ᱫᱚᱠᱚ ᱢᱮᱱ ᱟᱠᱟᱫ ᱠᱚᱣᱟ ᱯᱷᱚᱨᱮᱥᱴ ᱴᱨᱟᱭᱤᱵᱽ, ᱢᱤᱫ ᱪᱷᱚᱴ ᱫᱚᱠᱚ ᱞᱟᱹᱭ ᱠᱟᱫᱟ ᱴᱨᱟᱭᱵᱮᱞ ᱨᱤᱞᱤᱡᱤᱭᱟᱱ᱾ ᱱᱚᱜᱼᱚ ᱱᱚᱝᱠᱟ ᱠᱟᱛᱮ ᱚᱞ ᱚᱞ ᱟᱹᱜᱩ ᱠᱟᱛᱮ 1961 ᱥᱟᱞ ᱨᱮᱫᱚ ᱥᱟᱱᱛᱟᱲᱟᱜ ᱫᱷᱚᱨᱚᱢ ᱫᱚ ᱥᱟᱹᱨᱤ ᱫᱷᱚᱨᱚᱢ ᱞᱮᱠᱟᱛᱮ ᱠᱚ ᱩᱞᱞᱮᱠᱷ ᱩᱛᱟᱹᱨ ᱠᱮᱫᱟ᱾ ᱚᱱᱟ Government of India Registrar General and Census Commissioner ᱡᱟᱦᱟᱸ ᱥᱮᱱᱥᱟᱥ ᱨᱤᱯᱳᱨᱴ ᱮ ᱩᱰᱩᱠ ᱠᱟᱫᱟ, ᱦᱚᱸᱜᱼᱚ ᱱᱚᱣᱟ ᱨᱮ᱾ ᱟᱢᱮᱨᱤᱠᱟ ᱨᱮᱱᱟᱜ ᱥᱤᱠᱟᱜᱳ ᱵᱤᱥᱥᱚᱵᱤᱫᱽᱫᱟᱞᱚᱭ ᱨᱮᱱᱟᱜ ᱞᱟᱭᱵᱨᱮᱨᱤ ᱨᱮ ᱢᱮᱱᱟᱜᱼᱟ ᱥᱯᱮᱥᱟᱞ ᱢᱮᱨᱮᱡᱽ ᱮᱠᱴ ᱨᱮᱱᱟᱜ ᱠᱟᱛᱷᱟ᱾ ᱚᱸᱰᱮ ᱚᱞ ᱢᱮᱱᱟᱜᱼᱟ 1871 ᱥᱟᱞ ᱨᱮᱱᱟᱜ ᱞᱳᱠ ᱜᱚᱱᱚᱱᱟ ᱨᱮᱱᱟᱜ ᱨᱤᱯᱳᱨᱴ, ᱚᱸᱰᱮ ᱦᱚᱸ ᱥᱟᱹᱨᱤ ᱫᱷᱚᱨᱚᱢ ᱚᱞ ᱢᱮᱱᱟᱜ ᱛᱟᱵᱚᱱᱟ᱾ ᱟᱫᱚ ᱟᱵᱚ ᱫᱚ ᱵᱟᱵᱚᱱ ᱯᱟᱸᱡᱟᱭᱮᱫᱟ᱾ ᱨᱟᱱ ᱨᱮᱦᱮᱫ ᱥᱮ ᱚᱱᱟ ᱥᱟᱦᱟᱱ ᱢᱚᱱᱮ ᱠᱟᱛᱮ ᱵᱚᱱ ᱴᱷᱮᱠᱟᱣ ᱜᱤᱰᱤᱭᱮᱫᱟ᱾ ᱟᱫᱚ ᱛᱮᱦᱮᱧ ᱱᱚᱜᱼᱚᱭ ᱡᱮ ᱱᱚᱰᱮ ᱵᱚᱱ ᱦᱮᱡ ᱟᱠᱟᱱᱟ, ᱟᱵᱚ ᱫᱚ ᱮᱢᱱᱤ ᱮᱢᱱᱤ ᱫᱚ ᱵᱟᱵᱚᱱ ᱦᱮᱡ ᱟᱠᱟᱱᱟ᱾ ᱥᱚᱨᱠᱟᱨ ᱛᱮᱦᱮᱧ ᱵᱤᱫᱷᱟᱱ ᱥᱚᱵᱷᱟ ᱨᱮ ᱯᱚᱥᱪᱤᱢ ᱵᱟᱝᱞᱟ ᱨᱮ ᱯᱟᱥ ᱠᱮᱫ ᱛᱟᱵᱚᱱᱟ ᱥᱟᱹᱨᱤ ᱫᱷᱚᱨᱚᱢ ᱱᱚᱣᱟ 17 ᱯᱷᱮᱵᱽᱨᱩᱣᱟᱨᱤ 2023᱾ ᱤᱱᱠᱟᱹ ᱤᱱᱠᱟᱹ ᱛᱮᱫᱚ ᱵᱟᱝ, ᱚᱱᱟ ᱛᱚᱛᱛᱷᱚ ᱠᱚ ᱟᱵᱚ ᱵᱚᱱ ᱮᱢ ᱠᱟᱣᱫᱮᱭᱟ, 40ᱴᱤ ᱠᱷᱚᱱ ᱦᱚᱸ ᱵᱮᱥᱤ ᱵᱚᱱ ᱥᱚᱵᱷᱟ ᱟᱠᱟᱫᱟ᱾ ᱚᱱᱟ ᱫᱚ 2022 ᱥᱟᱞ ᱨᱮᱱᱟᱜ ᱥᱮ 23 ᱥᱟᱞ ᱵᱷᱤᱛᱤᱨ ᱨᱮᱱᱟᱜ ᱦᱤᱥᱟᱹᱵ᱾ ᱱᱤᱛᱚᱜ ᱫᱚ ᱟᱨᱦᱚᱸ ᱟᱹᱰᱤ ᱩᱛᱟᱹᱨ ᱵᱟᱲᱦᱟᱣ ᱟᱠᱟᱱᱟ᱾ ᱱᱤᱛᱚᱜ ᱟᱨᱚ ᱚᱱᱛᱚ ᱠᱚᱢ ᱥᱮ ᱠᱚᱢ 20-22ᱴᱤ ᱥᱮᱬᱟ ᱥᱮᱬᱟ ᱥᱚᱵᱷᱟ ᱦᱩᱭ ᱟᱠᱟᱱᱟ, ᱟᱨ ᱠᱟᱹᱴᱤᱡ ᱥᱚᱵᱷᱟ ᱫᱚ ᱠᱚᱢ ᱜᱮ᱾ ᱤᱱᱟᱹ 7 ᱯᱷᱮᱵᱽᱨᱩᱣᱟᱨᱤ ᱯᱩᱨᱩᱞᱤᱭᱟᱹ ᱨᱮᱱᱟᱜ ᱟᱥᱲᱟ ᱨᱤᱧ ᱢᱤᱴᱤᱝ ᱦᱚᱴᱚ ᱠᱟᱫᱟ᱾ ᱫᱚᱥᱟᱨ ᱦᱤᱞᱳᱜ ᱜᱮ 8 ᱯᱷᱮᱵᱽᱨᱩᱣᱟᱨᱤ ᱚᱸᱰᱮ ᱵᱟᱵᱩᱞᱟᱞ ᱵᱟᱵᱩ ᱦᱚᱸᱭ ᱜᱚᱲᱚ ᱟᱹᱫᱤᱧ ᱛᱟᱦᱮᱸᱫ᱾ ᱚᱸᱰᱮ ᱡᱷᱟᱹᱴᱤ ᱯᱟᱦᱟᱲᱤ ᱨᱮ, ᱚᱸᱰᱮ ᱫᱚᱠᱚ ᱞᱟᱹᱭ ᱠᱮᱫᱟ 100-200 ᱦᱚᱲ ᱠᱚ ᱡᱟᱣᱨᱟᱜᱼᱟ᱾ ᱥᱮᱱ ᱠᱟᱛᱮ ᱫᱚ ᱯᱨᱟᱭ 600 ᱠᱷᱚᱱ ᱦᱚᱸ ᱵᱮᱥᱤ ᱦᱚᱲ ᱠᱚ ᱡᱟᱣᱨᱟ ᱟᱠᱟᱱᱟ᱾ ᱦᱚᱞ ᱨᱮ ᱵᱟᱠᱚ ᱥᱟᱦᱚᱵ ᱠᱟᱱᱟ᱾ ᱤᱱᱟᱹ ᱢᱤᱫᱴᱟᱝ ᱠᱟᱛᱷᱟ ᱜᱮ ᱟᱸᱡᱚᱢ ᱥᱟᱱᱟᱭᱮᱫ ᱠᱚᱣᱟ ᱡᱮ ᱟᱵᱚᱣᱟᱜ ᱫᱷᱚᱨᱚᱢ ᱥᱟᱹᱨᱤ ᱫᱷᱚᱨᱚᱢ, ᱚᱱᱛᱚᱛᱚ ᱫᱷᱚᱨᱚᱢ ᱨᱮᱱᱟᱜ ᱩᱯᱨᱩᱢ ᱟᱛᱮ ᱛᱮᱦᱮᱧ ᱟᱵᱚ ᱵᱚᱱ ᱞᱟᱹᱲᱦᱟᱹᱭ ᱠᱟᱛᱮ ᱫᱤᱞᱞᱤ ᱵᱚᱱ ᱪᱟᱞᱟᱜ ᱞᱟᱹᱜᱤᱫ, ᱞᱟᱹᱲᱦᱟᱹᱭ ᱞᱟᱹᱜᱤᱫ᱾ ᱛᱚ ᱦᱚᱸᱜᱼᱚᱭ ᱡᱮ ᱱᱩᱱ ᱢᱟᱨᱟᱝ ᱢᱤᱫᱴᱟᱝ ᱟᱵᱚᱣᱟᱜ ᱢᱟᱱᱮ ᱞᱟᱹᱲᱦᱟᱹᱭ ᱨᱮᱱᱟᱜ ᱫᱟᱲᱮ ᱵᱚᱱ ᱥᱟᱵ ᱨᱟᱠᱟᱵ ᱮᱫᱟ ᱱᱚᱣᱟ ᱵᱷᱟᱨᱚᱛ ᱫᱤᱥᱚᱢ ᱨᱮ, ᱛᱚ ᱦᱚᱸᱜᱼᱚ ᱱᱚᱣᱟ ᱨᱮᱱᱟᱜ ᱛᱟᱨᱟᱥ ᱛᱮᱦᱮᱧ ᱟᱵᱚ ᱧᱟᱢ ᱦᱩᱭᱩᱜ ᱛᱟᱵᱚᱱᱟ᱾ ᱟᱢ ᱡᱩᱫᱤ ᱵᱟᱢ ᱨᱚᱲ ᱵᱟᱲᱟᱭᱟ, ᱦᱚᱲ ᱵᱟᱭ ᱵᱩᱡᱷᱟᱹᱣ ᱢᱮᱭᱟ ᱟᱢ ᱱᱚᱰᱮ ᱢᱮᱱᱟᱢᱟ, ᱴᱷᱤᱠ ᱛᱷᱟᱨ ᱠᱚᱜ ᱢᱮ᱾ ᱡᱟᱦᱟᱸᱭ ᱦᱚᱭᱛᱳ ᱛᱷᱩ ᱦᱚᱴᱚ ᱠᱟᱫᱟᱭ, ᱠᱤᱱᱛᱩ ᱵᱟᱭ ᱵᱟᱲᱟᱭᱟ ᱛᱚ ᱚᱸᱰᱮ ᱢᱮᱱᱟᱢᱟ᱾ ᱠᱤᱱᱛᱩ ᱟᱢ ᱡᱮ ᱢᱮᱱᱟᱢᱟ, ᱚᱱᱟ ᱡᱩᱫᱤᱢ ᱞᱟᱹᱭ ᱥᱚᱫᱚᱨᱟ, ᱚᱸᱰᱮ ᱥᱟᱵᱫᱷᱟᱱᱟ, ᱵᱟᱝ ᱱᱚᱰᱮ ᱢᱤᱫᱴᱟᱝ ᱢᱟᱹᱱᱢᱤ ᱢᱮᱱᱟᱭᱟ᱾ ᱴᱷᱤᱠ ᱚᱱᱠᱟ ᱜᱮ ᱵᱷᱟᱨᱚᱛ ᱫᱤᱥᱚᱢ ᱨᱮ ᱟᱹᱫᱤᱵᱟᱹᱥᱤ ᱠᱚᱫᱚ ᱞᱚᱥᱚᱫ ᱞᱮᱠᱟ ᱠᱚ ᱛᱷᱤᱨ ᱟᱠᱟᱱᱟ᱾ ᱚᱱᱟᱛᱮ ᱵᱷᱟᱨᱚᱛ ᱫᱤᱥᱚᱢ ᱨᱮ ᱡᱷᱚᱛᱚ ᱠᱷᱚᱱ ᱢᱟᱨᱮ ᱢᱟᱹᱱᱢᱤ ᱦᱩᱭ ᱠᱟᱛᱮ ᱨᱮᱦᱚᱸ ᱥᱟᱱᱛᱟᱲ, ᱢᱩᱱᱰᱟᱹ, ᱦᱳ, ᱠᱷᱟᱲᱤᱭᱟ, ᱡᱟᱦᱟᱸᱭ ᱚᱥᱴᱨᱤᱠ ᱵᱷᱟᱥᱟ ᱜᱳᱥᱴᱷᱤ ᱨᱮᱱ ᱢᱟᱹᱱᱢᱤ ᱠᱚ ᱢᱮᱛᱟ ᱠᱚ ᱠᱟᱱᱟ, ᱱᱩᱠᱩ ᱫᱚ ᱵᱷᱟᱨᱚᱛ ᱫᱤᱥᱚᱢ ᱨᱮ ᱡᱷᱚᱛᱚ ᱠᱷᱚᱱ ᱟᱨᱞᱤ ᱥᱤᱴᱤᱡᱮᱱ ᱠᱟᱱᱟ ᱠᱚ᱾ ᱵᱤᱜᱽᱜᱟᱱᱮ ᱞᱟᱹᱞᱟᱹᱭ ᱠᱟᱱᱟ, ᱵᱷᱟᱨᱚᱛ ᱫᱤᱥᱚᱢ ᱨᱮ ᱯᱨᱚᱛᱷᱚᱢ ᱟᱫᱷᱩᱱᱤᱠ ᱢᱟᱹᱱᱢᱤᱭᱟᱜ ᱯᱷᱚᱥᱤᱞ ᱧᱟᱢ ᱟᱠᱟᱱᱟ᱾ ᱚᱱᱟ ᱫᱚ 60,000 ᱵᱚᱪᱷᱚᱨ ᱢᱟᱲᱟᱝ ᱨᱮᱱᱟᱜ ᱜᱷᱚᱴᱚᱱᱟ᱾ ᱟᱫᱚ ᱩᱱᱠᱩᱣᱟᱜ ᱛᱷᱤᱭᱳᱨᱤ ᱡᱟᱦᱟᱸ ᱢᱮᱱᱟᱜᱼᱟ ᱵᱤᱜᱽᱜᱟᱱᱤ ᱠᱚᱣᱟᱜ, ᱡᱮ ᱡᱷᱚᱛᱚ ᱠᱷᱚᱱ ᱢᱟᱨᱮ ᱯᱟᱹᱨᱥᱤ ᱫᱚ ᱠᱟᱱᱟ ᱚᱥᱴᱨᱤᱠ ᱵᱷᱟᱥᱟ ᱜᱳᱥᱴᱷᱤ ᱨᱮᱱᱟᱜ ᱯᱟᱹᱨᱥᱤ, ᱛᱟᱦᱚᱞᱮ ᱥᱟᱱᱛᱟᱲ, ᱢᱩᱱᱰᱟ, ᱦᱳ, ᱠᱷᱟᱲᱤᱭᱟ ᱡᱟᱦᱟᱸ ᱵᱷᱟᱥᱟ ᱛᱮᱠᱚ ᱨᱚᱲᱟ, ᱚᱱᱟ᱾ ᱚᱱᱟᱛᱮ ᱱᱩᱠᱩ ᱚᱥᱴᱨᱤᱠ ᱵᱷᱟᱥᱟ ᱜᱳᱥᱴᱷᱤ ᱨᱮᱱ ᱢᱟᱹᱱᱢᱤᱭᱟᱜ DNA test ᱠᱚ ᱦᱟᱛᱟᱣ ᱠᱮᱫᱟ, ᱟᱨ ᱯᱷᱚᱥᱤᱞ ᱡᱟᱦᱟᱸ ᱠᱚ ᱧᱟᱢ ᱟᱠᱟᱫᱟ ᱱᱚᱣᱟ 60,000 ᱵᱚᱪᱷᱚᱨ ᱢᱟᱲᱟᱝ, ᱚᱱᱟ ᱨᱮᱱᱟᱜ ᱠᱚ ᱵᱤᱰᱟᱹᱣ ᱠᱮᱫᱟ᱾ ᱪᱮᱫᱟᱜ ᱥᱮ ᱡᱟᱦᱟᱸ ᱯᱷᱚᱥᱤᱞ ᱧᱟᱢ ᱟᱠᱟᱱᱟ, ᱚᱱᱟ ᱨᱮᱱᱟᱜ ᱵᱳᱭᱜᱟᱱᱤᱠ ᱧᱩᱛᱩᱢ ᱦᱩᱭᱩᱜ ᱠᱟᱱᱟ ᱦᱳᱢᱳ ᱥᱮᱯᱤᱭᱟᱱ᱾ ᱦᱳᱢᱳ ᱥᱮᱯᱤᱭᱟᱱ ᱫᱚ ᱟᱫᱷᱩᱱᱤᱠ ᱢᱟᱹᱱᱢᱤ, ᱩᱱᱠᱩ ᱦᱳᱢᱳ ᱥᱮᱯᱤᱭᱟᱱᱟᱜ ᱯᱷᱚᱥᱤᱞ ᱠᱟᱱᱟ, ᱚᱱᱟ ᱨᱮᱱᱟᱜ DNA test ᱠᱮᱫᱟ ᱠᱚ᱾ DNA test ᱠᱚᱫᱚ ᱪᱮᱫ ᱪᱮᱫ ᱥᱮᱢᱯᱮᱞ ᱠᱚ ᱴᱮᱥᱴᱟ? ᱢᱟᱹᱱᱢᱤᱭᱟᱜ ᱩᱵ, ᱵᱚᱦᱚᱜ ᱨᱮᱱᱟᱜ ᱢᱟᱱᱮ ᱩᱵ, ᱛᱟᱨᱯᱚᱨᱮ ᱰᱟᱴᱟ, ᱡᱟᱝ, ᱛᱟᱨᱯᱚᱨᱮ ᱢᱟᱭᱟᱝ ᱨᱮᱱᱟᱜ ᱥᱮᱢᱯᱮᱞ, ᱨᱟᱢᱟ, ᱱᱚᱣᱟ ᱠᱚ ᱢᱮᱱᱟᱜᱼᱟ᱾ ᱟᱨ ᱥᱟᱶᱛᱮ ᱠᱤᱛᱟᱹ ᱢᱟᱭᱟᱝ᱾ ᱠᱩᱲᱤ ᱜᱤᱫᱽᱨᱟᱹ ᱫᱚᱠᱚ ᱦᱩᱭᱩᱜᱼᱟ XX ᱠᱨᱳᱢᱳᱡᱳᱢ ᱛᱮ, ᱠᱚᱲᱟ ᱜᱤᱫᱽᱨᱟᱹ ᱫᱚᱠᱚ ᱦᱩᱭᱩᱜᱼᱟ XY ᱠᱨᱳᱢᱳᱡᱳᱢ ᱛᱮ᱾ ᱟᱨ ᱫᱷᱟᱹᱨᱛᱤ ᱨᱮᱱᱟᱜ ᱱᱤᱭᱚᱢ ᱞᱮᱠᱟᱛᱮ XY ᱠᱨᱳᱢᱳᱡᱳᱢ, ᱢᱟᱱᱮ ᱢᱮᱞ ᱠᱨᱳᱢᱳᱡᱳᱢ, ᱵᱚᱝᱥᱚᱜᱚᱛᱤ ᱫᱚᱭ ᱵᱟᱹᱡᱟᱹᱭ ᱫᱚᱦᱚ ᱟᱠᱟᱫᱟ᱾ ᱚᱱᱟ ᱠᱷᱟᱹᱛᱤᱨ ᱛᱮᱜᱮ ᱟᱵᱚ ᱫᱚ ᱵᱟᱹᱦᱩ ᱵᱚᱱ ᱟᱹᱜᱩ ᱠᱚᱣᱟ᱾ ᱠᱚᱲᱟ ᱦᱚᱯᱚᱱ ᱵᱟᱯᱞᱟᱜ ᱮ ᱪᱟᱞᱟᱜᱼᱟ, ᱵᱟᱹᱦᱩᱭ ᱟᱹᱜᱩᱭᱮᱭᱟ, ᱠᱟᱨᱚᱱ ᱢᱮᱞ ᱠᱨᱳᱢᱳᱡᱳᱢ ᱜᱮ ᱢᱮᱱᱴᱮᱱᱟᱭ ᱵᱚᱝᱥᱚᱜᱚᱛᱤ᱾ ᱵᱤᱜᱽᱜᱟᱱᱤ ᱠᱚᱣᱟᱜ ᱵᱤᱜᱽᱜᱟᱱ ᱨᱮᱱᱟᱜ ᱟᱵᱤᱥᱠᱟᱨ ᱢᱟᱲᱟᱝ ᱨᱮᱜᱮ ᱟᱵᱚ ᱥᱟᱱᱛᱟᱲ ᱠᱚᱠᱚ ᱵᱟᱰᱟᱭ ᱠᱟᱱ ᱛᱟᱦᱮᱸᱫ᱾ ᱛᱚ ᱚᱱᱟ ᱢᱮᱞ ᱠᱨᱳᱢᱳᱡᱳᱢ ᱵᱤᱥᱞᱮᱥᱚᱱ ᱠᱟᱛᱮ ᱠᱚ ᱞᱟᱹᱭ ᱠᱮᱫᱟ, ᱢᱳᱨ ᱫᱮᱱ 99% ᱢᱤᱞ ᱠᱚ ᱧᱟᱢ ᱠᱮᱫᱟ 60,000 ᱵᱚᱪᱷᱚᱨ ᱢᱟᱲᱟᱝ ᱨᱮᱱᱟᱜ ᱯᱷᱚᱥᱤᱞ ᱥᱟᱶ ᱯᱨᱮᱡᱮᱱᱴ ᱥᱟᱱᱛᱟᱲ, ᱢᱩᱱᱰᱟᱹ, ᱦᱳ, ᱠᱷᱟᱲᱤᱭᱟ ᱠᱚᱣᱟᱜ᱾ ᱚᱱᱟ ᱛᱮᱠᱚ ᱞᱟᱹᱭ ᱠᱮᱫᱟ ᱡᱮ people belonging to Austroasiatic linguistic groups are the earliest citizen of India. ᱱᱚᱣᱟ ᱫᱚ ᱵᱤᱜᱽᱜᱟᱱᱮ ᱞᱟᱹᱞᱟᱹᱭ ᱠᱟᱱᱟ, ᱜᱚᱴᱟ ᱜᱮ ᱚᱱᱟ ᱵᱚᱱ ᱧᱟᱢᱟ ᱱᱚᱣᱟ ᱡᱩᱫᱤ ᱵᱚᱱ ᱯᱟᱸᱡᱟ ᱞᱮᱠᱷᱟᱱ᱾ ᱮᱵᱚᱝ ᱤᱧ ᱱᱤᱡᱮ ᱤᱧᱟᱹᱜ ᱰᱚᱠᱴᱚᱨᱮᱴ ᱛᱷᱤᱥᱤᱥ ᱨᱮ ᱚᱱᱟ ᱠᱟᱛᱷᱟᱧ ᱚᱞ ᱟᱠᱟᱫᱟ, ᱠᱳᱞᱠᱟᱛᱟ ᱵᱤᱥᱥᱚᱵᱤᱫᱽᱫᱟᱞᱚᱭ ᱨᱮ ᱡᱚᱢᱟ ᱢᱮᱱᱟᱜᱼᱟ, ᱡᱟᱦᱟᱸᱭ ᱡᱩᱫᱤ ᱱᱚᱣᱟ ᱵᱟᱭ ᱯᱟᱹᱛᱭᱟᱹᱣᱟᱜᱼᱟ, ᱧᱮᱞ ᱫᱟᱲᱮᱭᱟᱜᱼᱟᱭ᱾ ᱵᱤᱥᱥᱚᱵᱤᱫᱽᱫᱟᱞᱚᱭ ᱦᱚᱸ ᱚᱱᱟᱭ ᱵᱟᱛᱟᱣ ᱟᱠᱟᱫᱟ ᱡᱮ ᱥᱟᱱᱛᱟᱲ ᱜᱮ ᱡᱷᱚᱛᱚ ᱠᱷᱚᱱ ᱢᱟᱨᱮ ᱢᱟᱹᱱᱢᱤ ᱠᱟᱱᱟ ᱠᱚ, ᱥᱟᱱᱛᱟᱲ, ᱢᱩᱱᱰᱟᱹ, ᱦᱳ, ᱠᱷᱟᱲᱤᱭᱟ, ᱩᱱᱠᱩᱣᱟᱜ ᱫᱷᱚᱨᱚᱢ ᱜᱮ ᱠᱟᱱᱟ ᱥᱟᱹᱨᱤ ᱫᱷᱚᱨᱚᱢ᱾ ᱟᱫᱚ ᱞᱟᱹᱲᱦᱟᱹᱭ ᱨᱮᱱᱟᱜ ᱠᱟᱛᱷᱟ ᱡᱟᱦᱟᱸᱧ ᱞᱟᱹᱭᱮᱫ ᱛᱟᱦᱮᱸᱫ, ᱛᱤᱞᱠᱟᱹ ᱢᱩᱨᱢᱩ ᱯᱨᱚᱛᱷᱚᱢ ᱞᱟᱹᱲᱦᱟᱹᱭ ᱮ ᱮᱦᱚᱵ ᱞᱮᱫᱟ, 1770 ᱥᱟᱞ ᱨᱮ ᱞᱟᱹᱲᱦᱟᱹᱭ ᱮ ᱮᱦᱚᱵ ᱞᱮᱫᱟᱭ᱾ 1784 ᱥᱟᱞ ᱨᱮ ᱠᱞᱤᱵᱞᱮᱱᱰ ᱥᱟᱦᱮᱵ ᱮ ᱜᱚᱡ ᱞᱮᱫᱮᱭᱟ᱾ 1785 ᱥᱟᱞ ᱨᱮᱱᱟᱜ 13 ᱡᱟᱱᱩᱣᱟᱨᱤ ᱩᱱᱤ ᱠᱚ ᱯᱷᱟᱸᱥᱤ ᱞᱮᱫᱮᱭᱟ᱾ ᱩᱱᱤ ᱛᱤᱞᱠᱟᱹ ᱢᱩᱨᱢᱩᱣᱟᱜ ᱜᱮ ᱡᱟᱱᱟᱢ ᱢᱟᱦᱟ ᱦᱚᱞᱟ ᱢᱟᱦᱱᱫᱮᱨ ᱯᱟᱨᱚᱢᱮᱱᱟ, 11 ᱯᱷᱮᱵᱽᱨᱩᱣᱟᱨᱤ᱾ ᱛᱤᱱ ᱦᱚᱲ ᱵᱚᱱ ᱩᱭᱦᱟᱹᱨ ᱟᱠᱟᱫᱮᱭᱟ? ᱢᱮᱱᱠᱷᱟᱱ ᱩᱱᱤ ᱜᱮ ᱯᱳᱭᱞᱳ ᱥᱟᱱᱛᱟᱲ ᱠᱚᱣᱟᱜ ᱧᱩᱛᱩᱢ ᱫᱷᱟᱹᱨᱛᱤ ᱛᱟᱞᱟᱨᱮ ᱮᱠᱫᱚᱢᱮ ᱨᱚᱦᱚᱭ ᱦᱚᱴᱚ ᱠᱟᱫᱟ᱾ ᱵᱩᱡᱽ ᱧᱟᱢ ᱠᱮᱫᱟ ᱠᱚ ᱥᱟᱱᱛᱟᱲ ᱢᱤᱫᱴᱟᱝ ᱡᱟᱹᱛ ᱠᱟᱱᱟ ᱠᱚ᱾ ᱛᱟ ᱱᱩᱠᱩ ᱠᱚᱫᱚ ᱟᱵᱚ ᱵᱚᱱ ᱩᱭᱦᱟᱹᱨ ᱠᱚᱣᱟ ᱥᱮ ᱵᱟᱝ? ᱤᱱᱟᱹ ᱛᱟᱭᱚᱢ ᱜᱮ, ᱚᱱᱟ ᱨᱮᱱᱟᱜ 70 ᱵᱚᱪᱷᱚᱨ ᱛᱟᱭᱚᱢ ᱥᱤᱫᱩ ᱠᱟᱹᱱᱦᱩ ᱠᱤᱱ ᱦᱩᱞ ᱞᱮᱫᱟ᱾ ᱩᱱᱫᱚ 1793 ᱥᱟᱞ ᱨᱮ ᱚᱞᱨᱮᱰᱤ ᱪᱤᱨᱚᱥᱛᱷᱟᱭᱤ ᱵᱚᱱᱫᱳᱵᱚᱥᱛᱚ ᱵᱨᱤᱴᱤᱥ ᱤᱥᱴ ᱤᱱᱰᱤᱭᱟ ᱠᱳᱢᱯᱟᱱᱤ ᱪᱟᱹᱞᱩ ᱠᱮᱫᱟᱭ, ᱢᱟᱱᱮ ᱠᱷᱟᱡᱽᱱᱟ ᱟᱹᱫᱟᱹᱭ ᱨᱮᱱᱟᱜ ᱥᱤᱥᱴᱮᱢ᱾ ᱟᱨ ᱡᱚᱠᱷᱚᱱ ᱜᱮ ᱚᱱᱟ ᱟᱫᱷᱩᱱᱤᱠ ᱴᱨᱟᱱᱡᱟᱠᱥᱚᱱ ᱮᱦᱚᱵ ᱮᱱᱟ, ᱚᱱᱟ ᱪᱮᱫ ᱠᱟᱱᱟ? ᱴᱟᱠᱟ ᱯᱚᱭᱥᱟ ᱨᱮᱱᱟᱜ ᱪᱚᱞ᱾ ᱞᱟᱦᱟ ᱫᱚ ᱵᱟᱴᱟᱨ ᱥᱤᱥᱴᱮᱢ ᱛᱟᱦᱮᱸ ᱠᱟᱱᱟ᱾ ᱟᱢ ᱡᱩᱫᱤ ᱵᱩᱞᱩᱝ ᱫᱚᱨᱠᱟᱨ ᱛᱟᱢ, ᱜᱮᱸᱫᱟᱜ ᱫᱚᱨᱠᱟᱨ ᱛᱟᱢ, ᱛᱟᱦᱞᱮ ᱦᱩᱲᱩ ᱵᱚᱫᱚᱞ ᱛᱮ ᱚᱱᱟᱢ ᱦᱟᱛᱟᱣᱟ, ᱮᱭ ᱢᱮᱨᱚᱢ ᱵᱷᱤᱰᱤ ᱵᱚᱫᱚᱞ ᱛᱮᱢ ᱦᱟᱛᱟᱣᱟ, ᱚᱱᱟ ᱜᱮᱠᱚ ᱞᱟᱹᱭᱟ ᱵᱟᱴᱟᱨ ᱥᱤᱥᱴᱮᱢ᱾ ᱛᱟᱨᱯᱚᱨᱮ with the introduction of currency, ᱢᱟᱱᱮ ᱴᱟᱠᱟ ᱯᱚᱭᱥᱟ ᱡᱚᱠᱷᱚᱱ ᱮᱦᱚᱵ ᱮᱱᱟ, ᱩᱱ ᱠᱷᱚᱱ ᱫᱚ ᱮᱦᱚᱵ ᱮᱱᱟ ᱵᱟᱭᱤᱝ ᱮᱱᱰ ᱥᱮᱞᱤᱝ, ᱴᱟᱠᱟ ᱛᱮ ᱡᱟᱦᱟᱱᱟᱜ ᱮᱢ ᱠᱤᱨᱤᱧᱟ᱾ ᱟᱨ ᱞᱟᱦᱟ ᱱᱚᱣᱟ ᱴᱨᱟᱱᱡᱟᱠᱥᱚᱱ ᱫᱚᱠᱚ ᱞᱟᱹᱭ ᱛᱟᱦᱮᱸᱫ ᱵᱟᱴᱟᱨ ᱥᱤᱥᱴᱮᱢ᱾ ᱟᱨ ᱱᱚᱣᱟ ᱦᱚᱸᱛᱚ ᱠᱟᱹᱡ ᱵᱟᱲᱟᱭ ᱦᱩᱭᱩᱜ ᱛᱟᱵᱚᱱᱟ ᱟᱹᱭᱩᱨᱤᱭᱟᱹ ᱠᱚᱫᱚ᱾ ᱛᱚ ᱚᱱᱟ ᱡᱚᱠᱷᱚᱱ ᱜᱮ ᱴᱟᱠᱟ ᱟᱫᱷᱩᱱᱤᱠ ᱠᱚᱭᱮᱱ ᱠᱚ ᱮᱦᱚᱵ ᱠᱮᱫᱟ, ᱢᱟᱨᱮ ᱦᱚᱲ ᱠᱚ ᱵᱟᱲᱟᱭᱟ ᱛᱟᱢᱟ ᱯᱚᱭᱥᱟ ᱛᱟᱦᱮᱸ ᱠᱟᱱᱟ, ᱛᱟᱦᱮᱸ ᱠᱟᱱᱟ ᱥᱚᱱᱟ ᱨᱮᱱᱟᱜ ᱠᱚᱭᱮᱱ, ᱨᱩᱯᱟᱹ ᱨᱮᱱᱟᱜ ᱠᱚᱭᱮᱱ᱾ ᱟᱫᱚ ᱵᱷᱟᱨᱚᱛ ᱫᱤᱥᱚᱢ ᱨᱮ ᱡᱚᱠᱷᱚᱱ ᱴᱟᱠᱟ ᱯᱚᱭᱥᱟ ᱮᱦᱚᱵ ᱮᱱᱟ ᱟᱨ ᱠᱷᱟᱡᱽᱱᱟ ᱟᱹᱫᱟᱹᱭ ᱠᱚ ᱮᱦᱚᱵ ᱠᱮᱫᱟ 93 ᱥᱟᱞ ᱠᱷᱚᱱ, ᱩᱱᱨᱮ ᱧᱮᱞ ᱢᱮ ᱡᱷᱚᱛᱚ ᱠᱷᱚᱱ ᱵᱮᱥᱤ ᱫᱷᱟᱠᱠᱟ ᱠᱚ ᱧᱟᱢ ᱠᱮᱫᱟ ᱥᱟᱱᱛᱟᱲ᱾ ᱪᱮᱫᱟᱜ ᱥᱮ ᱩᱱᱠᱩ ᱜᱮ ᱡᱷᱚᱛᱚ ᱠᱷᱚᱱ ᱵᱮᱥᱤ ᱮᱜᱽᱨᱤᱠᱟᱞᱪᱟᱨ ᱠᱚ, ᱢᱟᱱᱮ ᱠᱚ, ᱩᱱᱠᱩ ᱠᱚ ᱪᱟᱥᱮᱫ ᱛᱟᱦᱮᱸᱫ᱾ ᱟᱨ ᱚᱱᱟ ᱫᱟᱢᱤᱱᱤ ᱠᱚᱨᱮ ᱫᱚ ᱥᱟᱱᱛᱟᱲ ᱜᱮᱠᱚ ᱤᱫᱤ ᱞᱮᱫ ᱠᱚᱣᱟ᱾ ᱡᱟᱦᱟᱸᱭ ᱥᱟᱱᱛᱟᱲ ᱚᱸᱰᱮ ᱠᱚ ᱥᱮᱱ ᱞᱮᱱᱟ, ᱩᱱᱠᱩ ᱫᱚ ᱚᱸᱰᱮᱱ ᱠᱚᱫᱚ ᱵᱟᱝ ᱠᱚ ᱛᱟᱦᱮᱸ ᱠᱟᱱᱟ᱾ ᱟᱵᱚ ᱱᱚᱣᱟ ᱢᱮᱫᱽᱱᱤᱯᱩᱨ, ᱵᱟᱸᱠᱩᱲᱟ, ᱯᱩᱨᱩᱞᱤᱭᱟᱹ, ᱫᱷᱚᱞᱵᱷᱩᱢᱜᱚᱲ, ᱢᱚᱭᱩᱨᱵᱷᱚᱸᱡᱽ, ᱱᱚᱜᱼᱚ ᱱᱚᱛᱮ ᱠᱷᱚᱱ ᱠᱚ ᱥᱮᱱ ᱞᱮᱱᱟ ᱚᱱᱟ ᱫᱟᱢᱤᱱᱤ ᱠᱚᱨᱮ᱾ ᱚᱱᱟ 1780-90 ᱥᱟᱞ ᱥᱮᱫ ᱠᱷᱚᱱ ᱜᱮ ᱡᱮ ᱫᱮᱞᱟ ᱱᱚᱛᱮ ᱦᱤᱡᱩᱜ ᱯᱮ, ᱡᱟᱦᱟᱸᱭ ᱡᱟᱦᱟᱸ ᱛᱤᱱᱟᱹᱜ ᱦᱟᱥᱟ ᱯᱮ ᱢᱟᱜ ᱯᱷᱟᱸᱠ ᱫᱟᱲᱮᱭᱟᱜᱼᱟ, ᱵᱤᱨ ᱢᱟᱜ ᱯᱷᱟᱸᱠ ᱠᱟᱛᱮ ᱦᱟᱥᱟ ᱯᱮ ᱛᱮᱭᱟᱨᱟ, ᱚᱱᱟ ᱨᱮᱱ ᱢᱟᱹᱞᱤᱠ ᱠᱚ ᱦᱩᱭᱩᱜᱼᱟ, ᱠᱷᱟᱡᱽᱱᱟ ᱵᱟᱝ ᱮᱢ ᱦᱩᱭᱩᱜ ᱛᱟᱯᱮᱭᱟ᱾ ᱱᱚᱣᱟ ᱠᱟᱛᱷᱟ ᱛᱮ ᱩᱱᱠᱩ ᱦᱚᱦᱚ ᱤᱫᱤ ᱞᱮᱫ ᱠᱚᱣᱟ ᱠᱚ᱾ ᱚᱱᱟᱛᱮ ᱚᱱᱟ ᱵᱩᱨᱩ ᱞᱚᱫᱟᱢ ᱨᱮ ᱩᱱ ᱢᱟᱨᱟᱝ ᱡᱟᱭᱜᱟ ᱨᱮ ᱢᱤᱫᱴᱮᱱ ᱪᱟᱥ ᱦᱩᱭᱩᱜ ᱛᱟᱦᱮᱸᱫ᱾ ᱚᱸᱰᱮ ᱠᱷᱚᱱ ᱛᱮᱜᱮ ᱵᱷᱟᱨᱚᱛ ᱫᱤᱥᱚᱢ ᱨᱮᱱᱟᱜ ᱡᱚᱢᱟᱜ ᱟᱨᱡᱟᱜ ᱛᱟᱦᱮᱸᱫ, ᱜᱚᱴᱟ ᱵᱷᱟᱨᱚᱛ ᱫᱤᱥᱚᱢ ᱨᱮᱱ ᱦᱚᱲ ᱠᱚ ᱡᱚᱢ ᱛᱟᱦᱮᱸᱫ᱾ ᱛᱟ ᱵᱨᱤᱴᱤᱥ ᱥᱚᱨᱠᱟᱨ ᱱᱚᱣᱟ ᱥᱩᱡᱳᱜᱽ ᱮ ᱮᱢᱟᱫ ᱠᱚ ᱛᱟᱦᱮᱸᱫ, ᱢᱮᱱᱠᱷᱟᱱ 2 ᱥᱮᱨᱢᱟ ᱟᱹᱣᱨᱤ ᱟᱹᱪᱩᱨᱚᱜ ᱛᱮᱜᱮ ᱨᱚᱰᱚᱡ ᱮ ᱮᱦᱚᱵ ᱠᱮᱫᱟ ᱟᱨ ᱥᱤᱫᱩ ᱠᱟᱹᱱᱦᱩ ᱛᱟᱹᱠᱤᱱ ᱞᱟᱹᱲᱦᱟᱹᱭ ᱠᱤᱱ ᱮᱦᱚᱵ ᱞᱮᱫᱟ᱾ ᱦᱟᱱᱮ 1793 ᱨᱮ ᱡᱟᱦᱟᱸ ᱮᱦᱚᱵ ᱮᱱᱟ, ᱚᱱᱟ 1855 ᱥᱟᱞ ᱨᱮ ᱚᱱᱟᱜᱮ ᱢᱤᱫᱴᱟᱝ ᱟᱣᱩᱴᱵᱟᱥᱴ ᱦᱩᱭᱱᱟ᱾ ᱟᱣᱩᱴᱵᱟᱥᱴ ᱢᱟᱱᱮ ᱢᱤᱫᱴᱟᱝ ᱚᱴᱮᱡ ᱮᱱᱟ᱾ ᱩᱱᱫᱤᱱ ᱠᱷᱚᱱ ᱠᱚ ᱨᱚᱰᱚᱡ ᱟᱠᱟᱫ ᱠᱚᱣᱟ᱾ ᱪᱮᱫᱟᱜ ᱨᱚᱰᱚᱡ ᱫᱚ? ᱴᱟᱠᱟ ᱯᱚᱭᱥᱟ ᱱᱤᱛᱚᱜ ᱵᱟᱹᱱᱩᱜ ᱛᱟᱠᱚᱣᱟ, ᱯᱚᱭᱥᱟ ᱫᱷᱟᱨ ᱠᱚ ᱦᱟᱛᱟᱣᱟ᱾ ᱥᱚᱨᱠᱟᱨ ᱫᱚ ᱠᱷᱟᱡᱽᱱᱟ ᱩᱱ ᱫᱚ ᱦᱩᱲᱩ ᱛᱮᱫᱚ ᱵᱟᱭ ᱦᱟᱛᱟᱣ ᱛᱟᱦᱮᱸᱫ, ᱯᱚᱭᱥᱟ ᱛᱮ ᱦᱟᱛᱟᱣᱟᱭ᱾ ᱛᱟᱦᱚᱞᱮ ᱢᱚᱦᱟᱡᱚᱱ ᱴᱷᱮᱱ ᱯᱚᱭᱥᱟ ᱵᱚᱫᱚᱞ ᱛᱮ ᱦᱩᱲᱩᱭ ᱮᱢᱟ᱾ ᱩᱱ ᱨᱮᱜᱮ ᱠᱚ ᱴᱷᱚᱠᱟᱣ ᱠᱚ ᱛᱟᱦᱮᱸᱫ ᱥᱟᱱᱛᱟᱲ᱾ ᱴᱷᱚᱠᱟᱣ ᱴᱷᱚᱠᱟᱣ ᱛᱮᱠᱚ ᱱᱚᱝᱠᱟ ᱠᱚ ᱴᱷᱚᱠᱟᱣ ᱠᱮᱫ ᱠᱚᱣᱟ, ᱟᱠᱚᱣᱟᱜ ᱦᱟᱥᱟ ᱨᱮᱜᱮ ᱟᱠᱚ ᱜᱮ ᱜᱩᱛᱤ ᱜᱤᱨᱟᱥᱤ ᱞᱮᱠᱟ ᱠᱚ ᱛᱟᱦᱮᱸᱭᱮᱱᱟ᱾ ᱟᱨ ᱫᱤᱠᱩ ᱢᱚᱦᱟᱡᱚᱱ ᱱᱩᱜᱼᱩ ᱱᱩᱠᱩ ᱠᱚ ᱞᱟᱵᱷ ᱡᱚᱝ ᱠᱟᱱᱟ᱾ ᱱᱚᱜᱼᱚ ᱱᱚᱣᱟ ᱠᱟᱱᱟ ᱢᱩᱞ, ᱢᱟᱱᱮ, ᱞᱟᱹᱲᱦᱟᱹᱭ ᱨᱮᱱᱟᱜ, ᱥᱟᱱᱛᱟᱲ ᱦᱩᱞ ᱨᱮᱱᱟᱜ ᱢᱤᱫᱴᱟᱝ ᱠᱟᱨᱚᱱ᱾ ᱟᱫᱚ ᱛᱟᱭᱚᱢ ᱛᱮ ᱦᱚᱸ ᱱᱚᱣᱟ ᱠᱚ ᱥᱚᱢᱟᱫᱷᱟᱱ ᱨᱮ ᱵᱨᱤᱴᱤᱥ ᱥᱚᱨᱠᱟᱨ ᱵᱟᱭ ᱦᱤᱡᱩᱜ ᱠᱟᱱᱛᱮ ᱵᱨᱤᱴᱤᱥ ᱵᱤᱨᱩᱫᱽ ᱨᱮᱦᱚᱸ ᱞᱟᱹᱲᱦᱟᱹᱭ ᱮᱦᱚᱵ ᱮᱱᱟ᱾ ᱛᱟᱦᱚᱞᱮ ᱟᱵᱚᱣᱟᱜ ᱞᱟᱹᱲᱦᱟᱹᱭ ᱨᱮᱱᱟᱜ ᱱᱟᱜᱟᱢ ᱫᱚ ᱦᱟᱱᱮ 1770, 1855, ᱵᱟᱱᱟᱨ ᱜᱮ ᱛᱟᱦᱮᱸ ᱠᱟᱱᱟ ᱦᱟᱥᱟ ᱞᱟᱹᱜᱤᱫ ᱞᱟᱹᱲᱦᱟᱹᱭ ᱟᱨ ᱛᱟᱦᱮᱸ ᱠᱟᱱᱟ ᱟᱵᱚᱣᱟᱜ ᱥᱟᱶᱛᱟ ᱟᱹᱨᱤᱪᱟᱹᱞᱤ ᱵᱟᱧᱪᱟᱣ ᱞᱟᱹᱜᱤᱫ᱾ ᱪᱮᱫᱟᱜ ᱥᱮ ᱤᱛᱤᱦᱟᱥᱮ ᱢᱮᱢᱮᱱ ᱠᱟᱱᱟ ᱡᱮ ᱟᱠᱚᱣᱟᱜ ᱥᱟᱫᱷᱤᱱ ᱥᱟᱱᱛᱟᱲ ᱨᱟᱡᱽ ᱯᱨᱚᱛᱤᱥᱴᱷᱟ ᱞᱟᱹᱜᱤᱫ ᱦᱚᱸ ᱥᱤᱫᱩ ᱠᱟᱹᱱᱦᱩ ᱠᱤᱱ ᱞᱟᱹᱲᱦᱟᱹᱭ ᱞᱮᱫᱟ᱾ ᱚᱱᱟᱛᱮ ᱧᱮᱞ ᱛᱟᱵᱚᱱ ᱯᱮ, ᱚᱸᱰᱮ ᱦᱚᱸ ᱥᱟᱹᱨᱤ ᱫᱷᱚᱨᱚᱢ ᱨᱮᱱᱟᱜ ᱚᱸᱰᱮ ᱢᱤᱫᱴᱟᱝ ᱪᱷᱟᱯ ᱵᱚᱱ ᱧᱮᱞᱟ᱾ ᱚᱱᱮ ᱡᱮ 30 ᱡᱩᱱ 1855, 10,000 ᱠᱷᱚᱱ ᱦᱚᱸ ᱵᱮᱥᱤ ᱦᱚᱲ ᱡᱟᱣᱨᱟ ᱠᱟᱛᱮ ᱥᱤᱫᱩ ᱠᱟᱹᱱᱦᱩᱣᱟᱜ ᱢᱤᱴᱤᱝ ᱠᱚ ᱟᱸᱡᱚᱢᱮᱫ ᱛᱟᱦᱮᱸᱫ᱾ ᱩᱱ ᱥᱚᱢᱚᱭ ᱪᱤᱠᱟᱹ ᱛᱮᱠᱤᱱ ᱡᱟᱣᱨᱟ ᱞᱮᱫ ᱠᱚᱣᱟ? ᱩᱱ ᱛᱚ ᱢᱳᱵᱟᱭᱤᱞ ᱯᱷᱳᱱ ᱵᱟᱝ ᱛᱟᱦᱮᱸ ᱠᱟᱱᱟ, ᱮᱢᱱᱤ ᱞᱮᱱᱰ ᱯᱷᱳᱱ ᱦᱚᱸ ᱵᱟᱝ ᱛᱟᱦᱮᱸ ᱠᱟᱱᱟ᱾ ᱛᱟᱦᱚᱞᱮ ᱪᱤᱠᱟᱹᱛᱮ? ᱚᱱᱟ ᱥᱟᱨᱡᱚᱢ ᱜᱤᱨᱟᱹ ᱟᱥᱮᱱ ᱠᱟᱛᱮ ᱦᱚᱲ ᱠᱤᱱ ᱡᱟᱣᱨᱟ ᱞᱮᱫ ᱠᱚᱣᱟ᱾ ᱩᱱᱟᱹᱜ ᱥᱟᱸᱜᱮ ᱥᱟᱱᱛᱟᱲ ᱵᱷᱟᱜᱽᱱᱟᱰᱤ ᱟᱛᱳ ᱨᱮᱠᱚ, ᱚᱱᱟ ᱰᱟᱹᱦᱤ ᱨᱮᱠᱚ ᱡᱟᱣᱨᱟ ᱞᱮᱱᱟ ᱟᱨ ᱱᱚᱜᱼᱚ ᱱᱚᱝᱠᱟ ᱠᱚ ᱨᱚᱲ ᱞᱮᱫᱟ᱾ ᱮᱵᱚᱝ ᱩᱱ ᱥᱚᱢᱚᱭ ᱪᱮᱫ ᱞᱮᱠᱟ ᱠᱟᱛᱮ ᱠᱚ ᱞᱮᱠᱪᱟᱨ ᱛᱟᱦᱮᱸᱫ? ᱩᱱ ᱫᱚ ᱢᱟᱭᱤᱠ ᱦᱚᱸᱛᱚ ᱵᱟᱝ ᱛᱟᱦᱮᱸ ᱠᱟᱱ ᱛᱟᱦᱮᱸᱫ᱾ ᱱᱚᱜᱼᱚ ᱱᱚᱝᱠᱟ ᱥᱤᱫᱩ ᱡᱟᱦᱟᱸᱭ ᱞᱮᱠᱪᱟᱨᱮᱫ ᱛᱟᱦᱮᱸᱫ, ᱚᱸᱰᱮ ᱡᱟᱦᱟᱸᱭ ᱠᱚ ᱟᱸᱡᱚᱢ ᱛᱤᱭᱳᱜ ᱠᱮᱫᱟ, ᱩᱱᱠᱩ ᱦᱟᱱᱛᱮ ᱱᱚᱣᱟ ᱟᱨᱦᱚᱸ ᱠᱚ ᱞᱟᱹᱭᱮᱫ ᱠᱚᱣᱟ, ᱱᱤᱛᱚᱜ ᱫᱚ ᱱᱚᱣᱟ ᱠᱟᱛᱷᱟᱭ ᱞᱟᱹᱭ ᱠᱮᱫᱟ᱾ ᱱᱚᱝᱠᱟ ᱠᱟᱛᱮ ᱚᱱᱟ ᱠᱟᱛᱷᱟ ᱠᱚ ᱠᱚ ᱯᱨᱚᱪᱟᱨ ᱛᱟᱦᱮᱸᱫ᱾ ᱱᱚᱜᱼᱚ ᱱᱚᱣᱟ ᱛᱤᱱ ᱢᱟᱨᱟᱝ ᱢᱤᱫᱴᱟᱝ technique to create communication among ourselves. ᱛᱚ ᱦᱚᱸᱜᱼᱚ ᱱᱚᱝᱠᱟ ᱠᱟᱛᱮ ᱩᱱᱠᱩ ᱠᱚ ᱢᱤᱫᱴᱟᱝ ᱟᱱᱫᱳᱞᱚᱱ ᱠᱚ ᱛᱮᱭᱟᱨ ᱞᱮᱫᱟ, ᱡᱟᱛᱮ ᱦᱚᱲ ᱠᱚ ᱵᱩᱡᱷᱟᱹᱣ ᱞᱮᱫ ᱠᱚᱣᱟ ᱡᱮ ᱟᱵᱚ ᱫᱚ ᱞᱟᱹᱲᱦᱟᱹᱭ ᱦᱩᱭᱩᱜ ᱛᱟᱵᱚᱱᱟ᱾ ᱮᱵᱚᱝ ᱚᱱᱟ ᱦᱚᱛᱮᱡ ᱛᱮ ᱞᱟᱹᱲᱦᱟᱹᱭ ᱨᱮ ᱥᱟᱱᱛᱟᱲ ᱥᱟᱶ ᱵᱨᱤᱴᱤᱥ ᱥᱚᱨᱠᱟᱨ ᱡᱚᱠᱷᱚᱱ ᱞᱟᱹᱲᱦᱟᱹᱭ ᱦᱩᱭᱱᱟ, ᱩᱱᱠᱩ ᱫᱚ ᱱᱚᱣᱟ ᱠᱷᱟᱹᱛᱤᱨ ᱛᱮ ᱠᱳᱞᱠᱟᱛᱟ ᱦᱤᱡᱩᱜ ᱥᱟᱱᱟ ᱞᱮᱫ ᱠᱚᱣᱟ, ᱵᱨᱤᱴᱤᱥ ᱨᱤᱱᱤᱡ ᱵᱚᱞᱞᱟᱴ ᱴᱷᱮᱱ ᱠᱚ ᱞᱟᱹᱭᱟ ᱡᱮ ᱱᱩᱠᱩ ᱡᱚᱢᱤᱫᱟᱨ, ᱱᱩᱠᱩ ᱵᱮᱵᱽᱥᱟᱭᱤ ᱟᱞᱮ ᱱᱚᱝᱠᱟ ᱠᱚ ᱮᱲᱮᱭᱮᱫ ᱞᱮᱭᱟ᱾ ᱢᱤᱫ ᱥᱮᱨᱢᱟ ᱦᱩᱲᱩ ᱠᱚ ᱮᱢᱟᱫ ᱠᱚ ᱠᱷᱟᱱ ᱫᱟᱫᱚᱱ ᱥᱩᱫᱩᱜ ᱠᱟᱱᱟ, ᱦᱤᱥᱟᱹᱵ ᱨᱮ ᱱᱚᱝᱠᱟ ᱠᱚ ᱮᱲᱮᱭᱮᱫ ᱠᱚᱣᱟ᱾ ᱚᱱᱟ ᱞᱟᱹᱞᱟᱹᱭ ᱞᱟᱹᱜᱤᱫ ᱛᱮ ᱠᱳᱞᱠᱟᱛᱟ ᱦᱤᱡᱩᱜ ᱠᱚ ᱪᱮᱥᱴᱟ ᱞᱮᱫᱟ ᱥᱤᱫᱩ ᱠᱟᱹᱱᱩᱣᱟᱜ ᱟᱹᱭᱩᱨ ᱛᱮ ᱥᱟᱱᱛᱟᱲ ᱵᱚᱭᱦᱟ ᱠᱚ᱾ ᱪᱮᱫᱟᱜ ᱠᱳᱞᱠᱟᱛᱟ? ᱩᱱ ᱫᱚ ᱵᱷᱟᱨᱚᱛ ᱨᱮᱱᱟᱜ ᱨᱟᱡᱽᱫᱷᱟᱱᱤ ᱫᱚ ᱛᱟᱦᱮᱸ ᱠᱟᱱᱟ ᱠᱳᱞᱠᱟᱛᱟ᱾ ᱱᱚᱣᱟ ᱫᱚ ᱟᱯᱮ ᱵᱟᱲᱟᱭ ᱜᱮ ᱛᱟᱵᱚᱱᱟ, 1911 ᱥᱟᱞ ᱦᱟᱹᱵᱤᱡ ᱵᱷᱟᱨᱚᱛ ᱨᱮᱱᱟᱜ ᱨᱟᱡᱽᱫᱷᱟᱱᱤ ᱫᱚ ᱛᱟᱦᱮᱸ ᱠᱟᱱᱟ ᱠᱳᱞᱠᱟᱛᱟ᱾ ᱚᱱᱟᱛᱮ 1855 ᱥᱟᱞ ᱨᱮ ᱥᱤᱫᱩ ᱠᱟᱹᱱᱩ ᱛᱟᱹᱠᱤᱱᱟᱜ ᱟᱹᱭᱩᱨ ᱛᱮ ᱚᱱᱟ ᱮᱞᱟᱠᱟ ᱠᱷᱚᱱ ᱡᱷᱚᱛᱚ ᱥᱟᱱᱛᱟᱲ ᱱᱚᱰᱮ ᱠᱚ ᱦᱤᱡᱩᱜ ᱞᱟᱹᱜᱤᱫ ᱠᱚ ᱡᱚᱠᱷᱚᱱ ᱠᱚ ᱠᱷᱚᱡᱽ ᱠᱮᱫᱟ, ᱩᱱ ᱨᱮᱜᱮ ᱥᱛᱷᱟᱱᱤᱭᱚ ᱨᱟᱡᱟ, ᱡᱚᱢᱤᱫᱟᱨ ᱥᱟᱱᱛᱟᱲ ᱠᱚ ᱟᱴᱚᱠ ᱠᱚ ᱪᱮᱥᱴᱟ ᱠᱮᱫᱟ ᱮᱵᱚᱝ ᱵᱨᱤᱴᱤᱥ ᱥᱚᱨᱠᱟᱨ ᱨᱮᱱ ᱦᱚᱲ ᱵᱷᱩᱞ ᱠᱚ ᱵᱩᱡᱷᱟᱹᱣ ᱠᱮᱫ ᱠᱚᱣᱟ ᱡᱮ ᱱᱩᱠᱩ ᱫᱚ ᱮᱠᱫᱚᱢ ᱵᱨᱤᱴᱤᱥ ᱥᱚᱨᱠᱟᱨ ᱞᱟᱜᱟ ᱞᱟᱹᱜᱤᱫ ᱠᱚ ᱪᱟᱞᱟᱜ ᱠᱟᱱᱟ᱾ ᱚᱱᱟᱛᱮ ᱵᱨᱤᱴᱤᱥ ᱦᱚᱸ ᱟᱫᱚ ᱱᱩᱠᱩ ᱥᱟᱶ ᱞᱟᱹᱲᱦᱟᱹᱭ ᱮ ᱮᱦᱚᱵ ᱠᱮᱫᱟ ᱵᱟᱝ ᱵᱩᱡᱽ ᱠᱟᱛᱮ ᱜᱮ᱾ ᱮᱵᱚᱝ ᱚᱱᱟ ᱠᱷᱟᱹᱛᱤᱨ ᱛᱮ ᱧᱮᱞᱚᱜ ᱠᱟᱱᱟ, ᱥᱟᱱᱛᱟᱲ ᱥᱟᱶ ᱵᱨᱤᱴᱤᱥ ᱥᱚᱨᱠᱟᱨ ᱡᱚᱠᱷᱚᱱ ᱞᱟᱹᱲᱦᱟᱹᱭ ᱦᱩᱭᱱᱟ, ᱡᱷᱚᱛᱚ ᱠᱚᱛᱮ ᱞᱟᱹᱭᱟᱠᱚ ᱥᱮᱥ ᱡᱩᱫᱽᱫᱷᱚ ᱨᱮ ᱢᱤᱫᱴᱟᱝ ᱰᱟᱹᱦᱤ ᱨᱮᱜᱮ, ᱥᱚᱝᱜᱨᱟᱢᱯᱩᱨ ᱰᱟᱹᱦᱤ ᱨᱮ ᱚᱱᱠᱟ ᱠᱚ ᱟᱢᱫᱟ ᱥᱟᱱᱛᱟᱲ ᱠᱚ ᱴᱷᱩ ᱜᱚᱡ ᱞᱮᱫ ᱠᱚᱣᱟ, ᱡᱟᱦᱟᱸ 20,000 ᱠᱷᱚᱱ ᱦᱚᱸ ᱵᱮᱥᱤ᱾ ᱮᱵᱚᱝ ᱴᱳᱴᱟᱞ ᱥᱟᱱᱛᱟᱲ ᱟᱛᱳ ᱚᱸᱰᱮ ᱠᱚ ᱮᱠᱫᱚᱢ ᱦᱟᱹᱛᱤ ᱫᱤᱭᱮ ᱠᱚ ᱫᱷᱚᱝᱥᱚ ᱦᱚᱪᱚ ᱞᱮᱫᱟ᱾ ᱚᱱᱟ ᱦᱚᱛᱮᱡ ᱛᱮ ᱛᱤᱱᱟᱹᱜ ᱜᱟᱱ ᱥᱟᱱᱛᱟᱲ ᱟᱥᱟᱢ, ᱱᱚᱛᱮ ᱩᱛᱛᱚᱨ ᱵᱚᱝᱜᱚ, ᱱᱚᱛᱮ ᱟᱱᱫᱟᱢᱟᱱ, ᱟᱹᱰᱤ ᱥᱮᱫ ᱠᱚ ᱥᱮᱱ ᱟᱠᱟᱱᱟ᱾ ᱡᱷᱚᱛᱚ ᱚᱱᱟ ᱱᱤᱛᱚᱜ ᱡᱟᱦᱟᱸ ᱥᱟᱱᱛᱟᱲ ᱯᱚᱨᱜᱚᱱᱟ ᱮᱞᱟᱠᱟ ᱵᱚᱱ ᱞᱟᱹᱭᱫᱟ, ᱡᱷᱟᱲᱠᱷᱚᱸᱰ ᱮᱞᱟᱠᱟ, ᱚᱸᱰᱮᱱ ᱦᱚᱲ ᱠᱟᱱᱟ ᱠᱚ᱾ ᱮᱵᱚᱝ ᱚᱱᱟ ᱠᱷᱟᱹᱛᱤᱨ ᱛᱮᱜᱮ ᱡᱮ ᱚᱠᱛᱚ ᱦᱚᱸ ᱱᱚᱝᱠᱟ ᱠᱚ ᱞᱟᱜᱟ ᱟᱠᱟᱫ ᱠᱚᱣᱟ ᱥᱟᱱᱛᱟᱲ, ᱩᱱ ᱡᱚᱠᱷᱮᱡ ᱫᱚ ᱥᱚᱨᱦᱟᱭ ᱚᱠᱛᱚ ᱛᱟᱦᱮᱸ ᱠᱟᱱᱟ᱾ ᱚᱱᱟ ᱦᱚᱛᱮᱡ ᱛᱮᱜᱮ ᱩᱱᱠᱩ ᱟᱫᱚ ᱚᱥᱚᱢᱚᱭ ᱨᱮᱠᱚ ᱥᱚᱨᱦᱟᱭᱚᱜ ᱠᱟᱱᱟ, ᱡᱮ ᱥᱚᱢᱚᱭ ᱟᱵᱚ ᱵᱚᱱ ᱥᱟᱠᱨᱟᱛᱚᱜ ᱠᱟᱱᱟ᱾ ᱱᱚᱣᱟ ᱦᱚᱸ ᱢᱤᱫᱴᱟᱝ ᱠᱟᱨᱚᱱ᱾ ᱛᱚ ᱚᱱᱮ ᱡᱮ ᱥᱟᱱᱛᱟᱲ ᱚᱱᱠᱟ ᱠᱚ ᱞᱟᱜᱟ ᱞᱮᱫ ᱠᱚᱣᱟ, ᱚᱸᱰᱮ ᱧᱮᱞᱚᱜ ᱠᱟᱱᱟ 50,000 ᱠᱷᱚᱱ ᱦᱚᱸ ᱵᱮᱥᱤ ᱥᱟᱱᱛᱟᱲ ᱠᱚ ᱜᱚᱡ ᱞᱮᱫ ᱠᱚᱣᱟ᱾ ᱛᱚ ᱮᱱᱛᱮ ᱨᱮᱦᱚᱸ ᱥᱟᱱᱛᱟᱲ ᱞᱟᱹᱲᱦᱟᱹᱭ ᱠᱷᱚᱱ ᱫᱚ ᱵᱟᱵᱚᱱ ᱚᱪᱚᱜ ᱠᱟᱱᱟ, ᱱᱤᱛ ᱦᱚᱸᱵᱚᱱ ᱞᱟᱹᱲᱦᱟᱹᱭᱮᱫ ᱜᱮᱭᱟ᱾ ᱚᱱᱟ ᱞᱟᱹᱲᱦᱟᱹᱭ ᱨᱮᱱᱟᱜ ᱢᱟᱭᱟᱝ ᱟᱵᱚ ᱢᱚᱫᱽᱫᱷᱮ ᱢᱮᱱᱟᱜ ᱜᱮ ᱛᱟᱵᱚᱱᱟ᱾ ᱚᱱᱟᱛᱮ 1770 ᱠᱷᱚᱱ 85 ᱦᱟᱹᱵᱤᱡ ᱛᱤᱞᱠᱟᱹ ᱢᱩᱨᱢᱩᱣᱟᱜ ᱟᱹᱭᱩᱨ ᱛᱮ ᱞᱟᱹᱲᱦᱟᱹᱭ, ᱛᱟᱨᱯᱚᱨᱮ 1855 ᱨᱮ ᱥᱤᱫᱩ ᱠᱟᱹᱱᱩᱣᱟᱜ ᱞᱟᱹᱲᱦᱟᱹᱭ, ᱮᱵᱚᱝ ᱚᱱᱟ ᱞᱟᱹᱲᱦᱟᱹᱭ ᱠᱷᱟᱹᱛᱤᱨ ᱛᱮᱜᱮ ᱧᱟᱢ ᱞᱮᱫᱟ ᱵᱚᱱ ᱥᱟᱱᱛᱟᱞ ᱯᱚᱨᱜᱚᱱᱟ ᱡᱮᱞᱟ᱾ ᱚᱱᱟ ᱫᱚ ᱯᱟᱥ ᱞᱮᱱᱟ ᱮᱠᱴ ᱱᱟᱢᱵᱟᱨ 37 ᱚᱯᱷ 1855, ᱡᱟᱦᱟᱸ ᱫᱚ 22 ᱰᱤᱥᱮᱢᱵᱚᱨ 1855 ᱥᱟᱞ ᱨᱮ ᱵᱨᱤᱴᱤᱥ ᱯᱟᱨᱞᱟᱢᱮᱱᱴ ᱨᱮ ᱚᱱᱟ ᱟᱭᱤᱱ ᱯᱟᱥ ᱮᱱᱛᱮ ᱥᱟᱱᱛᱟᱲ ᱠᱚ ᱞᱟᱹᱜᱤᱫ ᱟᱞᱟᱫᱟ ᱛᱮ ᱢᱤᱫᱴᱮᱱ ᱡᱮᱞᱟ ᱠᱚ ᱮᱢ ᱞᱮᱫᱟ ᱮᱡ ᱱᱚᱱ ᱨᱮᱜᱩᱞᱮᱴᱮᱰ ᱰᱤᱥᱴᱨᱤᱠᱴ, ᱡᱟᱦᱟᱸ ᱨᱮᱫᱚ ᱥᱟᱱᱛᱟᱲᱟᱜ ᱢᱟᱹᱡᱷᱤ ᱢᱟᱯᱟᱡᱤ ᱠᱚᱣᱟᱜ ᱱᱤᱭᱚᱢ ᱞᱮᱠᱟ ᱛᱮᱜᱮ ᱚᱱᱟ ᱮᱞᱟᱠᱟ ᱨᱮᱱᱟᱜ ᱥᱟᱥᱚᱱ ᱫᱚ ᱪᱟᱞᱟᱜᱼᱟ᱾ ᱦᱚᱸ ᱱᱚᱣᱟ ᱠᱟᱱᱟ ᱤᱛᱤᱦᱟᱥ᱾ ᱴᱷᱤᱠ ᱚᱱᱟ ᱨᱮᱱᱟᱜ 148 ᱵᱚᱪᱷᱚᱨ ᱯᱚᱨ 22 ᱰᱤᱥᱮᱢᱵᱚᱨ 2003 ᱥᱟᱞ ᱥᱟᱫᱷᱤᱱ ᱵᱷᱟᱨᱚᱛ ᱵᱚᱨᱥᱚ ᱨᱮᱱᱟᱜ ᱥᱚᱝᱥᱚᱫ ᱨᱮ ᱟᱵᱚ ᱥᱟᱱᱛᱟᱲᱤ ᱯᱟᱹᱨᱥᱤ ᱨᱮᱱᱟᱜ ᱢᱟᱹᱱ ᱵᱚᱱ ᱧᱟᱢ ᱠᱮᱫᱟ, ᱥᱚᱝᱵᱤᱫᱷᱟᱱ ᱨᱮᱵᱚᱱ ᱥᱮᱞᱮᱫ ᱦᱚᱪᱚ ᱠᱮᱫᱟ᱾ ᱚᱱᱟ ᱦᱚᱸ ᱛᱟᱹᱨᱤᱠᱷ ᱫᱚ ᱛᱟᱦᱮᱸ ᱠᱟᱱᱟ 22 ᱰᱤᱥᱮᱢᱵᱚᱨ 2003, ᱟᱨ ᱦᱟᱱᱟᱴᱟᱜ ᱫᱚ ᱛᱟᱦᱮᱸ ᱠᱟᱱᱟ 22 ᱰᱤᱥᱮᱢᱵᱚᱨ 1855᱾ ᱱᱚᱜᱼᱚᱭ ᱡᱮ 148 ᱵᱚᱪᱷᱚᱨ ᱨᱮᱱᱟᱜ ᱛᱚᱯᱷᱟᱛ ᱨᱮ ᱯᱳᱭᱞᱳ ᱵᱚᱱ ᱧᱟᱢ ᱞᱮᱫᱟ ᱦᱟᱥᱟ, ᱥᱟᱱᱛᱟᱲ ᱯᱟᱨᱜᱟᱱᱟ ᱡᱟᱦᱟᱸ, ᱛᱟᱭᱚᱢ ᱛᱮᱵᱚᱱ ᱧᱟᱢ ᱠᱮᱫᱟ ᱵᱷᱟᱥᱟ᱾ ᱛᱚ ᱦᱚᱸᱜᱼᱚ ᱱᱚᱣᱟ ᱦᱚᱸ ᱤᱛᱤᱦᱟᱥ ᱟᱵᱚ ᱛᱮᱦᱮᱧ ᱵᱟᱲᱟᱭ ᱦᱩᱭᱩᱜ ᱛᱟᱵᱚᱱᱟ᱾ ᱟᱨ ᱱᱤᱛᱚᱜ ᱫᱚ ᱟᱵᱚ ᱵᱚᱱ ᱞᱟᱹᱲᱦᱟᱹᱭᱮᱫᱟ ᱟᱵᱚᱣᱟᱜ ᱫᱷᱚᱨᱚᱢ ᱨᱮᱱᱟᱜ ᱢᱤᱫᱴᱟᱝ ᱢᱟᱹᱱ ᱧᱟᱢ ᱞᱟᱹᱜᱤᱫ᱾ ᱪᱮᱫᱟᱜ ᱥᱮ ᱜᱩᱨᱩ ᱜᱚᱢᱠᱮ ᱡᱟᱦᱟᱸᱭ ᱞᱟᱹᱭ ᱠᱟᱫᱟ, ᱠᱟᱛᱷᱟ ᱫᱚ ᱟᱹᱰᱤ ᱥᱟᱹᱨᱤ ᱠᱟᱛᱷᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱢᱟᱥᱮ ᱱᱤᱛᱚᱜ ᱜᱚᱴᱟ ᱫᱷᱟᱹᱨᱛᱤ ᱠᱚᱭᱚᱜ ᱯᱮ, ᱡᱷᱚᱛᱚ ᱠᱷᱚᱱ ᱵᱮᱥᱤ ᱢᱟᱛᱨᱤᱵᱷᱟᱥᱟ ᱫᱷᱚᱝᱥᱚ ᱟᱠᱟᱱᱟ ᱟᱹᱫᱤᱵᱟᱹᱥᱤ ᱠᱚᱣᱟᱜ᱾ ᱩᱱᱠᱩᱣᱟᱜ ᱪᱤᱠᱤ ᱵᱟᱹᱱᱩᱜᱼᱟ, ᱢᱟᱱᱮ ᱩᱱᱠᱩ ᱚᱞ ᱠᱚ ᱟᱫ ᱟᱠᱟᱫᱟ, ᱩᱱᱠᱩ ᱨᱚᱲ ᱠᱚ ᱟᱫ ᱟᱠᱟᱫᱟ, ᱠᱟᱨᱚᱱ ᱩᱱᱠᱩᱣᱟᱜ ᱵᱷᱟᱥᱟ ᱪᱚᱨᱪᱟ ᱵᱟᱝ ᱜᱟᱱᱚᱜ ᱠᱟᱱᱟ᱾ ᱟᱨ ᱡᱟᱦᱟᱸ ᱵᱷᱟᱥᱟ ᱥᱠᱩᱞ, ᱠᱚᱞᱮᱡᱽ, ᱦᱚᱥᱯᱤᱴᱟᱞ, ᱥᱚᱨᱠᱟᱨᱤ ᱚᱯᱷᱤᱥ, ᱟᱫᱟᱞᱚᱛ ᱨᱮ ᱵᱟᱝ ᱪᱟᱹᱞᱩ ᱛᱟᱦᱮᱱᱟ, ᱚᱱᱟ ᱵᱷᱟᱥᱟ ᱫᱚ ᱢᱤᱫ ᱫᱤᱱ ᱫᱚ ᱪᱟᱵᱟᱜ ᱜᱮᱭᱟ᱾ ᱠᱤᱱᱛᱩ ᱡᱟᱦᱟᱸ ᱵᱷᱟᱥᱟ ᱥᱠᱩᱞ ᱠᱚᱞᱮᱡᱽ ᱨᱮᱢ ᱪᱟᱹᱞᱩ ᱦᱚᱪᱚ ᱫᱟᱲᱮᱭᱟᱜᱼᱟ, ᱚᱱᱟ ᱫᱚ ᱵᱟᱝ ᱪᱟᱵᱟᱜᱼᱟ᱾ ᱚᱱᱟ ᱦᱚᱛᱮᱡ ᱛᱮ ᱯᱚᱪᱷᱤᱢ ᱵᱟᱝᱞᱟ ᱯᱚᱱᱚᱛ ᱥᱮᱢᱞᱮᱫ ᱠᱷᱚᱱ ᱱᱚᱣᱟ ᱞᱟᱹᱲᱦᱟᱹᱭ ᱫᱚ 1967 ᱥᱟᱞ ᱠᱷᱚᱱ ᱜᱮ ᱮᱦᱚᱵ ᱞᱮᱱᱟ, ᱡᱮ ᱯᱳᱭᱞᱳ ᱨᱮ ᱪᱤᱠᱤ ᱵᱚᱱ ᱥᱤᱠᱨᱤᱛᱤ ᱦᱚᱪᱚᱭᱟ, ᱛᱟᱨᱯᱚᱨᱮ ᱥᱟᱱᱛᱟᱲᱤ ᱛᱮ ᱚᱞᱚᱜ ᱥᱮᱬᱟ ᱵᱚᱱ ᱮᱦᱚᱵᱟ᱾ ᱟᱨ ᱥᱟᱱᱛᱟᱲᱤ ᱛᱮ ᱚᱞᱚᱜ ᱥᱮᱬᱟ ᱫᱚ ᱩᱱ ᱨᱮᱜᱮ ᱥᱚᱢᱵᱷᱚᱵᱚᱜᱼᱟ, ᱥᱚᱝᱵᱤᱫᱷᱟᱱ ᱨᱮ ᱱᱚᱣᱟ ᱡᱩᱫᱤ ᱵᱟᱢ ᱥᱮᱞᱮᱫ ᱦᱚᱪᱚᱭᱟ, ᱥᱚᱨᱠᱟᱨ ᱪᱮᱫᱟᱜ ᱴᱟᱠᱟ ᱚᱱᱟ ᱞᱟᱹᱜᱤᱫ ᱫᱚᱭ ᱮᱢᱟ? ᱛᱮᱦᱮᱧ ᱱᱚᱜᱼᱚᱭ ᱠᱳᱴᱤ ᱠᱳᱴᱤ ᱴᱟᱠᱟ ᱥᱟᱱᱛᱟᱲᱤ ᱵᱷᱟᱥᱟ ᱯᱨᱚᱪᱟᱨ ᱞᱟᱹᱜᱤᱫ ᱛᱮ ᱥᱚᱨᱠᱟᱨ ᱠᱷᱚᱨᱪᱟ ᱦᱩᱭᱩᱜ ᱠᱟᱱ ᱛᱟᱭᱟ ᱵᱟᱫᱽᱫᱷᱚ ᱦᱚᱭᱮ᱾ ᱡᱟᱦᱟᱸ ᱠᱚᱨᱮ ᱥᱟᱱᱛᱟᱲᱤ ᱢᱤᱰᱤᱭᱟᱢ ᱛᱮ ᱯᱟᱲᱦᱟᱣ ᱪᱟᱞᱟᱜ ᱠᱟᱱᱟ, ᱥᱟᱱᱛᱟᱲᱤ ᱡᱮ ᱞᱮᱝᱜᱩᱭᱮᱡᱽ ᱥᱟᱵᱡᱮᱠᱴ ᱛᱮ ᱯᱟᱲᱦᱟᱣ ᱪᱟᱞᱟᱜ ᱠᱟᱱᱟ, ᱚᱱᱟ ᱠᱚᱨᱮ ᱟᱵᱚ ᱵᱚᱱ ᱧᱮᱞ ᱟᱠᱟᱫᱟ ᱥᱚᱨᱠᱟᱨ ᱵᱮᱛᱚᱱ ᱞᱮᱠᱟᱛᱮ ᱚᱱᱟ ᱮᱢ ᱦᱩᱭᱩᱜ ᱠᱟᱱ ᱛᱟᱭᱟ᱾ ᱢᱤᱫᱴᱟᱝ ᱯᱨᱚᱯᱷᱮᱥᱚᱨᱟᱜ ᱵᱮᱛᱚᱱ ᱵᱚᱞᱚ ᱥᱟᱶ ᱛᱮᱜᱮ 70,000 ᱴᱟᱠᱟ ᱥᱮᱱᱴᱨᱟᱞ ᱤᱭᱩᱱᱤᱵᱷᱟᱨᱥᱤᱴᱤ ᱠᱚᱨᱮ ᱫᱚ, ᱨᱟᱡᱽᱡᱚ ᱥᱚᱨᱠᱟᱨ ᱨᱮᱦᱚᱸ ᱵᱚᱞᱚ ᱥᱟᱶ ᱛᱮᱜᱮ 40-50 ᱦᱟᱡᱟᱨ ᱴᱟᱠᱟ, ᱴᱤᱪᱟᱨ ᱠᱚᱣᱟᱜ ᱦᱚᱸ ᱵᱚᱞᱚ ᱥᱟᱶᱛᱮ 30,000, 35,000, 40,000, ᱚᱱᱠᱟ ᱫᱷᱟᱯ ᱫᱷᱟᱯ ᱢᱮᱱᱟᱜᱼᱟ᱾ ᱛᱟᱦᱞᱮ ᱱᱚᱜᱼᱚᱭ ᱡᱮ ᱱᱩᱱᱟᱹᱜ ᱜᱟᱱ ᱥᱟᱱᱛᱟᱲᱤ ᱢᱤᱰᱤᱭᱟᱢ ᱵᱚᱱ ᱪᱟᱞᱟᱣ ᱮᱫᱟ, ᱥᱟᱱᱛᱟᱲᱤ ᱛᱮᱵᱚᱱ ᱪᱟᱹᱞᱩ ᱦᱚᱪᱚ ᱠᱟᱫᱟ, ᱥᱚᱨᱠᱟᱨ ᱛᱚ ᱵᱟᱫᱽᱫᱷᱚ ᱠᱟᱱᱟᱭ᱾ ᱛᱟ ᱱᱚᱣᱟ ᱡᱩᱫᱤ ᱮᱭᱤᱴ ᱥᱤᱰᱩᱞ ᱵᱟᱝ ᱦᱩᱭ ᱠᱚᱜᱼᱟ, ᱱᱚᱣᱟ ᱠᱚᱫᱚ ᱵᱟᱝ ᱦᱩᱭ ᱠᱚᱜᱼᱟ᱾ ᱛᱟᱦᱞᱮ ᱯᱳᱭᱞᱳ ᱟᱵᱚ ᱚᱞ ᱵᱚᱱ ᱵᱟᱧᱪᱟᱣ ᱠᱮᱫ ᱛᱟᱵᱚᱱᱟ, ᱢᱟᱱᱮ ᱪᱤᱠᱤ ᱨᱮᱱᱟᱜ ᱥᱤᱠᱨᱤᱛᱤ ᱵᱚᱱ ᱟᱹᱫᱟᱹᱭ ᱠᱮᱫᱟ᱾ ᱛᱟᱨᱯᱚᱨᱮ ᱱᱚᱣᱟ ᱵᱷᱟᱥᱟ, ᱢᱟᱱᱮ ᱨᱚᱲ ᱵᱚᱱ ᱵᱟᱧᱪᱟᱣᱮᱫ ᱛᱟᱵᱚᱱᱟ, ᱮᱭᱤᱴ ᱥᱤᱰᱩᱞ ᱦᱚᱪᱚ ᱠᱮᱫᱟ ᱵᱚᱱ᱾ ᱛᱮᱦᱮᱧ ᱫᱚ ᱫᱷᱚᱨᱚᱢ ᱵᱚᱱ ᱵᱟᱧᱪᱟᱣ ᱞᱟᱹᱜᱤᱫᱚᱜ ᱠᱟᱱᱟ᱾ ᱚᱱᱟᱛᱮ ᱫᱷᱚᱨᱚᱢ ᱞᱟᱹᱲᱦᱟᱹᱭ ᱨᱮ ᱟᱫᱚ ᱵᱚᱱ ᱟᱬᱜᱚᱭᱮᱱᱟ᱾ ᱱᱚᱣᱟ ᱦᱚᱸ ᱢᱤᱫ ᱨᱚᱠᱚᱢ ᱫᱚᱵᱚᱱ ᱵᱟᱫᱽᱫᱷᱚᱭᱮᱱᱟ᱾ ᱡᱚᱠᱷᱚᱱ ᱠᱷᱚᱱ ᱜᱮ ᱥᱤᱴᱤᱡᱮᱱᱥᱤᱯ ᱟᱢᱮᱱᱰᱢᱮᱱᱴ ᱮᱠᱴ ᱪᱟᱹᱞᱩ ᱠᱮᱫᱟᱭ ᱵᱷᱟᱨᱚᱛ ᱥᱚᱨᱠᱟᱨ, ᱠᱮᱱᱫᱨᱚ ᱨᱮᱫᱚ ᱯᱟᱥ ᱟᱠᱟᱫᱟᱭ, ᱢᱮᱱᱠᱷᱟᱱ ᱮᱴᱟᱜ ᱮᱴᱟᱜ ᱨᱟᱡᱽᱡᱚ ᱠᱚᱨᱮ ᱚᱱᱟ ᱟᱹᱣᱨᱤ ᱪᱟᱹᱞᱩᱭᱟ᱾ ᱩᱛᱛᱚᱨᱟᱠᱷᱚᱱᱰ ᱨᱮᱫᱚᱭ ᱪᱟᱹᱞᱩ ᱟᱠᱟᱫᱟ᱾ ᱛᱚ ᱚᱱᱟ ᱫᱚ ᱪᱮᱫ ᱮ ᱞᱟᱹᱭ ᱠᱟᱱᱟ? UCC ᱫᱚ ᱪᱮᱫ ᱠᱟᱱᱟ? ᱤউনিফর্ম সিভিল কোড, অভিন্ন দেওয়ানি আইন। ᱱᱩᱭ ᱫᱚ ᱪᱮᱫ ᱮ ᱠᱟᱹᱢᱤᱭᱟ? ᱞᱟᱹᱭ ᱫᱟᱠᱚ, UCC deals with marriage, divorce, adoption, inheritance, succession of property, ᱱᱚᱣᱟ ᱠᱚ᱾ ᱟᱫᱚ ᱱᱚᱣᱟ ᱠᱟᱛᱷᱟ ᱥᱟᱱᱛᱟᱲ ᱢᱩᱸᱰᱟᱹ ᱚᱱᱟ ᱪᱤᱠᱟᱹ ᱛᱮᱠᱚ ᱵᱩᱡᱷᱟᱹᱣᱟ? ᱱᱩᱱᱟᱹᱜ ᱫᱚ ᱚᱠᱚᱭ ᱚᱞᱚᱜ ᱫᱚᱭ ᱥᱮᱬᱟ ᱟᱠᱟᱫᱟ ᱡᱮ ᱱᱚᱣᱟ ᱵᱟᱲᱟᱭ ᱦᱩᱭᱩᱜ ᱛᱤᱧᱟ? ᱚᱱᱟ ᱥᱩᱡᱳᱜᱽ ᱦᱟᱛᱟᱣ ᱠᱟᱛᱮ ᱜᱮ ᱥᱚᱨᱠᱟᱨ ᱫᱚ ᱱᱚᱜᱼᱚ ᱱᱚᱝᱠᱟᱭ ᱮᱲᱮᱭᱮᱫ ᱵᱚᱱᱟ᱾ ᱟᱹᱫᱤᱵᱟᱹᱥᱤ ᱠᱚᱣᱟᱜ ᱡᱟᱛ ᱯᱚᱨᱤᱪᱚᱭ, ᱫᱷᱚᱨᱚᱢ ᱞᱮᱠᱟᱛᱮ ᱯᱚᱨᱤᱪᱚᱭ, ᱥᱟᱱᱟᱢᱟᱜ ᱫᱷᱚᱝᱥᱚ ᱨᱮᱱᱟᱜ ᱮ ᱠᱩᱨᱩᱢᱩᱴᱩ ᱟᱠᱟᱫᱟ᱾ ᱪᱮᱫᱟᱜ ᱥᱮ ᱡᱩᱫᱤ ᱵᱤᱦᱟᱹ ᱵᱟᱯᱞᱟ, ᱚᱱᱮ UCC deals with marriage, ᱯᱳᱭᱞᱳ ᱨᱮ ᱥᱟᱵ ᱠᱮᱫᱟ ᱢᱮᱨᱮᱡᱽ, ᱟᱨ ᱢᱮᱨᱮᱡᱽ ᱫᱚ always solemnized according to the respective religion of that particular community. ᱡᱟᱦᱟᱸᱭ ᱡᱟᱹᱛ ᱠᱟᱱᱟᱭ, ᱩᱱᱠᱩ ᱡᱟᱹᱛ ᱞᱮᱠᱟᱛᱮ ᱩᱱᱠᱩ ᱟᱹᱨᱤᱪᱟᱹᱞᱤ ᱞᱮᱠᱟᱛᱮ ᱵᱟᱯᱞᱟ ᱫᱚ ᱦᱩᱭᱩᱜᱼᱟ᱾ ᱛᱟ ᱦᱟᱺᱰᱤ ᱪᱮᱫᱟᱜ ᱵᱟᱢ ᱨᱮ ᱦᱤᱡᱩᱜᱼᱟᱭ? ᱠᱤᱱᱛᱩ ᱚᱱᱮ ᱵᱟᱢ ᱨᱮᱠᱚ ᱟᱹᱜᱩ ᱞᱟᱹᱜᱤᱫᱚᱜ ᱠᱟᱱᱟ᱾ ᱠᱚᱢᱤᱴᱤ, ᱟᱞᱮ ᱱᱚᱣᱟ ᱜᱚᱵᱷᱚᱨᱱᱢᱮᱱᱴ ᱥᱟᱶ ᱞᱮ ᱠᱩᱞᱤ ᱠᱮᱫᱟ, what is actually uniformity? ᱦᱤᱱᱫᱩᱣᱟᱜ ᱠᱤ ᱤᱭᱩᱱᱤᱯᱷᱚᱨᱢᱤᱴᱤ ᱠᱟᱱᱟ? ᱦᱤᱱᱫᱩ ᱫᱚ ᱤᱭᱩᱱᱤᱯᱷᱚᱨᱢᱤᱴᱤ ᱫᱚ ᱵᱟᱝ ᱠᱟᱱᱟ ᱛᱚ᱾ ᱚᱱᱟ ᱫᱚ ᱡᱷᱚᱛᱚ ᱦᱚᱲ ᱵᱟᱠᱚ ᱵᱟᱛᱟᱣᱟ᱾ ᱟᱯᱮ ᱫᱚ ᱢᱩᱨᱛᱤ ᱯᱩᱡᱟᱹᱭᱟ ᱯᱮ, ᱟᱞᱮ ᱫᱚ ᱵᱟᱞᱮ ᱢᱩᱨᱛᱤ ᱯᱩᱡᱟᱹᱭᱟ᱾ ᱟᱯᱮ ᱫᱚ ᱵᱚᱨᱯᱚᱱ ᱯᱨᱚᱛᱷᱟ ᱯᱮ ᱦᱟᱛᱟᱣᱟ, ᱡᱟᱶᱟᱭ ᱯᱮ ᱠᱤᱨᱤᱧ ᱠᱚᱣᱟ, ᱟᱞᱮ ᱛᱚ ᱵᱟᱝ᱾ ᱦᱚᱸᱜᱼᱚ ᱱᱚᱝᱠᱟᱱ ᱟᱭᱢᱟ ᱜᱚᱴᱟᱝ ᱛᱚᱯᱷᱟᱛ ᱢᱮᱱᱟᱜᱼᱟ᱾ ᱛᱟᱦᱚᱞᱮ ᱟᱯᱮᱭᱟᱜ ᱛᱮ ᱪᱟᱞᱟᱜᱼᱟ᱾ ᱠᱤᱱᱛᱩ ᱵᱟᱝ, ᱥᱚᱨᱠᱟᱨᱮ ᱠᱷᱚᱡᱽ ᱠᱟᱱᱟ, ᱵᱟᱝ, ᱢᱤᱫᱴᱟᱝ ᱫᱤᱥᱚᱢ ᱨᱮ ᱢᱤᱫᱴᱟᱝ ᱜᱮ ᱟᱭᱤᱱᱟ᱾ ᱱᱚᱣᱟ ᱞᱟᱹᱭ ᱛᱟᱞᱟᱛᱮ ᱟᱹᱫᱤᱵᱟᱹᱥᱤ ᱠᱚᱣᱟᱜ ᱚᱥᱛᱤᱛᱛᱚᱭ ᱫᱷᱚᱝᱥᱚᱭ ᱞᱟᱹᱜᱤᱫ᱾ ᱪᱮᱫᱟᱜ ᱥᱮ ᱱᱤᱛ ᱦᱚᱸ ᱵᱷᱟᱨᱚᱛ ᱫᱤᱥᱚᱢ ᱨᱮ ᱟᱹᱫᱤᱵᱟᱹᱥᱤᱭᱟᱜ ᱦᱟᱥᱟ ᱚ-ᱟᱹᱫᱤᱵᱟᱹᱥᱤ ᱵᱟᱠᱚ ᱦᱟᱛᱟᱣ ᱫᱟᱲᱮᱭᱟᱜᱼᱟ᱾ ᱚᱱᱟ ᱟᱭᱤᱱ ᱢᱮᱱᱟᱜ ᱜᱮᱭᱟ᱾ ᱦᱟᱱᱮ ᱥᱤᱫᱩ ᱠᱟᱹᱱᱦᱩ ᱛᱟᱹᱠᱤᱱᱟᱜ ᱞᱟᱹᱲᱦᱟᱹᱭ ᱡᱳᱨ ᱛᱮ ᱡᱟᱦᱟᱸ ᱪᱷᱳᱴᱳᱱᱟᱜᱽᱯᱩᱨ ᱴᱮᱱᱟᱱᱥᱤ ᱮᱠᱴ ᱛᱮᱭᱟᱨ ᱞᱮᱱᱟ, ᱥᱟᱱᱛᱟᱲ ᱯᱚᱨᱜᱚᱱᱟ ᱴᱮᱱᱟᱱᱥᱤ ᱮᱠᱴ ᱛᱮᱭᱟᱨ ᱞᱮᱱᱟ, ᱚᱱᱟ ᱦᱚᱛᱮᱡ ᱛᱮᱜᱮ ᱱᱤᱛ ᱦᱟᱹᱵᱤᱡ ᱦᱚᱸ ᱟᱹᱫᱤᱵᱟᱹᱥᱤᱭᱟᱜ ᱦᱟᱥᱟ ᱚ-ᱟᱹᱫᱤᱵᱟᱹᱥᱤ ᱚᱦᱚ ᱠᱚ ᱠᱤᱨᱤᱧ ᱠᱮᱭᱟ᱾ ᱟᱫᱚ ᱚᱱᱟ ᱟᱭᱤᱱ ᱠᱚᱭ ᱫᱷᱚᱝᱥᱚᱭ ᱞᱟᱹᱜᱤᱫ᱾ ᱠᱟᱨᱠᱷᱟᱱᱟ ᱠᱚ ᱛᱮᱭᱟᱨ ᱠᱟᱛᱮ ᱵᱤᱨ ᱠᱚ ᱠᱳᱢᱯᱟᱱᱤ ᱴᱷᱮᱱ ᱪᱟᱞ ᱞᱟᱹᱜᱤᱫ ᱱᱤᱛᱚᱜ ᱱᱚᱣᱟ ᱫᱮᱣᱪᱟ ᱯᱟᱪᱟᱢᱤ ᱟᱵᱚ ᱵᱚᱱ ᱧᱮᱞ ᱮᱫᱟ, ᱱᱚᱛᱮ ᱯᱩᱨᱩᱞᱤᱭᱟᱹ ᱫᱩᱨᱜᱟᱯᱩᱨ ᱠᱚ ᱵᱚᱱ ᱧᱮᱞ ᱮᱫᱟ, ᱡᱷᱟᱲᱠᱷᱚᱸᱰ ᱨᱮᱱᱟᱜ ᱟᱭᱢᱟ ᱡᱟᱭᱜᱟ ᱨᱮ ᱴᱨᱟᱭᱵᱮᱞ ᱞᱮᱱᱰ, ᱱᱚᱜᱼᱚᱭ ᱥᱩᱫᱷᱩ ᱴᱟᱴᱟ ᱠᱳᱢᱯᱟᱱᱤᱭᱟᱜ ᱞᱮᱱᱰ, ᱴᱨᱟᱭᱵᱮᱞ ᱞᱮᱱᱰ ᱪᱮᱛᱟᱱ ᱨᱮ ᱦᱩᱭ ᱠᱟᱱᱟ ᱴᱟᱴᱟ ᱠᱳᱢᱯᱟᱱᱤ ᱠᱚ᱾ ᱟᱫᱚ ᱚᱸᱰᱮ ᱠᱷᱚᱱ ᱥᱟᱱᱛᱟᱲ ᱠᱚ ᱞᱟᱜᱟ ᱟᱠᱟᱫ ᱵᱚᱱᱟ ᱟᱵᱚ ᱫᱚ᱾ ᱞᱟᱜᱟ ᱠᱟᱛᱮ ᱩᱱᱠᱩ ᱠᱚ ᱮᱢᱟ ᱠᱚ ᱠᱟᱱᱟ᱾ ᱢᱮᱱᱠᱷᱟᱱ ᱡᱟᱛᱮ ᱱᱤᱛᱚᱜ ᱟᱫᱚ ᱪᱮᱫ ᱦᱚᱸ ᱟᱞᱚᱵᱚᱱ ᱠᱮᱥ ᱫᱟᱲᱮᱭᱟᱜ ᱢᱟ, ᱚᱱᱟ ᱛᱮᱫᱚ ᱟᱭᱤᱱ ᱜᱮᱠᱚ ᱚᱪᱚᱜ ᱜᱤᱰᱤᱭᱟ, ᱱᱚᱣᱟ ᱠᱚ ᱞᱟᱹᱭᱫᱟ᱾ ᱞᱟᱹᱭ ᱫᱟᱠᱚ ᱵᱨᱤᱴᱤᱥ ᱟᱢᱚᱞ ᱨᱮᱱᱟᱜ ᱟᱭᱤᱱ ᱵᱚᱱ ᱚᱪᱚᱜ ᱜᱤᱰᱤᱭᱟ᱾ ᱟᱫᱚ ᱮᱱᱛᱮ ᱨᱮᱦᱚᱸ ᱡᱚᱠᱷᱚᱱ ᱵᱟᱝ ᱜᱟᱱᱚᱜ ᱠᱟᱱᱟ, ᱟᱹᱰᱤ ᱠᱟᱭᱫᱟ ᱠᱟᱛᱮ UCC ᱠᱚ ᱟᱹᱜᱩ ᱟᱵᱚᱱ ᱠᱟᱱᱟ᱾ ᱚᱱᱟ ᱞᱟᱦᱟ CAA ᱠᱚ ᱟᱹᱜᱩ ᱞᱮᱫᱟ, ᱥᱤᱴᱤᱡᱮᱱᱥᱤᱯ ᱮᱢᱮᱱᱰᱢᱮᱱᱴ ᱮᱠᱴ, ᱡᱟᱦᱟᱸ ᱨᱮ ᱛᱩᱨᱩᱭ ᱜᱚᱴᱟᱝ ᱫᱷᱚᱨᱚᱢ ᱨᱮᱱᱟᱜ ᱧᱩᱛᱩᱢ ᱢᱮᱱᱟᱜᱼᱟ᱾ ᱱᱤᱛᱚᱜ ᱜᱮ ᱜᱩᱨᱩᱯᱚᱫᱚ ᱵᱟᱹᱵᱩ ᱧᱩᱛᱩᱢᱮ ᱞᱟᱹᱭ ᱞᱮᱫ ᱛᱟᱵᱚᱱᱟ᱾ ᱦᱤᱱᱫᱩ, ᱠᱷᱨᱤᱥᱴᱟᱱ, ᱵᱳᱫᱽᱫᱷᱚ, ᱡᱳᱭᱱᱚ, ᱥᱤᱠᱷ, ᱯᱟᱨᱥᱤᱭᱟᱱ, ᱱᱚᱜᱼᱚ ᱱᱚᱣᱟ ᱠᱚ᱾ ᱱᱚᱜᱼᱚ ᱱᱚᱣᱟ ᱫᱷᱚᱨᱚᱢ ᱨᱮᱱ ᱦᱚᱲ ᱡᱩᱫᱤ ᱵᱷᱟᱨᱚᱛ ᱵᱟᱦᱨᱮ ᱫᱤᱥᱚᱢ ᱨᱮᱠᱚ ᱱᱟᱦᱟᱪᱟᱨᱚᱜᱼᱟ, ᱩᱱᱠᱩ ᱵᱷᱟᱨᱚᱛ ᱫᱤᱥᱚᱢ ᱨᱮ ᱦᱮᱡ ᱠᱟᱛᱮ ᱱᱟᱜᱚᱨᱤᱠᱚᱛᱛᱚ ᱠᱚ ᱦᱟᱛᱟᱣᱟ, ᱛᱟᱛᱮ ᱩᱱᱠᱩ ᱠᱚ ᱵᱟᱧᱪᱟᱣ ᱠᱚᱣᱟ᱾ ᱟᱨ ᱥᱟᱱᱛᱟᱲ ᱦᱚᱸᱛᱚ ᱱᱮᱯᱟᱞ ᱨᱮ ᱢᱮᱱᱟᱜ ᱠᱚᱣᱟ, ᱵᱷᱩᱴᱟᱱ ᱨᱮ ᱢᱮᱱᱟᱜ ᱠᱚᱣᱟ, ᱵᱟᱝᱞᱟᱫᱮᱥ ᱨᱮ ᱢᱮᱱᱟᱜ ᱠᱚᱣᱟ, ᱱᱩᱠᱩ ᱫᱚ ᱪᱮᱫ ᱠᱚ ᱫᱳᱥ ᱠᱮᱫᱟ? ᱚᱱᱟᱛᱮ ᱫᱟᱹᱵᱤ ᱠᱟᱫᱟᱞᱮ ᱡᱮ CAA ᱨᱮ ᱱᱚᱣᱟ ᱢᱮᱥᱟ ᱦᱩᱭᱩᱜ ᱛᱟᱯᱮᱭᱟ ᱥᱟᱹᱨᱤ ᱫᱷᱚᱨᱚᱢ᱾ ᱟᱫᱚ ᱚᱱᱟ ᱠᱟᱛᱷᱟ ᱟᱹᱣᱨᱤ ᱠᱚᱢᱯᱞᱤᱴᱚᱜ ᱛᱮᱜᱮ UCC ᱠᱚ ᱟᱹᱜᱩ ᱠᱮᱫᱟ᱾ UCC ᱨᱮ ᱚᱱᱮ ᱚᱱᱠᱟᱭ ᱞᱟᱹᱭᱫᱟ, ᱵᱟᱯᱞᱟ ᱨᱮ, ᱵᱟᱯᱟᱜᱽ ᱨᱮ, ᱛᱟᱨᱯᱚᱨᱮ ᱚᱱᱟ ᱮᱰᱚᱯᱥᱚᱱ ᱡᱟᱦᱟᱸ ᱠᱚ ᱞᱟᱹᱭᱫᱟ, ᱜᱤᱫᱽᱨᱟᱹ ᱯᱤᱫᱽᱨᱟᱹ ᱡᱟᱦᱟᱸᱭ ᱠᱚ ᱫᱚᱛᱛᱚᱠ ᱠᱚ ᱦᱟᱛᱟᱣ ᱠᱚᱣᱟ, ᱥᱟᱱᱟᱢᱟᱜ ᱨᱮᱜᱮ ᱟᱠᱚᱣᱟᱜ ᱱᱤᱭᱚᱢ ᱪᱟᱹᱞᱩ ᱦᱩᱭᱩᱜᱼᱟ᱾ ᱛᱟᱦᱚᱞᱮ ᱟᱠᱚᱣᱟᱜ ᱱᱤᱭᱚᱢ ᱡᱩᱫᱤ ᱪᱟᱹᱞᱩᱜᱼᱟ, ᱛᱟᱦᱚᱞᱮ ᱟᱵᱚᱨᱮᱱ ᱠᱚ ᱢᱟᱹᱡᱷᱤ, ᱱᱟᱭᱠᱮ, ᱜᱚᱰᱮᱛ ᱛᱟᱠᱚᱣᱟᱜ ᱠᱳᱱᱳ ᱜᱩᱨᱩᱛᱛᱚ ᱜᱮ ᱟᱫᱚ ᱵᱟᱝ ᱛᱟᱦᱮᱱᱟ᱾ ᱥᱟᱱᱛᱟᱲ ᱥᱚᱢᱟᱡᱽ ᱜᱮ ᱟᱵᱚ ᱢᱤᱫᱴᱟᱝ ᱡᱚᱠᱷᱚᱱ ᱵᱟᱯᱞᱟ ᱦᱩᱭᱩᱜᱼᱟ, ᱵᱟᱨᱭᱟ ᱟᱛᱳ ᱨᱮᱱ ᱢᱟᱹᱡᱷᱤ ᱫᱩᱲᱩᱵ ᱠᱟᱛᱮ ᱢᱟᱹᱱᱠᱟᱹ ᱠᱷᱟᱹᱲ ᱟᱹᱠᱤᱱ ᱫᱩᱲᱩᱵ ᱠᱟᱛᱮ ᱵᱟᱯᱞᱟ ᱠᱤᱱ ᱥᱤᱜᱤᱞᱟ, ᱱᱚᱣᱟ ᱠᱟᱹᱢᱤ ᱠᱚᱦᱚᱸ ᱟᱫᱚ ᱡᱷᱚᱛᱚ ᱪᱟᱵᱟᱜᱼᱟ᱾ ᱮᱵᱟᱨ ᱦᱟᱥᱟ ᱡᱚᱢᱤ ᱨᱮᱱᱟᱜ ᱢᱟᱹᱞᱤᱠᱟᱱᱟ ᱚᱠᱟ ᱥᱮᱫᱚᱜᱼᱟ, ᱱᱚᱣᱟ ᱦᱚᱸ ᱟᱵᱚᱣᱟᱜ ᱛᱤᱨᱮ ᱵᱟᱝ ᱛᱟᱦᱮᱱᱟ᱾ ᱟᱫᱚ ᱩᱱᱫᱚ ᱱᱚᱜᱼᱚᱭ ᱡᱮ ᱥᱯᱮᱥᱟᱞ ᱟᱵᱚ ᱢᱤᱫᱴᱟᱝ ᱴᱨᱤᱴᱢᱮᱱᱴ ᱵᱚᱱ ᱧᱟᱢ ᱮᱫᱟ, ᱟᱹᱫᱤᱵᱟᱹᱥᱤ ᱞᱮᱠᱟᱛᱮ ᱥᱴᱮᱴᱟᱥ ᱵᱚᱱ ᱧᱟᱢ ᱮᱫᱟ, ᱚᱱᱟ ᱦᱚᱸ ᱵᱟᱝ ᱛᱟᱦᱮᱱᱟ᱾ ᱪᱮᱫᱟᱜ ᱡᱷᱚᱛᱚ ᱜᱮ ᱤᱭᱩᱱᱤᱯᱷᱚᱨᱢ, ᱢᱟᱱᱮ ᱡᱷᱚᱛᱚ ᱜᱮ ᱥᱚᱢᱟᱱ ᱜᱚᱫ ᱠᱟᱜ ᱠᱚᱣᱟᱭ᱾ ᱢᱤᱫᱴᱟᱝ ᱠᱳᱴᱤᱯᱚᱛᱤ ᱵᱟᱢᱵᱲᱮᱭᱟᱜ ᱡᱟ ᱤᱭᱟᱹ ᱟᱨ ᱢᱤᱫᱴᱟᱝ ᱫᱤᱱ ᱠᱟᱹᱢᱤ ᱡᱚᱝ ᱦᱚᱲ ᱦᱚᱸ ᱢᱤᱫ ᱜᱮ ᱥᱴᱮᱴᱟᱥ ᱮ ᱮᱢᱟᱜ ᱠᱤᱱᱟ᱾ ᱟᱸᱡᱚᱢ ᱡᱚᱝ ᱛᱮ ᱵᱷᱟᱜᱮ ᱜᱮ, ᱜᱤᱫᱟᱹᱨ ᱠᱚ ᱡᱷᱚᱛᱚ ᱪᱟᱵᱟ ᱜᱚᱫ ᱠᱟᱜ ᱛᱟᱢᱟ᱾ ᱩᱱᱤ ᱫᱚ ᱜᱟᱹᱰᱤ ᱟᱛᱮ ᱫᱟᱬᱟ ᱵᱟᱲᱟᱭᱟ ᱠᱤᱥᱟᱹᱬ ᱦᱚᱲ, ᱩᱱᱤ ᱫᱚ ᱪᱮᱫ ᱵᱟᱭ ᱪᱤᱠᱟᱹᱜᱼᱟ᱾ ᱡᱷᱚᱛᱚ ᱠᱷᱚᱱ ᱠᱷᱚᱛᱤᱜᱼᱟ ᱨᱮᱸᱜᱮᱡ ᱦᱚᱲᱟᱜ᱾ ᱟᱛᱳ ᱨᱮ ᱡᱚᱠᱷᱚᱱ ᱥᱮᱸᱜᱮᱞ ᱫᱷᱚᱨᱟᱜᱼᱟ, ᱡᱷᱚᱛᱚ ᱠᱷᱚᱱ ᱯᱳᱭᱞᱳ ᱟᱛᱟᱨᱚᱜᱼᱟ ᱠᱩᱢᱵᱟᱹ ᱚᱲᱟᱜ, ᱛᱟᱨᱯᱚᱨᱮ ᱯᱟᱠᱟ ᱚᱲᱟᱜ ᱥᱮᱫ ᱥᱮᱸᱜᱮᱞ ᱥᱮᱴᱮᱨ ᱥᱮᱴᱮᱨ ᱛᱮ ᱯᱷᱟᱭᱟᱨ ᱵᱨᱤᱜᱮᱰ ᱦᱮᱡ ᱠᱟᱛᱮ ᱠᱚ ᱤᱬᱤᱡᱟ᱾ ᱴᱷᱤᱠ ᱚᱱᱠᱟ ᱜᱮ ᱨᱮᱸᱜᱮᱡ ᱚᱨᱮᱡ ᱦᱚᱲ ᱫᱷᱚᱝᱥᱚ ᱪᱟᱵᱟ ᱠᱟᱛᱮ ᱟᱠᱚ ᱚᱱᱟ ᱠᱚᱨᱮ ᱠᱚ ᱠᱚᱨᱟᱣᱟ, ᱟᱠᱚᱣᱟᱜ ᱦᱟᱥᱟ ᱡᱟᱭᱜᱟ ᱡᱚᱛᱚ ᱠᱚ ᱦᱟᱛᱟᱣ ᱛᱟᱠᱚᱣᱟ᱾ ᱡᱮᱦᱮᱛᱩ ᱢᱟᱹᱱᱢᱤ ᱠᱚᱫᱚ ᱠᱤᱥᱤ ᱠᱟᱱᱟ, ᱚᱱᱟ ᱦᱚᱛᱮᱡ ᱛᱮ ᱱᱚᱣᱟ ᱯᱚᱞᱤᱥᱤ ᱠᱚ ᱦᱟᱛᱟᱣ ᱮᱫᱟ᱾ ᱚᱱᱟᱛᱮ ᱛᱮᱦᱮᱧ ᱟᱵᱚ ᱱᱚᱣᱟ ᱫᱷᱚᱨᱚᱢ ᱞᱟᱹᱲᱦᱟᱹᱭ ᱨᱮ ᱟᱵᱚ ᱱᱚᱰᱮ ᱵᱚᱱ ᱦᱮᱡ ᱟᱠᱟᱱᱟ᱾ ᱫᱷᱚᱨᱚᱢ ᱨᱮᱱᱟᱜ ᱟᱹᱭᱫᱟᱹᱨ ᱡᱩᱫᱤ ᱵᱚᱱ ᱟᱹᱫᱟᱹᱭ ᱫᱟᱲᱮᱭᱟᱜᱼᱟ, ᱟᱵᱚᱣᱟᱜ ᱦᱚᱠ ᱚᱪᱚᱜ ᱠᱮᱵᱚᱱᱟ᱾ ᱵᱷᱟᱨᱚᱛ ᱫᱤᱥᱚᱢ ᱛᱮᱦᱮᱧ ᱦᱤᱱᱫᱩ ᱨᱟᱥᱴᱨᱚ ᱞᱮᱠᱟᱛᱮ ᱵᱟᱝ ᱠᱚ ᱜᱷᱳᱥᱚᱱᱟ ᱫᱟᱲᱮᱭᱟᱜ ᱠᱟᱱᱟ, ᱢᱤᱫᱴᱟᱝ ᱜᱮ ᱠᱟᱨᱚᱱ, ᱥᱟᱹᱨᱤ ᱫᱷᱚᱨᱚᱢ ᱞᱮᱠᱟᱛᱮ ᱢᱤᱫᱴᱟᱝ ᱫᱷᱚᱨᱚᱢ ᱢᱮᱱᱟᱜᱼᱟ, ᱡᱟᱦᱟᱸ ᱦᱳᱞ ᱣᱟᱨᱞᱰ ᱨᱮᱱ ᱨᱤᱥᱟᱨᱪ ᱥᱠᱚᱞᱟᱨ ᱠᱚ ᱵᱟᱲᱟᱭᱟ᱾ ᱮᱢᱚᱱᱠᱤ ᱟᱢᱮᱨᱤᱠᱟ ᱨᱮᱱᱟᱜ ᱥᱚᱝᱥᱚᱫ ᱨᱮ ᱱᱚᱣᱟ ᱠᱟᱛᱷᱟ ᱠᱚ ᱞᱟᱹᱭ ᱞᱮᱫᱟ, ᱡᱚᱠᱷᱚᱱ UCC ᱟᱨ ᱚᱱᱟ ᱢᱟᱲᱟᱝ ᱨᱮ CAA ᱠᱚ ᱯᱟᱥ ᱠᱮᱫᱟ, ᱞᱟᱹᱭ ᱠᱮᱫᱟ ᱠᱚ, CAA ᱫᱚ, it is actually a threat to the tribals of India. ᱩᱱᱠᱩ ᱠᱚ ᱦᱩᱢᱠᱤ ᱟᱠᱚ ᱠᱟᱱᱟ ᱱᱚᱣᱟ ᱫᱚ, ᱠᱟᱨᱚᱱ ᱩᱱᱠᱩᱣᱟᱜ ᱫᱷᱚᱨᱢᱤᱭᱚ ᱚᱥᱛᱤᱛᱛᱚ, ᱡᱟᱹᱛᱤ ᱥᱚᱛᱛᱟ ᱥᱟᱱᱟᱢᱟᱜ ᱫᱷᱚᱝᱥᱚᱜᱼᱟ᱾ Those who are actually the ethnic group of the country. ᱚᱱᱟᱛᱮ ᱱᱩᱠᱩ ᱮᱛᱷᱱᱤᱠ ᱜᱨᱩᱯ ᱵᱟᱧᱪᱟᱣ ᱞᱟᱹᱜᱤᱫ ᱛᱮᱜᱮ ᱨᱟᱥᱴᱨᱚ ᱥᱚᱝᱜᱷᱚ ᱨᱮ ᱞᱟᱹᱭ ᱫᱟᱠᱚ ᱯᱨᱚᱛᱛᱮᱠ ᱵᱚᱪᱷᱚᱨ 9 ᱟᱜᱚᱥᱴ ᱵᱤᱥᱥᱚ ᱟᱹᱫᱤᱵᱟᱹᱥᱤ ᱫᱤᱵᱚᱥ ᱠᱚ ᱢᱟᱱᱟᱣ ᱮᱫᱟ᱾ ᱦᱳᱣᱟᱭ? ᱠᱟᱨᱚᱱ ᱢᱤᱫᱴᱟᱝ ᱟᱹᱫᱤᱵᱟᱹᱥᱤ ᱡᱟᱹᱛ ᱫᱷᱚᱝᱥᱚ ᱢᱟᱱᱮ ᱢᱤᱫᱴᱟᱝ ᱥᱤᱵᱷᱤᱞᱟᱭᱡᱮᱥᱚᱱ ᱨᱮᱱᱟᱜ ᱯᱨᱚᱢᱟᱱ ᱫᱷᱚᱝᱥᱚᱜ ᱠᱟᱱᱟ᱾ ᱚᱱᱟᱛᱮ ᱩᱱᱠᱩ ᱞᱟᱹᱭᱫᱟ, we have to preserve and protect the tribal community. ᱚᱱᱟᱛᱮ ᱨᱟᱥᱴᱨᱚ ᱥᱚᱝᱜᱷᱚᱭ ᱞᱟᱹᱞᱟᱹᱭ ᱠᱟᱱᱟ, ᱱᱚᱣᱟ ᱤᱱᱰᱤᱡᱤᱱᱟᱥ ᱯᱤᱯᱚᱞ ᱠᱚ ᱵᱟᱧᱪᱟᱣ ᱠᱚ ᱦᱩᱭᱩᱜᱼᱟ, ᱯᱚᱨᱤᱵᱮᱥ ᱵᱟᱧᱪᱟᱣ ᱦᱩᱭᱩᱜᱼᱟ᱾ ᱟᱨ ᱱᱚᱰᱮ ᱫᱚ ᱟᱵᱚ ᱵᱷᱟᱨᱚᱛ ᱥᱚᱨᱠᱟᱨ ᱪᱮᱫ ᱮ ᱪᱤᱠᱟᱹᱭᱮᱫᱟ? ᱟᱵᱚᱣᱟᱜ ᱚᱥᱛᱤᱛᱛᱚ ᱚᱥᱥᱤᱠᱟᱨ ᱮᱫᱟ᱾ ᱱᱤᱛ ᱦᱚᱸ ᱵᱷᱟᱨᱚᱛ ᱫᱤᱥᱚᱢ ᱥᱚᱨᱠᱟᱨ ᱨᱟᱥᱴᱨᱚ ᱥᱚᱝᱜᱷᱚ ᱨᱮ ᱞᱟᱹᱭ ᱠᱟᱫᱟᱭ, ᱟᱞᱮ ᱫᱤᱥᱚᱢ ᱨᱮᱫᱚ ᱤᱱᱰᱤᱡᱤᱱᱟᱥ ᱵᱟᱹᱱᱩᱜ ᱠᱚᱣᱟ᱾ ᱚᱱᱟᱛᱮ ᱱᱩᱭ ᱥᱚᱨᱠᱟᱨ ᱧᱮᱞᱮ ᱯᱮ, ᱱᱩᱭ ᱵᱚᱨᱛᱚᱢᱟᱱ ᱠᱮᱱᱫᱨᱚ ᱥᱚᱨᱠᱟᱨ ᱟᱹᱫᱤᱵᱟᱹᱥᱤ ᱥᱚᱵᱫᱚ ᱫᱚ ᱵᱟᱭ ᱞᱟᱹᱭ ᱮᱫᱟ, ᱚᱱᱟ ᱫᱚ ᱵᱚᱱᱚᱵᱟᱥᱤ ᱢᱮᱛᱟ ᱵᱚᱱ ᱠᱟᱱᱟ᱾ ᱦᱳᱭ, ᱱᱚᱣᱟ ᱟᱵᱚ ᱛᱮᱦᱮᱧ ᱵᱩᱡᱽ ᱦᱩᱭᱩᱜ ᱛᱟᱵᱚᱱᱟ᱾ ᱪᱮᱫᱟᱜ ᱧᱩᱛᱩᱢ ᱠᱚ ᱯᱟᱞᱴᱟᱣᱮᱫ ᱛᱟᱢᱟ? ᱤᱧ ᱛᱮᱦᱮᱧ ᱥᱩᱵᱳᱫᱷ ᱦᱟᱸᱥᱫᱟ ᱵᱟᱝ ᱞᱟᱹᱭ ᱠᱟᱛᱮ ᱡᱩᱫᱤ ᱮᱴᱟᱜ ᱧᱩᱛᱩᱢ ᱛᱮ ᱦᱚᱦᱚᱣᱟᱹᱧᱟᱭ, ᱛᱟᱦᱞᱮ ᱤᱧᱟᱹᱜ ᱯᱚᱨᱤᱪᱚᱭ ᱪᱟᱵᱟᱜᱼᱟ ᱥᱮ ᱵᱟᱝ? ᱪᱟᱵᱟᱜᱼᱟ᱾ ᱠᱤᱱᱛᱩ ᱡᱩᱫᱤ ᱠᱚ ᱞᱟᱹᱭᱟ, "ᱦᱮᱸ, ᱰᱚᱠᱴᱚᱨ ᱥᱩᱵᱳᱫᱷ ᱦᱟᱸᱥᱫᱟ", ᱦᱮᱸ, ᱤᱧ ᱜᱤᱧ ᱵᱩᱡᱷᱟᱹᱜᱼᱟ᱾ ᱠᱤᱱᱛᱩ ᱮᱴᱟᱜ ᱡᱩᱫᱤ ᱞᱟᱹᱭ ᱠᱮᱫᱟ ᱥᱟᱢᱩ ᱢᱩᱨᱢᱩ ᱥᱮ ᱟᱨᱦᱚᱸ ᱡᱟᱦᱟᱱᱟᱜ ᱮ ᱞᱟᱹᱭ ᱠᱮᱫᱟ, ᱤᱧᱟᱹᱜ ᱚᱥᱛᱤᱛᱛᱚ ᱪᱟᱵᱟᱭᱮᱱᱟ᱾ ᱡᱟᱦᱟᱸ ᱟᱵᱚ ᱯᱨᱚᱢᱟᱱ ᱵᱚᱱ ᱧᱟᱢ ᱠᱟᱫᱟ ᱟᱥᱟᱢ ᱨᱮ, ᱡᱤᱣᱤ ᱡᱟᱞᱟᱛᱮ ᱦᱚᱲ ᱠᱚ ᱥᱮᱱ ᱠᱟᱱᱟ ᱟᱥᱟᱢ ᱨᱮ ᱪᱟ ᱵᱟᱜᱟᱱ ᱨᱮ ᱠᱟᱹᱢᱤ, ᱥᱟᱱᱛᱟᱲ, ᱢᱩᱱᱰᱟᱹ, ᱦᱳ, ᱠᱷᱟᱲᱤᱭᱟ, ᱥᱚᱨᱠᱟᱨ ᱟᱫᱚ ST status ᱚᱸᱰᱮ ᱵᱟᱭ ᱮᱢᱟ ᱠᱚ ᱠᱟᱱᱟ᱾ ᱪᱮᱫ ᱮ ᱧᱩᱛᱩᱢᱟᱫ ᱠᱚᱣᱟ? ᱪᱟ ᱵᱟᱜᱟᱱ ᱨᱮᱠᱚ ᱠᱟᱹᱢᱤ ᱦᱚᱛᱮᱡ ᱛᱮ ᱞᱟᱹᱭ ᱠᱮᱫᱟ, "They are tea tribes." ᱟᱫᱚ ᱴᱤ ᱴᱨᱟᱭᱤᱵᱽᱥ ᱨᱮᱱᱟᱜ ᱠᱳᱱᱳ ᱚᱥᱛᱤᱛᱛᱚ ᱜᱮ ᱛᱚ ᱵᱟᱹᱱᱩᱜᱼᱟ᱾ ᱰᱤᱠᱥᱱᱟᱨᱤ ᱨᱮ ᱴᱤ ᱴᱨᱟᱭᱤᱵᱽᱥ ᱨᱮᱱᱟᱜ ᱢᱟᱱᱮ ᱵᱟᱹᱱᱩᱜᱼᱟ, ᱥᱚᱝᱵᱤᱫᱷᱟᱱ ᱨᱮ ᱴᱤ ᱴᱨᱟᱭᱤᱵᱽᱥ ᱨᱮᱱᱟᱜ ᱢᱟᱱᱮ ᱵᱟᱹᱱᱩᱜᱼᱟ᱾ ᱛᱟᱦᱚᱞᱮ ᱟᱠᱚᱣᱟᱜ ᱟᱛᱢᱚ ᱯᱚᱨᱤᱪᱚᱭ ᱚᱱᱠᱟ ᱠᱟᱛᱮ ᱠᱚ ᱫᱷᱚᱝᱥᱚ ᱠᱮᱫᱟ᱾ ᱴᱷᱤᱠ ᱚᱱᱠᱟ ᱠᱟᱛᱮ ᱜᱮ ᱟᱵᱚ ᱦᱚᱸ ᱛᱮᱦᱮᱧ ᱮᱴᱟᱜ ᱩᱱᱠᱩᱣᱟᱜ ᱡᱟᱹᱛ ᱯᱚᱨᱤᱪᱚᱭ, ᱫᱷᱚᱨᱚᱢ ᱯᱚᱨᱤᱪᱚᱭ ᱪᱟᱵᱟᱜ ᱠᱟᱱᱟ᱾ ᱡᱟᱦᱟᱸᱭ ᱱᱤᱛᱚᱜ ᱢᱤᱫᱴᱟᱝ ᱠᱷᱨᱤᱥᱴᱟᱱ ᱫᱷᱚᱨᱢᱚ ᱛᱮᱠᱚ ᱩᱪᱟᱹᱲᱮᱭᱟ, ᱩᱱᱤ ᱫᱚ ᱜᱚᱲᱚᱢ ᱦᱟᱲᱟᱢ ᱜᱚᱲᱚᱢ ᱵᱩᱰᱷᱤᱭᱟᱜ ᱧᱩᱛᱩᱢ ᱩᱱᱤ ᱵᱟᱞᱮ ᱵᱮᱠᱮᱨ ᱜᱤᱫᱽᱨᱟᱹ ᱵᱟᱠᱚ ᱮᱢᱟᱭᱟ᱾ ᱚᱠᱚᱭ ᱪᱚ ᱢᱤᱫᱴᱟᱝ ᱠᱷᱨᱤᱥᱴᱟᱱ ᱫᱷᱚᱨᱢᱚ ᱨᱤᱱᱤᱡ ᱚᱠᱚᱭ ᱪᱚᱠᱚ ᱮᱢᱟᱭᱟ᱾ ᱩᱱᱤ ᱫᱚ ᱠᱩᱢᱵᱽᱲᱩ ᱛᱟᱦᱮᱸ ᱠᱟᱱᱟ, ᱰᱟᱹᱠᱟᱹᱛ ᱛᱟᱦᱮᱸ ᱠᱟᱱᱟ, ᱟᱵᱚ ᱫᱚ ᱵᱟᱵᱚᱱ ᱵᱟᱲᱟᱭᱟ᱾ ᱠᱤᱱᱛᱩ ᱛᱮᱦᱮᱧ ᱡᱩᱫᱤ ᱤᱧᱤᱡ ᱜᱤᱫᱽᱨᱟᱹᱭ ᱦᱩᱭᱩᱜᱼᱟ, ᱤᱧᱤᱡ ᱜᱤᱫᱽᱨᱟᱹ ᱫᱚ ᱤᱧ ᱵᱟᱵᱟᱣᱟᱜ ᱧᱩᱛᱩᱢ ᱜᱮ ᱧᱟᱢᱟᱭ᱾ From the known source, my offspring has come. ᱱᱚᱣᱟ ᱟᱵᱚ ᱵᱚᱱ ᱵᱟᱰᱟᱭᱟ᱾ ᱩᱱᱤ ᱜᱤᱫᱽᱨᱟᱹᱣᱟᱜ ᱦᱚᱲᱢᱚ ᱨᱮ, ᱫᱷᱚᱢᱚᱱᱤ ᱨᱮ ᱚᱠᱚᱭᱟᱜ ᱢᱟᱭᱟᱝ ᱞᱤᱸᱜᱤᱜ ᱠᱟᱱᱟ, ᱚᱱᱟ ᱟᱵᱚᱨᱮᱱ ᱦᱟᱯᱲᱟᱢ ᱠᱚᱠᱚ ᱫᱚᱦᱚ ᱟᱹᱜᱩ ᱠᱟᱫᱟ᱾ ᱛᱮᱦᱮᱧ ᱫᱷᱚᱨᱢᱟᱱᱛᱚᱠᱚᱨᱚᱱ ᱢᱟᱫᱽᱫᱷᱚᱢ ᱛᱮ ᱛᱮᱦᱮᱧ ᱟᱵᱚᱣᱟᱜ ᱟᱛᱢᱚ ᱯᱚᱨᱤᱪᱚᱭ, ᱫᱷᱚᱨᱚᱢ ᱨᱮᱱᱟᱜ ᱯᱚᱨᱤᱪᱚᱭ ᱦᱚᱸᱠᱚ ᱪᱟᱵᱟ ᱥᱟᱱᱟᱭᱮᱫ ᱠᱚᱣᱟ᱾ ᱮᱵᱚᱝ ᱛᱮᱦᱮᱧ ᱡᱩᱫᱤ ᱚᱱᱟ UCC ᱪᱟᱹᱞᱩᱜᱼᱟ, ᱥᱟᱱᱛᱟᱲ ᱵᱚᱱ ᱱᱤᱯᱩᱡ ᱩᱛᱟᱹᱨᱚᱜᱼᱟ᱾ ᱟᱫᱚ ᱥᱚᱝᱵᱤᱫᱷᱟᱱ ᱨᱮᱱᱟᱜ ᱡᱟᱦᱟᱸ ᱚᱫᱷᱤᱠᱟᱨ ᱟᱵᱚ ᱵᱚᱱ ᱧᱟᱢ ᱮᱫᱟ ᱛᱮᱦᱮᱧ, 342 ᱫᱷᱟᱨᱟ ᱞᱮᱠᱟᱛᱮ ᱴᱨᱟᱭᱵᱮᱞ ᱠᱚ ᱡᱮ ᱟᱵᱚ ᱫᱚ ᱥᱤᱰᱩᱞ ᱴᱨᱟᱭᱤᱵᱽ, ᱚᱱᱟ ᱚᱫᱷᱤᱠᱟᱨ ᱵᱟᱝ ᱛᱟᱦᱮᱱ ᱛᱟᱵᱚᱱᱟ᱾ ᱛᱮᱦᱮᱧ MLA MP ᱠᱚ ᱞᱮᱠᱟᱛᱮ ᱡᱟᱦᱟᱸ ᱵᱚᱱ ᱛᱤᱸᱜᱩᱱ ᱠᱟᱱᱟ, ᱥᱚᱝᱵᱤᱫᱷᱟᱱ ᱨᱮᱱᱟᱜ 331, 332 ᱫᱷᱟᱨᱟ ᱞᱮᱠᱟᱛᱮ ᱚᱱᱟ ᱚᱫᱷᱤᱠᱟᱨ ᱦᱚᱸᱵᱚᱱ ᱧᱟᱢᱟ᱾ ᱛᱮᱦᱮᱧ ᱢᱟᱱᱮ ᱟᱫᱚᱜ ᱛᱟᱵᱚᱱᱟ᱾ ᱛᱮᱦᱮᱧ ᱟᱹᱫᱤᱵᱟᱹᱥᱤ ᱞᱮᱠᱟᱛᱮ ᱪᱟᱹᱠᱨᱤ ᱨᱮ ᱟᱵᱚ ᱵᱚᱱ ᱧᱟᱢ ᱮᱫᱟ, ᱥᱴᱟᱭᱯᱮᱱᱰ ᱵᱚᱱ ᱧᱟᱢ ᱮᱫᱟ, ᱥᱚᱝᱵᱤᱫᱷᱟᱱ ᱨᱮᱱᱟᱜ 335 ᱫᱷᱟᱨᱟ ᱞᱮᱠᱟᱛᱮ ᱚᱱᱟ ᱫᱷᱟᱨᱟ ᱨᱮᱱᱟᱜ ᱚᱫᱷᱤᱠᱟᱨ ᱠᱚᱦᱚᱸ ᱡᱷᱚᱛᱚ ᱟᱫᱚᱜ ᱛᱟᱵᱚᱱᱟ, ᱚᱱᱟ ᱦᱚᱸ ᱠᱤᱱᱛᱩ ᱟᱵᱚ ᱵᱟᱵᱚᱱ ᱧᱟᱢᱟ᱾ ᱛᱟᱦᱚᱞᱮ ᱦᱚᱸᱜᱼᱚ ᱱᱚᱣᱟ ᱠᱚ ᱛᱮᱦᱮᱧ ᱟᱵᱚ ᱵᱩᱡᱷᱟᱹᱣ ᱦᱩᱭᱩᱜ ᱛᱟᱵᱚᱱᱟ᱾ ᱛᱮᱦᱮᱧ ᱵᱚᱸᱜᱟ ᱵᱩᱨᱩᱜ ᱠᱟᱱᱟ ᱵᱚᱱ ᱥᱚᱝᱵᱤᱫᱷᱟᱱ ᱨᱮᱱᱟᱜ 25 ᱫᱷᱟᱨᱟ ᱞᱮᱠᱟᱛᱮ, ᱟᱨᱴᱤᱠᱮᱞ 25, 26, 27, 28, ᱦᱚᱸᱜᱼᱚ ᱱᱚᱣᱟ ᱞᱮᱠᱟᱛᱮ ᱡᱷᱚᱛᱚ ᱵᱷᱟᱨᱚᱛᱵᱟᱥᱤ ᱟᱯᱟᱱ ᱟᱹᱯᱤᱱᱟᱜ ᱫᱷᱚᱨᱚᱢ ᱛᱮᱠᱚ ᱢᱟᱱᱮ ᱠᱚ ᱪᱚᱨᱪᱟᱭᱮᱫᱟ᱾ ᱛᱮᱦᱮᱧ ᱚᱱᱟ ᱦᱚᱸ ᱪᱟᱵᱟ ᱠᱚ ᱪᱮᱥᱴᱟᱭᱮᱫᱟ᱾ ᱛᱮᱦᱮᱧ ᱟᱵᱚ ᱚᱞᱪᱤᱠᱤ ᱛᱮᱵᱚᱱ ᱯᱟᱲᱦᱟᱜ ᱠᱟᱱᱟ, ᱥᱟᱱᱛᱟᱲᱤ ᱚᱞᱪᱤᱠᱤ ᱛᱮᱵᱚᱱ ᱚᱞ ᱮᱫᱟ ᱥᱚᱝᱵᱤᱫᱷᱟᱱ ᱨᱮᱱᱟᱜ 29(1) ᱫᱷᱟᱨᱟ ᱞᱮᱠᱟᱛᱮ᱾ ᱯᱨᱚᱛᱤᱴᱤ ᱵᱤᱥᱚᱭ ᱨᱮᱜᱮ ᱥᱚᱝᱵᱤᱫᱷᱟᱱ ᱨᱮᱱᱟᱜ ᱯᱨᱚᱴᱮᱠᱥᱚᱱ ᱟᱵᱚ ᱵᱚᱱ ᱧᱟᱢ ᱮᱫᱟ᱾ And now the present government of India is trying to demolish this constitution, means they are denying our constitutional right. ᱱᱚᱣᱟ ᱥᱚᱝᱵᱤᱫᱷᱟᱱ ᱫᱷᱚᱝᱥᱚ ᱛᱟᱞᱟᱛᱮ ᱟᱵᱚᱣᱟᱜ ᱥᱟᱝᱵᱤᱫᱷᱟᱱᱤᱠ ᱚᱫᱷᱤᱠᱟᱨ, ᱥᱟᱝᱵᱤᱫᱷᱟᱱᱤᱠ ᱚᱫᱷᱤᱠᱟᱨ ᱨᱮᱡ ᱥᱟᱱᱟᱭᱮᱫ ᱠᱚᱣᱟ᱾ ᱟᱨ ᱱᱚᱜᱼᱚ ᱱᱚᱝᱠᱟᱱ ᱢᱤᱫᱴᱟᱝ ᱥᱤᱨᱤᱭᱟᱥ ᱰᱤᱥᱠᱟᱥᱚᱱ ᱨᱮ our people are not present. ᱟᱵᱚᱨᱮᱱ ᱦᱚᱲ ᱵᱟᱹᱱᱩᱜ ᱠᱚᱣᱟ, ᱮᱵᱚᱝ ᱡᱟᱦᱟᱸᱭ ᱵᱟᱹᱱᱩᱜ ᱠᱚ, ᱵᱟᱠᱚ ᱦᱮᱡ ᱟᱠᱟᱱᱟ, ᱤᱧ ᱫᱩᱧ ᱞᱟᱹᱭᱟ, ᱵᱮᱡᱟᱨ ᱫᱚ ᱱᱤᱭᱟᱹᱧ ᱵᱩᱡᱷᱟᱹᱣᱟ, ᱟᱠᱚ ᱡᱩᱫᱤ ᱱᱚᱣᱟ ᱠᱷᱚᱱ ᱵᱮᱥᱤ ᱠᱚ ᱵᱟᱲᱟᱭ ᱠᱮᱭᱟ, ᱫᱚᱢᱮ ᱠᱚ ᱟᱞᱳᱪᱚᱱᱟ ᱠᱮᱭᱟ, ᱟᱵᱚ ᱫᱩᱲᱩᱵ ᱠᱟᱛᱮ ᱵᱚᱱ ᱟᱸᱡᱚᱢ ᱠᱮᱭᱟ᱾ ᱢᱮᱱᱠᱷᱟᱱ ᱱᱩᱠᱩ ᱦᱚᱲ ᱫᱚ ᱪᱮᱫ ᱮᱢ ᱢᱮᱛᱟ ᱠᱚᱣᱟ? ᱞᱟᱹᱭᱟ ᱠᱚ, "ᱯᱟᱜᱚᱞᱮᱣ ᱱᱤᱡᱮᱨ ᱵᱷᱟᱞᱚᱴᱟ ᱵᱳঝᱮ", ᱠᱤᱱᱛᱩ ᱟᱵᱚ ᱟᱹᱫᱤᱵᱟᱹᱥᱤ ᱫᱚ ᱚᱱᱟ ᱦᱚᱸ ᱵᱟᱵᱚᱱ ᱵᱩᱡᱷᱟᱹᱣ ᱮᱫᱟ᱾ ᱚᱱᱟᱛᱮ ᱠᱤᱪᱷᱩ ᱦᱚᱲ ᱱᱚᱰᱮ ᱜᱮ ᱡᱩᱫᱤ ᱚᱨᱠᱮᱥᱴᱨᱟ ᱵᱚᱱ ᱟᱹᱜᱩᱭᱟ, ᱫᱟᱹᱲ ᱠᱟᱛᱮ ᱦᱚᱲ ᱠᱚ ᱦᱤᱡᱩᱜᱼᱟ, ᱫᱟᱜ ᱫᱟᱠᱟ ᱵᱟᱹᱜᱤ ᱠᱟᱛᱮ᱾ ᱡᱟᱦᱟᱸ ᱚᱯᱚᱥᱚᱝᱥᱠᱨᱤᱛᱤ ᱠᱟᱱᱟ᱾ ᱠᱤᱱᱛᱩ ᱟᱯᱱᱟᱨᱟᱜ ᱡᱚᱠᱷᱚᱱ ᱡᱮᱨᱮᱲ ᱨᱮᱱᱟᱜ ᱠᱟᱛᱷᱟᱢ ᱞᱟᱹᱭᱟ, ᱩᱱ ᱫᱚ ᱦᱚᱲ ᱫᱚ ᱵᱟᱢ ᱧᱟᱢᱮᱫ ᱠᱚᱣᱟ᱾ ᱟᱢ ᱤᱱᱠᱟᱹᱛᱮ ᱛᱚᱣᱟ ᱮᱢᱟ ᱠᱚᱢ ᱥᱮ, ᱧᱩᱧᱩ ᱦᱚᱲ ᱵᱟᱢ ᱧᱟᱢ ᱠᱚᱣᱟ᱾ ᱟᱨ ᱯᱟᱹᱣᱨᱟᱹ ᱫᱚ ᱞᱟᱭᱤᱱ ᱠᱟᱛᱮ ᱴᱟᱠᱟ ᱟᱛᱮ ᱠᱚ ᱠᱤᱨᱤᱧ ᱛᱟᱵᱚᱱᱟ᱾ ᱱᱚᱜᱼᱚ ᱱᱚᱣᱟ ᱠᱟᱱ ᱛᱟᱵᱚᱱᱟ ᱴᱨᱟᱭᱵᱮᱞ ᱮᱴᱤᱪᱤᱭᱩᱰ᱾ ᱱᱚᱰᱮ ᱠᱷᱚᱱ ᱟᱵᱚ ᱩᱰᱩᱠ ᱦᱤᱡᱩᱜ ᱦᱩᱭᱩᱜ ᱛᱟᱵᱚᱱᱟ᱾ ᱡᱚᱠᱷᱚᱱ ᱵᱩᱜᱤᱭᱟᱜ ᱠᱟᱛᱷᱟ ᱮᱸᱜᱟᱛ ᱟᱯᱟᱛ ᱡᱚᱠᱷᱚᱱ ᱢᱤᱫᱴᱟᱝ ᱜᱤᱫᱽᱨᱟᱹ ᱠᱚ ᱮᱜᱮᱨᱮᱭᱟ, ᱩᱱ ᱫᱚ ᱟᱹᱰᱤ ᱨᱟᱹᱜᱤ ᱵᱩᱡᱷᱟᱹᱣᱟᱭ᱾ ᱟᱨ ᱩᱱᱤ ᱜᱤᱫᱽᱨᱟᱹ ᱜᱮ ᱵᱟᱦᱨᱮ ᱦᱚᱲ ᱡᱩᱫᱤ ᱠᱚ, ᱢᱟᱱᱮ, ᱪᱚᱴᱟ ᱵᱤᱲᱤ ᱠᱚ ᱮᱢᱟᱭᱟ, ᱯᱟᱹᱣᱨᱟᱹ ᱠᱚ ᱢᱮᱱᱟ, ᱟᱹᱰᱤ ᱨᱟᱹᱥᱠᱟᱹᱭ ᱵᱩᱡᱷᱟᱹᱣᱟ᱾ ᱩᱱ ᱫᱚ ᱭᱩ ᱵᱟ ᱫᱚᱠᱤᱱ ᱵᱟᱹᱲᱤᱡᱚᱜᱼᱟ᱾ ᱦᱚᱸᱜᱼᱚ ᱱᱚᱣᱟ ᱥᱤᱠᱠᱷᱟ ᱛᱮᱦᱮᱧ ᱟᱵᱚ ᱮᱢ ᱦᱩᱭᱩᱜ ᱛᱟᱵᱚᱱᱟ᱾ ᱚᱱᱟ ᱛᱮᱠᱚ ᱞᱟᱹᱭ ᱠᱟᱫᱟ, "Unless you teach your children peace, other will teach them violence." ᱟᱢ ᱛᱮ ᱟᱢᱨᱮᱱ ᱜᱤᱫᱽᱨᱟᱹ ᱡᱩᱫᱤ ᱵᱩᱜᱤᱭᱟᱜ ᱵᱟᱢ ᱥᱮᱬᱟᱭᱟ, ᱮᱴᱟᱜ ᱦᱚᱲ ᱫᱚ ᱵᱟᱹᱲᱤᱡᱟᱜ ᱮ ᱥᱮᱬᱟᱭ ᱛᱟᱢᱟ ᱟᱢ ᱜᱤᱫᱽᱨᱟᱹ᱾ ᱚᱱᱟᱛᱮ ᱟᱵᱚᱨᱮᱱ ᱜᱟᱨᱡᱮᱱ ᱠᱚᱦᱚᱸ ᱟᱵᱚ ᱵᱩᱡᱽ ᱫᱚᱨᱠᱟᱨ ᱠᱟᱱᱟ, ᱟᱵᱚᱣᱟᱜ ᱫᱷᱚᱨᱚᱢ ᱪᱮᱫ ᱠᱟᱱᱟ, ᱪᱮᱫᱟᱜ ᱛᱮᱦᱮᱧ ᱱᱚᱣᱟ ᱟᱹᱭᱫᱟᱹᱨ ᱞᱟᱹᱜᱤᱫ ᱵᱚᱱ ᱠᱷᱚᱡ ᱠᱟᱱᱟ᱾ ᱚᱱᱟᱛᱮ ᱦᱤᱡᱩᱜ ᱠᱟᱱ 28 ᱯᱷᱮᱵᱽᱨᱩᱣᱟᱨᱤ ᱫᱚᱢᱮᱞ ᱫᱚᱢᱮᱞ ᱵᱚᱱ ᱪᱟᱞᱟᱜᱼᱟ᱾ ᱴᱤᱠᱤᱴ ᱵᱟᱯᱮ ᱠᱟᱴᱟᱣ ᱟᱠᱟᱫ ᱨᱮᱦᱚᱸ ᱟᱵᱚ ᱞᱟᱭᱤᱱ ᱠᱟᱛᱮ ᱡᱩᱫᱤ ᱚᱱᱟ ᱡᱮᱱᱟᱨᱮᱞ ᱥᱨᱮᱱᱤ ᱛᱮᱵᱚᱱ ᱪᱟᱞᱟᱜᱼᱟ, ᱚᱱᱮ ᱵᱟᱵᱩᱞᱟᱞ ᱵᱟᱵᱩᱭ ᱞᱟᱹᱭ ᱠᱮᱫ ᱞᱮᱠᱟ ᱢᱟᱛᱨᱚ 740 ᱴᱟᱠᱟ ᱛᱮᱜᱮ ᱦᱤᱡᱩᱜ ᱥᱮᱱᱚᱜ ᱜᱟᱱᱚᱜ ᱛᱟᱵᱚᱱᱟ᱾ ᱟᱨ ᱠᱷᱟᱹᱡᱟᱹᱲᱤ ᱜᱷᱟᱴ ᱠᱟᱛᱮ ᱡᱩᱫᱤ ᱵᱚᱱ ᱪᱟᱞᱟᱜᱼᱟ, ᱡᱟᱦᱟᱸᱭ ᱦᱚᱲ ᱢᱤᱫ ᱥᱤᱧ ᱢᱤᱫ ᱧᱤᱫᱟᱹ, ᱵᱟᱨ ᱥᱤᱧ ᱵᱟᱨ ᱧᱤᱫᱟᱹ ᱦᱟᱴ ᱯᱟᱛᱟ ᱯᱚᱨᱚᱵᱽ ᱠᱚᱨᱮ ᱵᱚᱱ ᱠᱟᱴᱟᱣ ᱫᱟᱲᱮᱭᱟᱜᱼᱟ, ᱩᱱᱠᱩ ᱴᱷᱮᱱ ᱨᱮᱞ ᱜᱟᱹᱰᱤ ᱛᱮ ᱫᱤᱞᱞᱤ ᱪᱟᱞᱟᱜ ᱫᱚ ᱪᱮᱫ ᱦᱚᱸ ᱵᱟᱝ ᱠᱟᱱᱟ᱾ ᱠᱷᱟᱹᱞᱤ ᱢᱤᱫᱴᱟᱝ ᱢᱚᱱᱮ ᱨᱮᱱᱟᱜ ᱡᱳᱨ ᱛᱟᱦᱮᱸ ᱫᱚᱨᱠᱟᱨᱚᱜ ᱠᱟᱱᱟ, ᱠᱚᱱᱯᱷᱤᱰᱮᱱᱥ, ᱮᱵᱚᱝ ᱟᱵᱚ ᱫᱚ ᱡᱤᱛᱠᱟᱹᱨ ᱠᱟᱛᱮ ᱵᱚᱱ ᱦᱤᱡᱩᱜᱼᱟ᱾ ᱥᱟᱱᱛᱟᱲ ᱱᱤᱛ ᱦᱟᱹᱵᱤᱡ ᱡᱟᱦᱟᱸ ᱜᱮ ᱞᱟᱹᱲᱦᱟᱹᱭ ᱨᱮᱵᱚᱱ ᱟᱬᱜᱚ ᱟᱠᱟᱱᱟ, ᱟᱵᱚ ᱵᱚᱱ ᱡᱤᱛᱠᱟᱹᱨ ᱟᱠᱟᱱᱟ᱾ ᱤᱧ ᱛᱚ ᱱᱤᱡᱮ ᱡᱟᱦᱟᱸᱧ ᱧᱮᱞ ᱮᱫᱟ, ᱱᱚᱰᱮ ᱚᱞᱪᱤᱠᱤ ᱨᱮᱱᱟᱜ ᱥᱤᱠᱨᱤᱛᱤ ᱤᱧᱤᱧ ᱧᱮᱞ ᱟᱠᱟᱫᱟ, ᱟᱠᱟᱥᱵᱟᱱᱤ ᱠᱷᱚᱱ ᱥᱟᱱᱛᱟᱲᱤ ᱟᱠᱷᱲᱟ ᱩᱪᱷᱟᱹᱱ ᱨᱮᱱᱟᱜ ᱥᱤᱠᱨᱤᱛᱤ, ᱚᱱᱟ ᱦᱚᱸᱧ ᱟᱸᱡᱚᱢ ᱟᱠᱟᱫᱟ, ᱧᱮᱞ ᱟᱠᱟᱫᱟᱹᱧ᱾ ᱟᱨ ᱱᱤᱡᱮ ᱤᱧ ᱞᱟᱹᱲᱦᱟᱹᱭ ᱨᱮ ᱟᱬᱜᱚ ᱠᱟᱛᱮᱧ ᱧᱮᱞ ᱠᱮᱫᱟ, 1997 ᱥᱟᱞ ᱨᱮ ᱫᱩᱨᱚᱫᱚᱨᱥᱚᱱ ᱨᱮ ᱥᱟᱱᱛᱟᱲᱤ ᱟᱠᱷᱲᱟ ᱮᱦᱚᱵ ᱦᱚᱪᱚ ᱦᱩᱭᱱᱟ, ᱞᱟᱹᱲᱦᱟᱹᱭ ᱨᱮ ᱤᱧ ᱦᱚᱸᱧ ᱛᱟᱦᱮᱸ ᱠᱟᱱ ᱜᱮ ᱛᱟᱵᱚᱱᱟ᱾ ᱮᱵᱚᱝ 22 ᱰᱤᱥᱮᱢᱵᱚᱨ 2003 ᱥᱟᱞ ᱨᱮᱢᱟ ᱤᱧ ᱱᱤᱡᱮ ᱜᱮ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱥᱟᱶ ᱱᱚᱝᱠᱟ ᱥᱟᱢᱟᱝ ᱫᱟᱯᱨᱟᱢ ᱤᱧ ᱨᱚᱯᱚᱲ ᱠᱟᱱ ᱛᱟᱦᱮᱸᱫ᱾ ᱱᱚᱣᱟ ᱦᱚᱸᱧ ᱢᱮᱛᱟᱫᱮ ᱛᱟᱦᱮᱸᱫ ᱡᱮ ᱟᱢᱟᱜ ᱟᱭᱳ ᱟᱲᱟᱝ ᱠᱷᱚᱱ ᱤᱧᱟᱹᱜ ᱟᱭᱳ ᱟᱲᱟᱝ ᱫᱚ ᱢᱟᱨᱮ ᱜᱮᱭᱟ᱾ ᱯᱨᱚᱫᱷᱟᱱ ᱢᱚᱱᱛᱨᱤ ᱚᱴᱚᱞ ᱵᱤᱦᱟᱨᱤ ᱵᱟᱡᱽᱯᱮᱭᱤ ᱰᱚᱵᱚᱜ ᱠᱟᱛᱮ ᱚᱱᱟ ᱥᱤᱠᱟᱹᱨ ᱞᱮᱫᱼᱟ᱾ ᱛᱚ ᱱᱚᱜᱼᱚ ᱱᱚᱣᱟ ᱜᱮ ᱠᱟᱱᱟ ᱞᱟᱹᱲᱦᱟᱹᱭ᱾ ᱤᱧ ᱢᱮᱛᱟᱫᱤᱧ, "Sir, don't take it otherwise. All the Aryan group of linguistic people, they are invaders. They came from outside of India. But we the Santals are the son of the soil. We are actual Indians. But our language, our mother tongue has not been included in the Eighth Schedule of the Constitution. Why this discrimination? Can you tell me? It is 56 years of independence. ᱩᱱᱤ ᱦᱟᱲᱟᱢᱮ ᱱᱚᱝᱠᱟ ᱠᱟᱱᱟ, "सच ऐसा है?" "यस सर, आप देखिए, ऐसा ही होता है। एक भी आदिवासी का मातृभाषा को संविधान में नहीं शामिल किया गया अभी तक, इसीलिए this is also one of the major cause of tribal unrest beside financial exploitation." ᱚᱱᱟᱧ ᱢᱮᱛᱟ ᱫᱮᱭᱟ ᱡᱮ ᱟᱨᱛᱷᱤᱠ ᱥᱳᱥᱚᱱ ᱯᱟᱥᱟᱯᱟᱥᱤ ᱱᱚᱜᱼᱚᱭ ᱡᱮ ᱟᱞᱮᱭᱟᱜ ᱥᱟᱢᱟᱡᱤᱠ ᱚᱫᱷᱤᱠᱟᱨ ᱠᱚ ᱵᱟᱯᱮ ᱮᱢ ᱟᱠᱟᱫ ᱞᱮᱭᱟ, ᱱᱚᱣᱟ ᱦᱚᱸ ᱠᱤᱱᱛᱩ ᱢᱤᱫᱴᱟᱝ ᱴᱨᱟᱭᱵᱮᱞ ᱠᱚ ᱟᱱᱨᱮᱥᱴ ᱨᱮᱱᱟᱜ ᱢᱤᱫᱴᱟᱝ ᱠᱟᱨᱚᱱ᱾ ᱮᱵᱚᱝ ᱛᱮᱦᱮᱧ ᱱᱚᱣᱟ ᱵᱚᱱ ᱞᱟᱹᱭᱫᱟ, ᱫᱷᱚᱨᱚᱢ ᱨᱮᱱᱟᱜ ᱠᱳᱰ ᱵᱟᱝ ᱧᱟᱢ ᱞᱮᱠᱷᱟᱱ ᱚᱱᱟ ᱞᱟᱹᱜᱤᱫ ᱛᱮᱦᱚᱸ ᱥᱟᱱᱛᱟᱲ ᱵᱚᱱ ᱨᱟᱹᱜᱤᱜ ᱠᱟᱱᱟ᱾ ᱚᱱᱟ ᱦᱚᱛᱮᱡ ᱛᱮ 7 ᱯᱷᱮᱵᱽᱨᱩᱣᱟᱨᱤ 2021 3 ᱞᱟᱠᱷ ᱠᱷᱚᱱ ᱦᱚᱸ ᱵᱮᱥᱤ ᱥᱟᱱᱛᱟᱲ ᱠᱚ ᱡᱟᱣᱨᱟ ᱞᱮᱱ ᱛᱟᱵᱚᱱᱟ ᱠᱳᱞᱠᱟᱛᱟ ᱨᱮᱱᱟᱜ ᱦᱩᱞᱥᱟᱹᱭ ᱨᱮ᱾ ᱚᱱᱟ ᱨᱮᱱᱟᱜ ᱚᱨᱡᱚ ᱞᱮᱠᱟ ᱛᱮᱜᱮ ᱵᱚᱱ ᱧᱟᱢ ᱠᱮᱫᱟ 17 ᱯᱷᱮᱵᱽᱨᱩᱣᱟᱨᱤ 2023 ᱨᱮ ᱥᱟᱹᱨᱤ ᱫᱷᱚᱨᱚᱢ ᱨᱮᱱᱟᱜ ᱢᱤᱫᱴᱟᱝ ᱥᱤᱠᱨᱤᱛᱤ ᱵᱤᱫᱷᱟᱱ ᱥᱚᱵᱷᱟ ᱨᱮ ᱵᱤᱞ ᱞᱮᱠᱟᱛᱮ᱾ ᱛᱚ ᱚᱱᱟᱜᱮ ᱛᱮᱦᱮᱧ ᱦᱟᱸᱰᱮ ᱵᱚᱱ ᱤᱫᱤᱭᱮᱫᱟ ᱫᱤᱞᱞᱤ ᱦᱟᱹᱵᱤᱡ᱾ ᱠᱟᱨᱚᱱ ᱱᱚᱰᱮ ᱡᱩᱫᱤ ᱵᱤᱫᱷᱟᱱ ᱥᱚᱵᱷᱟ ᱨᱮ ᱵᱟᱝ ᱯᱟᱥ ᱠᱚᱜᱼᱟ, ᱫᱤᱞᱞᱤ ᱫᱷᱟᱹᱨᱤᱡ ᱟᱵᱚ ᱵᱟᱵᱚᱱ ᱪᱟᱞᱟᱣ ᱠᱚᱜᱼᱟ᱾ ᱫᱤᱞᱞᱤ ᱪᱟᱞᱟᱜ ᱨᱮᱱᱟᱜ ᱞᱟᱹᱭ ᱞᱮᱠᱷᱟᱱ ᱫᱚ ᱡᱟᱦᱟᱸᱭ ᱯᱷᱩᱴᱵᱚᱞ ᱠᱚᱯᱮ ᱠᱷᱮᱞᱟ, ᱱᱚᱣᱟ ᱫᱚ ᱥᱮᱢᱤ ᱯᱷᱟᱭᱱᱮᱞ ᱨᱮᱵᱚᱱ ᱡᱤᱛᱠᱟᱹᱨ ᱟᱠᱟᱱᱟ, ᱛᱮᱦᱮᱧ ᱫᱚ ᱯᱷᱟᱭᱱᱮᱞ ᱠᱷᱮᱞ ᱞᱟᱹᱜᱤᱫ ᱵᱚᱱ ᱪᱟᱞᱟᱜ ᱠᱟᱱᱟ ᱟᱵᱚ ᱫᱤᱞᱞᱤ ᱛᱮ᱾ ᱚᱱᱟᱛᱮ ᱨᱟᱹᱥᱠᱟᱹ ᱥᱟᱺᱦᱤᱡ ᱛᱮ ᱡᱚᱛᱚ ᱦᱚᱲ ᱦᱤᱡᱩᱜ ᱛᱟᱵᱚᱱ ᱯᱮ, ᱠᱟᱨᱚᱱ ᱠᱷᱮᱞ ᱨᱮ ᱟᱵᱚ ᱡᱤᱛᱠᱟᱹᱨ ᱞᱟᱹᱜᱤᱫ ᱜᱮᱵᱚᱱ ᱥᱮᱱᱚᱜ ᱠᱟᱱᱟ᱾ ᱟᱨ ᱡᱟᱦᱟᱸᱭ ᱞᱟᱹᱲᱦᱟᱹᱭᱟᱠᱚ, ᱩᱱᱠᱩ ᱫᱚ ᱛᱤᱥ ᱨᱮᱦᱚᱸ ᱵᱟᱠᱚ ᱵᱷᱟᱜᱟᱜᱼᱟ, ᱩᱱᱠᱩ ᱫᱚᱠᱚ ᱡᱤᱛᱠᱟᱹᱨᱚᱜ ᱜᱮᱭᱟ᱾ ᱱᱚᱜᱼᱚᱭ ᱥᱤᱢ ᱥᱟᱺᱰᱤ ᱯᱮ ᱛᱩᱯᱩᱫ ᱠᱚᱣᱟ, ᱡᱤᱛᱠᱟᱹᱨ ᱠᱟᱛᱮ ᱜᱮ ᱟᱹᱰᱤ ᱦᱚᱲ ᱦᱤᱡᱩᱜᱼᱟ᱾ ᱢᱤᱫᱴᱟᱝ ᱥᱤᱢ ᱛᱮᱜᱮ ᱢᱚᱬᱮ ᱜᱚᱴᱟᱝ ᱥᱤᱢᱮ ᱜᱚᱡ ᱠᱟᱛᱮ ᱟᱹᱜᱩ ᱫᱟᱲᱮᱭᱟᱠᱚᱣᱟᱭ, ᱩᱱᱤ ᱡᱩᱫᱤ ᱢᱚᱱᱮ ᱩᱨᱤᱡ ᱠᱟᱛᱮ ᱟᱬᱜᱚᱱᱟᱭ᱾ ᱛᱚ ᱚᱱᱟ ᱠᱟᱛᱷᱟ ᱜᱮ ᱤᱧ ᱫᱚ ᱛᱮᱦᱮᱧ ᱞᱟᱹᱞᱟᱹᱭ ᱠᱟᱱᱟ, ᱥᱟᱹᱨᱤ ᱫᱷᱚᱨᱚᱢ ᱠᱳᱰ ᱫᱚ ᱟᱵᱚ ᱵᱚᱱ ᱟᱹᱫᱟᱹᱭ ᱜᱮᱭᱟ, ᱟᱨ ᱵᱷᱟᱨᱚᱛ ᱫᱤᱥᱚᱢ ᱫᱚ ᱦᱤᱱᱫᱩ ᱨᱟᱥᱴᱨᱚ ᱞᱮᱠᱟᱛᱮ ᱵᱟᱝ ᱵᱚᱱ ᱜᱷᱳᱥᱚᱱᱟ ᱦᱚᱪᱚᱣᱟᱜᱼᱟ᱾ ᱮᱵᱚᱝ ᱛᱮᱦᱮᱧ ᱱᱚᱣᱟ ᱦᱚᱸ ᱞᱟᱹᱭ ᱦᱩᱭᱩᱜᱼᱟ, ᱵᱷᱟᱨᱚᱛ ᱨᱮᱱ ᱯᱨᱚᱫᱷᱟᱱ ᱢᱚᱱᱛᱨᱤ, ᱨᱟᱥᱴᱨᱚᱯᱚᱛᱤ, ᱥᱚᱨᱟᱥᱴᱨᱚ ᱢᱚᱱᱛᱨᱤ ᱡᱷᱚᱛᱚ ᱦᱚᱲ ᱥᱟᱞᱟᱜ ᱵᱚᱱ ᱧᱟᱯᱟᱢᱟ᱾ 6 ᱰᱤᱥᱮᱢᱵᱚᱨ ᱱᱚᱜᱼᱚᱭ ᱱᱚᱰᱮ ᱟᱞᱮ ᱢᱮᱱᱟᱜ ᱞᱮᱭᱟ, ᱩᱱᱤ ᱵᱟᱵᱩᱞᱟᱞ ᱵᱟᱹᱵᱩ, ᱱᱩᱭ ᱥᱩᱠᱪᱟᱸᱫ ᱵᱟᱹᱵᱩ, ᱥᱩᱫᱮᱵ ᱵᱟᱹᱵᱩ, ᱜᱩᱨᱩᱯᱚᱫᱚ ᱵᱟᱹᱵᱩ ᱫᱚ ᱡᱷᱚᱛᱚ 10 ᱰᱤᱥᱮᱢᱵᱚᱨ ᱥᱟᱹᱨᱤ ᱫᱷᱚᱨᱚᱢ ᱠᱳᱰ ᱧᱟᱢ ᱞᱟᱹᱜᱤᱫ ᱛᱮ ᱵᱷᱟᱨᱚᱛ ᱨᱤᱱᱤᱡ ᱥᱚᱨᱟᱥᱴᱨᱚ ᱢᱚᱱᱛᱨᱤᱭᱟᱜ ᱚᱯᱷᱤᱥ ᱱᱚᱨᱛᱷ ᱵᱞᱚᱠ ᱨᱮ ᱦᱟᱛᱮ ᱦᱟᱛᱮ ᱥᱮᱱ ᱠᱟᱛᱮ ᱪᱤᱴᱷᱤ ᱞᱮ ᱮᱢ ᱦᱚᱴᱚ ᱟᱠᱟᱫᱟ᱾ ᱤᱱᱟᱹ ᱯᱚᱨᱮ ᱜᱮ ᱯᱨᱚᱫᱷᱟᱱ ᱢᱚᱱᱛᱨᱤᱭᱟᱜ ᱚᱯᱷᱤᱥ ᱥᱟᱣᱩᱛᱷ ᱵᱞᱚᱠ, ᱚᱸᱰᱮ ᱦᱚᱸᱞᱮ ᱮᱢ ᱦᱚᱴᱚ ᱟᱠᱟᱫᱟ᱾ ᱚᱱᱟ ᱨᱤᱥᱤᱵᱷ ᱠᱚᱯᱤ ᱦᱚᱸᱠᱚ ᱮᱢ ᱟᱠᱟᱫ ᱞᱮᱭᱟ᱾ ᱛᱟ ᱱᱩᱱᱟᱹᱜ ᱫᱷᱟᱹᱨᱤᱡ ᱟᱵᱚ ᱞᱟᱹᱲᱦᱟᱹᱭ ᱛᱮᱵᱚᱱ ᱥᱮᱱ ᱟᱠᱟᱱᱟ᱾ ᱟᱨ ᱤᱢᱮᱞ ᱛᱮᱢᱟ ᱟᱹᱰᱤ ᱜᱚᱴᱟᱝ ᱠᱚᱞ ᱠᱩᱞ ᱦᱩᱭ ᱟᱠᱟᱱᱟ᱾ ᱮᱵᱚᱝ ᱦᱚᱲ ᱡᱟᱦᱟᱸ ᱠᱚ ᱞᱮᱠᱷᱟ ᱠᱚᱣᱟ, ᱚᱱᱟ department, Registrar General and Census Commissioner, ᱩᱱᱠᱩ ᱥᱟᱶ ᱦᱚᱸ ᱮᱠᱟᱫᱷᱤᱠ ᱵᱟᱨ ᱜᱟᱞᱢᱟᱨᱟᱣ ᱠᱟᱛᱮ ᱞᱮ ᱦᱮᱡ ᱟᱠᱟᱱᱟ᱾ ᱮᱵᱚᱝ ᱩᱱᱠᱩ ᱜᱮᱠᱚ ᱞᱟᱹᱭ ᱮᱫᱟ, ᱨᱮᱡᱤᱥᱴᱟᱨ ᱡᱮᱱᱟᱨᱮᱞ, ᱥᱮᱱᱥᱟᱥ ᱠᱚᱢᱤᱥᱚᱱᱟᱨ, ᱡᱮ ᱥᱟᱹᱨᱤ ᱫᱷᱚᱨᱚᱢ ᱫᱚ ᱟᱠᱚᱣᱟᱜ ᱨᱤᱥᱟᱨᱪ ᱣᱤᱝ ᱨᱮᱠᱚ ᱠᱩᱞ ᱟᱠᱟᱫᱟ, ᱟᱯᱮᱭᱟᱜ ᱫᱚ ᱪᱤᱴᱷᱤ ᱡᱚᱛᱚ ᱞᱮ ᱧᱟᱢ ᱟᱠᱟᱫᱟ᱾ ᱚᱱᱮ ᱡᱮ ᱚᱲᱮ ᱚᱨᱯᱟᱛ ᱟᱵᱚ ᱪᱮᱫ ᱞᱮᱠᱟ ᱵᱚᱱ ᱵᱚᱸᱜᱟ ᱵᱩᱨᱩᱜ ᱠᱟᱱᱟ, ᱪᱮᱫ ᱠᱚ ᱠᱟᱱ ᱛᱟᱵᱚᱱᱟ ᱠᱚ ᱫᱟᱲᱮ, ᱛᱤᱥ ᱪᱮᱫ ᱵᱚᱱ ᱵᱚᱸᱜᱟ ᱵᱩᱨᱩᱜ ᱠᱟᱱᱟ, ᱥᱟᱱᱟᱢ ᱞᱮᱠᱟᱱ ᱡᱤᱱᱤᱥ ᱵᱷᱟᱨᱚᱛ ᱥᱚᱨᱠᱟᱨ ᱴᱷᱮᱱ ᱫᱚ ᱠᱤᱱᱛᱩ ᱥᱮᱴᱮᱨ ᱟᱠᱟᱱ ᱛᱟᱵᱚᱱᱟ᱾ ᱟᱫᱚ ᱱᱤᱛᱚᱜ ᱫᱚ ᱥᱚᱥᱚᱨᱤᱨ ᱨᱮᱵᱚᱱ ᱪᱟᱞᱟᱜ ᱠᱟᱱᱟ, ᱚᱱᱟ ᱠᱟᱛᱷᱟ ᱜᱮ ᱦᱮᱠᱟᱛ ᱠᱟᱛᱮ ᱞᱟᱹᱭ ᱞᱟᱹᱜᱤᱫ᱾ ᱚᱱᱟᱛᱮ ᱛᱮᱦᱮᱧ ᱟᱯᱮ ᱛᱮᱦᱮᱧ ᱱᱚᱰᱮ ᱦᱚᱦᱚ ᱡᱟᱣᱨᱟ ᱦᱩᱭ ᱞᱮᱱᱟ᱾ ᱟᱨᱦᱚᱸ ᱱᱟᱜ ᱠᱷᱟᱱ ᱱᱚᱣᱟ ᱞᱟᱹᱲᱦᱟᱹᱭ ᱫᱚ ᱢᱤᱫ ᱫᱤᱱ ᱨᱮᱫᱚ ᱵᱟᱝ ᱪᱟᱵᱟᱜᱼᱟ᱾ ᱢᱤᱫ ᱞᱟᱹᱲᱦᱟᱹᱭ ᱛᱮᱫᱚ ᱥᱟᱱᱟᱢᱟᱜ ᱥᱚᱵ ᱥᱚᱢᱚᱭ ᱫᱚ ᱵᱟᱢ ᱡᱤᱛᱠᱟᱹᱨᱚᱜᱼᱟ᱾ ᱟᱨᱦᱚᱸ ᱛᱟᱭᱚᱢ ᱫᱟᱨᱟᱢ ᱨᱮ ᱱᱚᱝᱠᱟ ᱜᱮᱞᱮ ᱦᱤᱡᱩᱜ ᱛᱟᱵᱚᱱᱟ᱾ ᱟᱨᱦᱚᱸ ᱦᱚᱲ ᱟᱯᱮ ᱡᱟᱦᱟᱸᱭ ᱛᱮᱦᱮᱧ ᱵᱟᱠᱚ ᱦᱮᱡ ᱟᱠᱟᱱᱟ, ᱟᱨᱦᱚᱸ ᱠᱚ ᱦᱤᱡᱩᱜ ᱢᱟ᱾ ᱟᱞᱮ ᱵᱟᱞᱮ ᱦᱤᱡᱩᱜ ᱨᱮᱦᱚᱸ ᱟᱯᱮ ᱦᱚᱸ ᱠᱟᱹᱡ ᱜᱟᱞᱢᱟᱨᱟᱜ ᱛᱟᱵᱚᱱ ᱯᱮ, ᱫᱷᱚᱨᱚᱢ ᱨᱮᱱᱟᱜ ᱠᱳᱰ ᱪᱮᱫᱟᱜ ᱫᱚᱨᱠᱟᱨᱚᱜᱼᱟ᱾ ᱮᱵᱚᱝ ᱱᱚᱣᱟ ᱛᱤᱱ ᱢᱟᱨᱟᱝ ᱤᱢᱯᱚᱨᱴᱮᱱᱴ ᱡᱤᱱᱤᱥ ᱠᱟᱱᱟ᱾ ᱡᱟᱦᱟᱸ ᱴᱷᱮᱱ ᱜᱮ ᱟᱵᱚᱣᱟᱜ ᱥᱚᱨᱠᱟᱨᱤ ᱠᱟᱜᱚᱡᱽ ᱨᱮ ᱧᱮᱞ ᱢᱟ, ᱟᱢᱟᱜ ᱧᱩᱛᱩᱢ, ᱟᱯᱟᱛ ᱧᱩᱛᱩᱢ, ᱮᱸᱜᱟᱛ ᱧᱩᱛᱩᱢ, ᱡᱟᱹᱛ, ᱫᱷᱚᱨᱚᱢ, ᱚᱱᱟ ᱠᱚ ᱡᱷᱚᱛᱚ ᱠᱩᱞᱤᱭᱟ᱾ ᱛᱟᱨᱯᱚᱨᱮ ᱥᱮᱥ ᱨᱮ ᱠᱩᱞᱤᱭᱮᱫ ᱢᱮᱭᱟ ᱴᱷᱤᱠᱟᱹᱱᱟ᱾ ᱜᱚᱴᱟ ᱜᱮ ᱱᱚᱣᱟ ᱫᱚ ᱞᱟᱜᱟᱜ ᱠᱟᱱᱟ᱾ ᱤᱧ ᱡᱚᱠᱷᱚᱱ ᱰᱚᱠᱴᱚᱨᱮᱴ ᱨᱮᱱᱟᱜ ᱤᱧ ᱛᱷᱤᱥᱤᱥ ᱤᱧ ᱥᱟᱵᱢᱤᱴ ᱮᱫ ᱛᱤᱧᱟ, ᱢᱤᱫᱴᱟᱝ ᱢᱤᱫ ᱯᱟᱛᱟ ᱨᱮᱱᱟᱜ ᱠᱚ ᱯᱷᱤᱞᱟᱯ ᱦᱚᱪᱚᱧ ᱠᱟᱱᱟ᱾ ᱯᱳᱭᱞᱳ ᱨᱮ ᱚᱞ ᱢᱮᱱᱟᱜᱼᱟ ᱱᱮᱢ, ᱛᱟᱨᱯᱚᱨᱮ ᱚᱞ ᱢᱮᱱᱟᱜᱼᱟ ᱨᱤᱞᱤᱡᱤᱭᱟᱱ, ᱛᱟᱨᱯᱚᱨᱮ ᱮᱴᱟᱜᱟᱜ ᱠᱚ, ᱛᱟᱨᱯᱚᱨ ᱰᱤᱜᱽᱨᱤ ᱠᱚ᱾ ᱛᱟᱦᱞᱮ ᱩᱱᱟᱹᱜ ᱫᱚ ᱱᱩᱱᱟᱹᱜ ᱤᱢᱯᱚᱨᱴᱮᱱᱴ ᱡᱤᱱᱤᱥ ᱠᱟᱱᱟ, ᱟᱢ ᱚᱠᱟ ᱫᱷᱚᱨᱚᱢ ᱨᱤᱱᱤᱡ ᱦᱚᱲ ᱠᱟᱱᱟᱢ, ᱚᱱᱟ ᱯᱳᱭᱞᱳᱭ ᱧᱮᱞ ᱛᱟᱢᱟ᱾ ᱡᱟᱦᱟᱸᱭ ᱵᱤᱫᱮᱥ ᱠᱚᱯᱮ ᱪᱟᱞᱟᱜᱼᱟ, ᱚᱸᱰᱮ ᱦᱚᱸ ᱧᱮᱞ ᱛᱟᱢᱟ ᱟᱢ ᱫᱚ ᱚᱠᱟ ᱫᱷᱚᱨᱚᱢ ᱨᱤᱱᱤᱡ ᱦᱚᱲ ᱠᱟᱱᱟᱢ᱾ ᱱᱚᱣᱟ ᱫᱚ ᱩᱱᱟᱹᱜ ᱟᱞᱜᱟ ᱡᱤᱱᱤᱥ ᱫᱚ ᱵᱟᱝ ᱠᱟᱱᱟ᱾ ᱟᱨ ᱱᱤᱛᱚᱜ ᱡᱟᱦᱟᱸᱭ ᱵᱚᱠᱟ ᱥᱮ ᱴᱚᱭᱦᱟ ᱤᱧ ᱢᱮᱛᱟ ᱠᱚᱣᱟ, ᱟᱯᱱᱟᱨ ᱛᱮᱜᱮ ᱟᱯᱱᱟᱨᱟᱜ ᱫᱷᱚᱨᱚᱢ ᱨᱮᱱᱟᱜ ᱧᱩᱛᱩᱢ ᱯᱟᱞᱴᱟᱣ ᱠᱚ ᱪᱮᱥᱴᱟᱭᱮᱫᱟ᱾ ᱚᱠᱚᱭ ᱫᱚᱠᱚ ᱞᱟᱹᱭᱫᱟ ᱥᱟᱨᱱᱟ, ᱚᱠᱚᱭ ᱫᱚ ᱞᱟᱹᱭᱫᱟ ᱟᱹᱫᱤᱵᱟᱹᱥᱤ ᱫᱷᱚᱨᱚᱢ, ᱚᱠᱚᱭ ᱫᱚᱠᱚ ᱞᱟᱹᱭᱫᱟ ᱪᱮᱫ ᱫᱷᱚᱨᱚᱢ ᱠᱚᱫᱚ ᱟᱨᱦᱚᱸ ᱠᱚ ᱧᱩᱛᱩᱢᱟᱜ ᱠᱟᱱᱟ᱾ ᱱᱩᱠᱩ ᱫᱚ ᱟᱹᱰᱤ ᱵᱟᱹᱲᱤᱡ ᱦᱚᱲ ᱠᱟᱱᱟ ᱠᱚ, ᱩᱱᱠᱩᱣᱟᱜ ᱤᱱᱴᱮᱱᱥᱮᱱ ᱜᱮ ᱠᱷᱟᱨᱟᱯᱟ᱾ ᱟᱢ ᱛᱮ ᱟᱢᱟᱜ ᱧᱩᱛᱩᱢ ᱪᱮᱫᱟᱜ ᱮᱢ ᱚᱪᱚᱜᱚᱜᱼᱟ? ᱡᱟᱦᱟᱸ ᱢᱤᱫᱴᱟᱝ ᱮᱥᱴᱟᱵᱞᱤᱥ ᱨᱤᱞᱤᱡᱤᱭᱟᱱ, ᱛᱮᱦᱮᱧ ᱧᱮᱞ ᱛᱟᱵᱚᱱ ᱯᱮ, ᱥᱟᱹᱨᱤ ᱫᱷᱚᱨᱚᱢ ᱨᱮᱱᱟᱜ ᱧᱩᱛᱩᱢ ᱫᱚ ᱵᱷᱟᱨᱚᱛ ᱥᱚᱨᱠᱟᱨᱟᱜ ᱵᱤᱵᱷᱤᱱᱱᱚ ᱯᱩᱛᱷᱤ ᱯᱚᱛᱚᱵ ᱠᱚᱨᱮ, ᱨᱮᱠᱚᱨᱰ ᱠᱚᱨᱮ ᱢᱮᱱᱟᱜᱼᱟ, ᱞᱳᱠ ᱜᱚᱱᱚᱱᱟ ᱨᱤᱯᱳᱨᱴ ᱠᱚᱨᱮ ᱢᱮᱱᱟᱜᱼᱟ᱾ ᱛᱚ ᱦᱚᱸᱜᱼᱚ ᱱᱚᱣᱟ ᱠᱚᱫᱚ ᱟᱞᱚᱯᱮ ᱚᱪᱚᱜ ᱛᱟᱵᱚᱱᱟ, ᱱᱚᱣᱟ ᱵᱩᱡᱷᱟᱹᱣ ᱛᱟᱵᱚᱱ ᱯᱮ᱾ ᱡᱟᱦᱟᱸᱭ ᱨᱟᱡᱽᱱᱤᱛᱤ ᱞᱟᱹᱜᱤᱫ ᱠᱚ ᱪᱮᱥᱴᱟᱭᱮᱫᱟ ᱡᱷᱚᱛᱚ ᱟᱹᱫᱤᱵᱟᱹᱥᱤ ᱢᱤᱫ ᱞᱟᱹᱜᱤᱫ ᱛᱮ, ᱢᱤᱫ ᱠᱟᱛᱮ ᱩᱱᱠᱩ ᱠᱚ ᱠᱷᱚᱡᱽ ᱠᱟᱱᱟ, ᱡᱷᱚᱛᱚ ᱟᱹᱫᱤᱵᱟᱹᱥᱤ ᱢᱤᱫ ᱥᱟᱶ ᱛᱮᱠᱚ ᱦᱮᱡ ᱠᱟᱱᱟ, ᱡᱷᱚᱛᱚ ᱦᱚᱲᱟᱜ ᱵᱷᱳᱴ ᱵᱚᱱ ᱧᱟᱢᱟ᱾ ᱩᱱᱠᱩ ᱫᱚ ᱵᱷᱳᱴ ᱨᱮᱱᱟᱜ ᱨᱟᱡᱽᱱᱤᱛᱤ ᱠᱟᱱᱟ᱾ ᱩᱱᱠᱩ ᱫᱚ ᱥᱟᱱᱛᱟᱲ ᱡᱟᱹᱛᱤ ᱥᱚᱛᱛᱟ ᱨᱚᱠᱠᱷᱟ ᱞᱟᱹᱜᱤᱫ ᱫᱚ ᱵᱟᱠᱚ ᱞᱟᱹᱲᱦᱟᱹᱭᱮᱫᱟ᱾ ᱫᱚ ᱟᱞᱚᱯᱮ ᱟᱸᱫᱤᱡᱚᱜᱼᱟ᱾ ᱩᱱᱠᱩ ᱫᱚ ᱟᱠᱚᱣᱟᱜ ᱵᱮᱠᱛᱤᱜᱚᱛᱚ ᱥᱟᱨᱛᱷᱚ ᱢᱮᱱᱟᱜᱼᱟ, ᱟᱞᱮ ᱫᱚ ᱠᱤᱱᱛᱩ ᱵᱮᱠᱛᱤᱜᱚᱛᱚ ᱥᱟᱨᱛᱷᱚ ᱫᱚ ᱵᱟᱝ᱾ ᱟᱞᱮ ᱛᱤᱱᱟᱹᱜ ᱞᱮ ᱥᱮᱱᱚᱜ ᱠᱟᱱᱟ, ᱵᱮᱥᱤᱨ ᱵᱷᱟᱜᱽ ᱜᱮ ᱟᱞᱮ ᱯᱚᱠᱮᱴ ᱨᱮᱱᱟᱜ ᱴᱟᱠᱟ ᱠᱷᱚᱨᱪᱟ ᱠᱟᱛᱮ, ᱱᱤᱡᱮᱨᱟᱜ ᱥᱚᱝᱥᱟᱨ ᱨᱮᱱᱟᱜ ᱠᱷᱚᱨᱚᱪ ᱢᱚᱱᱮ ᱠᱟᱛᱮ ᱟᱞᱮ ᱫᱚᱞᱮ ᱪᱟᱞᱟᱜ ᱠᱟᱱᱟ᱾ ᱠᱤᱱᱛᱩ ᱱᱚᱜᱼᱚᱭ ᱱᱩᱱ ᱫᱷᱟᱣ ᱫᱤᱞᱞᱤ ᱦᱤᱞᱞᱤ ᱞᱮ ᱪᱟᱞᱟᱣ ᱦᱤᱡᱩᱜ ᱠᱟᱱᱟ, ᱠᱟᱹᱡ ᱞᱮ ᱪᱟᱸᱫᱟ ᱵᱷᱮᱫᱟᱭᱮᱫᱟ, ᱡᱩᱫᱤ ᱠᱚ ᱮᱢᱟ ᱞᱮᱠᱷᱟᱱ ᱵᱷᱟᱜᱮ, ᱵᱟᱝᱠᱷᱟᱱ ᱪᱚᱞᱚ ᱱᱤᱡᱮᱨᱟᱜ ᱛᱮᱜᱮ᱾ ᱪᱮᱫᱟᱜ? ᱠᱟᱨᱚᱱ ᱤᱧ ᱟᱯᱱᱟᱨ ᱛᱮ ᱟᱯᱱᱟᱨ ᱨᱮᱱ ᱡᱟᱹᱛ ᱵᱷᱟᱹᱭ ᱡᱩᱫᱤ ᱵᱟᱢ ᱵᱟᱧᱪᱟᱣ ᱦᱚᱴᱚ ᱠᱟᱭᱟ, ᱚᱠᱚᱭ ᱵᱟᱧᱪᱟᱣ ᱠᱚ ᱛᱟᱢᱟᱭ? ᱤᱧ ᱛᱚ ᱱᱚᱣᱟᱧ ᱵᱩᱡᱷᱟᱹᱣ ᱞᱮᱫ ᱜᱮᱭᱟ, ᱮᱰᱩᱠᱮᱥᱚᱱ ᱯᱚᱞᱤᱥᱤ ᱪᱮᱫ ᱦᱚᱸ ᱵᱟᱠᱚ ᱚᱞ ᱟᱠᱟᱫ ᱛᱟᱵᱚᱱᱟ᱾ ᱤᱧ 97 ᱥᱟᱞ ᱨᱤᱧ ᱚᱞ ᱟᱠᱟᱫᱟ᱾ ᱚᱱᱟ ᱫᱚ ᱟᱹᱰᱤ ᱦᱚᱲ ᱠᱚ ᱞᱟᱹᱭᱟ, "ᱥᱩᱵᱳᱫᱷ ᱦᱟᱸᱥᱫᱟ ᱠᱷᱟᱹᱞᱤ ᱯᱷᱩᱴᱟᱹᱱᱟᱹᱭᱟᱭ, ᱮ ᱛᱚ ᱟᱭᱟᱜ ᱠᱟᱛᱷᱟ ᱜᱮ ᱞᱟᱹᱭᱟᱭ᱾" ᱟᱨᱮ ᱵᱟᱵᱟ, ᱤᱧ ᱜᱤᱧ ᱠᱟᱹᱢᱤᱭᱟ, ᱟᱫᱚ ᱚᱠᱚᱭᱟᱜ ᱠᱟᱛᱷᱟ ᱫᱚᱧ ᱞᱟᱹᱭᱟ? ᱤᱧ ᱮᱰᱩᱠᱮᱥᱚᱱ ᱯᱚᱞᱤᱥᱤᱧ ᱚᱞ ᱟᱠᱟᱫᱟ, ᱤᱧ ᱜᱚᱵᱷᱢᱮᱱᱴ ᱟᱜ ᱠᱚᱢᱤᱴᱤ ᱠᱚᱨᱮ ᱠᱚ ᱦᱟᱛᱟᱣ ᱟᱠᱟᱫᱤᱧᱟ᱾ ᱪᱮᱫ ᱞᱮᱠᱟ ᱠᱟᱛᱮ ᱥᱤᱠᱷᱱᱟᱹᱛ ᱥᱟᱱᱛᱟᱲᱤ 1 ᱠᱷᱚᱱ ᱵᱤᱥᱥᱚᱵᱤᱫᱽᱫᱟᱞᱚᱭ ᱦᱟᱹᱵᱤᱡ ᱪᱟᱹᱞᱩᱜᱼᱟ, ᱤᱧ ᱱᱤᱡᱮ ᱚᱞ ᱠᱟᱛᱮ ᱜᱚᱵᱷᱢᱮᱱᱴ ᱡᱟᱦᱟᱸᱧ ᱮᱢ ᱟᱠᱟᱫᱮᱭᱟ, ᱜᱚᱵᱷᱢᱮᱱᱴ ᱤᱧ ᱥᱟᱶ ᱮ ᱠᱩᱞᱤ ᱟᱠᱟᱫᱤᱧᱟ, ᱱᱚᱣᱟ ᱜᱚᱵᱷᱢᱮᱱᱴ ᱮ ᱵᱟᱛᱟᱣ ᱟᱠᱟᱫᱟ᱾ WBCS ᱯᱚᱨᱤᱠᱠᱷᱟ ᱨᱮ ᱪᱮᱫ ᱥᱤᱞᱮᱵᱟᱥ ᱦᱩᱭᱩᱜᱼᱟ, ᱥᱩᱵᱳᱫᱷ ᱦᱟᱸᱥᱫᱟ ᱠᱚ ᱦᱚᱦᱚ ᱟᱫᱮᱭᱟ᱾ ᱤᱧ ᱚᱱᱟᱧ ᱡᱩᱛ ᱠᱮᱫᱟ, ᱛᱮᱦᱮᱧ ᱚᱱᱠᱟ ᱞᱮᱠᱟ ᱯᱚᱨᱤᱠᱠᱷᱟ ᱦᱩᱭᱩᱜ ᱠᱟᱱᱟ, ᱚᱱᱟ ᱠᱤ ᱯᱷᱩᱴᱟᱹᱱᱤ? ᱵᱚᱨᱫᱷᱚᱢᱟᱱ ᱵᱤᱥᱥᱚᱵᱤᱫᱽᱫᱟᱞᱚᱭ ᱨᱮ ᱥᱤᱞᱮᱵᱟᱥ ᱪᱮᱫ ᱦᱩᱭᱩᱜᱼᱟ, 2005 ᱠᱷᱚᱱ ᱠᱚ ᱦᱚᱦᱚ ᱟᱫᱤᱧᱟ, 2019 ᱞᱟᱹᱜᱤᱫ ᱤᱧ ᱚᱱᱟᱧ ᱛᱮᱭᱟᱨ ᱠᱮᱫᱟ᱾ ᱤᱧ ᱛᱮᱦᱮᱧ ᱠᱳᱞᱠᱟᱛᱟ ᱵᱤᱥᱥᱚᱵᱤᱫᱽᱫᱟᱞᱚᱭ ᱨᱤᱧ ᱯᱟᱲᱦᱟᱣᱮᱫ ᱠᱚᱣᱟ, ᱯᱨᱚᱯᱷᱮᱥᱚᱨ ᱞᱮᱠᱟᱛᱮ ᱠᱚ ᱦᱟᱛᱟᱣ ᱠᱤᱫᱤᱧᱟ, ᱚᱱᱟ ᱫᱚ ᱤᱧᱟᱹᱜ ᱫᱚ ᱫᱳᱥ ᱪᱮᱫ ᱠᱟᱱᱟ? ᱤᱧ ᱯᱟᱲᱦᱟᱣᱮᱫ ᱠᱚᱣᱟᱧ, ᱨᱚᱵᱤᱱᱫᱨᱚ ᱵᱷᱟᱨᱚᱛᱤᱧ ᱯᱟᱲᱦᱟᱣᱮᱫ ᱠᱚᱣᱟ᱾ ᱱᱚᱣᱟ ᱠᱟᱛᱷᱟ ᱠᱚᱧ ᱞᱟᱹᱭ ᱞᱮᱠᱷᱟᱱ ᱡᱟᱦᱟᱸᱭ ᱡᱩᱫᱤ ᱢᱚᱱᱮᱭᱟ ᱯᱷᱩᱴᱟᱹᱱᱤᱭᱮᱫᱟᱭ, ᱵᱚᱭᱦᱟ ᱟᱢ ᱴᱷᱮᱱ ᱫᱚᱧ ᱯᱷᱩᱴᱟᱹᱱᱤᱭᱮᱫᱟ, ᱚᱱᱟ ᱫᱚ ᱯᱷᱩᱴᱟᱹᱱᱤ ᱞᱮᱠᱟ ᱟᱢ ᱢᱚᱱᱮ ᱠᱟᱜ ᱢᱮ᱾ ᱟᱨ ᱤᱧ ᱫᱚ ᱱᱚᱝᱠᱟᱱ ᱦᱚᱲ ᱴᱷᱮᱱᱤᱧ ᱞᱟᱹᱞᱟᱹᱭ ᱠᱟᱱᱟ, ᱱᱚᱣᱟ ᱫᱚ ᱟᱛᱢᱚᱵᱤᱥᱥᱟᱥ᱾ ᱤᱧ ᱞᱮᱠᱟᱱ ᱢᱤᱫᱴᱟᱝ ᱨᱮᱸᱜᱮᱡ ᱜᱤᱫᱽᱨᱟᱹ, ᱤᱧ ᱯᱮᱱᱴ ᱵᱟᱝ ᱛᱟᱦᱮᱸ ᱠᱟᱱ ᱛᱤᱧᱟᱹ ᱥᱠᱩᱞ ᱪᱟᱞᱟᱜ ᱥᱚᱢᱚᱭ, ᱢᱤᱫ ᱫᱷᱟᱣ ᱜᱤᱧ ᱦᱚᱨᱚᱜ ᱛᱤᱧ ᱛᱟᱦᱮᱸᱫ ᱦᱟᱭ ᱥᱠᱩᱞ ᱪᱟᱞᱟᱜ ᱥᱚᱢᱚᱭ ᱦᱚᱸ, ᱨᱩᱣᱟᱹᱲ ᱦᱮᱡ ᱠᱟᱛᱮ ᱜᱟᱢᱪᱷᱟᱧ ᱦᱚᱨᱚᱜ ᱛᱟᱦᱮᱸᱫ᱾ ᱪᱮᱫᱟᱜ ᱥᱮ ᱚᱱᱟ ᱚᱲᱮᱡ ᱞᱮᱱ ᱛᱤᱧ ᱠᱷᱟᱱ ᱪᱤᱠᱟᱹᱛᱤᱧ ᱪᱟᱞᱟᱜᱼᱟ ᱥᱠᱩᱞ? ᱵᱚᱥᱛᱟ, ᱚᱱᱟ ᱵᱚᱜᱚᱞ ᱫᱟᱵᱟ ᱠᱟᱛᱮ ᱥᱠᱩᱞᱤᱧ ᱥᱮᱱ ᱟᱠᱟᱱᱟ, ᱵᱮᱧᱪ ᱨᱮ ᱫᱩᱲᱩᱵ ᱵᱟᱹᱧ ᱧᱟᱢ ᱠᱟᱣᱱᱟ᱾ ᱛᱚ ᱚᱸᱰᱮ ᱠᱷᱚᱱ ᱛᱮ ᱤᱧ ᱵᱟᱵᱟᱭ ᱢᱮᱛᱟᱫᱤᱧ ᱛᱟᱦᱮᱸᱫ, "ᱡᱩᱫᱤ ᱚᱞᱚᱜ ᱫᱚᱢᱮᱢ ᱥᱮᱬᱟᱭᱟ, ᱟᱹᱰᱤ ᱥᱟᱺᱜᱤᱧᱮᱢ ᱥᱮᱱ ᱫᱟᱲᱮᱭᱟᱜᱼᱟ᱾" ᱤᱧ ᱵᱟᱵᱟᱣᱟᱜ ᱠᱟᱛᱷᱟ ᱟᱸᱡᱚᱢ ᱞᱟᱹᱜᱤᱫ ᱛᱮ ᱞᱟᱹᱭᱫᱟ, "ᱵᱟᱡᱟᱨ ᱨᱮᱦᱚᱸᱢ ᱯᱟᱲᱦᱟᱜᱼᱟ, ᱡᱩᱫᱤ ᱟᱢ ᱫᱚᱢ ᱯᱟᱲᱦᱟᱜᱼᱟ᱾" ᱚᱸᱰᱮ ᱢᱮᱫᱽᱱᱤᱯᱩᱨ ᱱᱤᱭᱟᱹ ᱦᱳᱥᱴᱮᱞ ᱨᱮᱠᱚ ᱤᱫᱤ ᱞᱤᱫᱤᱧᱟ, ᱚᱸᱰᱮ ᱮᱰᱢᱤᱥᱚᱱ ᱴᱮᱥᱴ ᱤᱧ ᱯᱟᱥ ᱞᱮᱫᱟ᱾ ᱩᱱᱤ ᱢᱮᱛᱟᱹᱧ ᱠᱟᱱᱟ, "ᱵᱟᱵᱟ, ᱛᱮᱦᱮᱧ ᱱᱚᱰᱮ ᱠᱚ ᱢᱮᱫᱽᱱᱤᱯᱩᱨ ᱦᱮᱡ ᱠᱟᱱᱟ, ᱫᱚᱢᱮᱢ ᱯᱟᱥ ᱞᱮᱠᱷᱟᱱ ᱠᱳᱞᱠᱟᱛᱟᱢ ᱥᱮᱱᱚᱜᱼᱟ᱾" ᱤᱧ ᱵᱟᱵᱟ ᱟᱹᱰᱤ ᱥᱟᱹᱨᱤ ᱠᱟᱛᱷᱟ ᱞᱟᱹᱭ ᱠᱟᱣᱫᱤᱧᱟ᱾ ᱥᱟᱹᱨᱤ ᱜᱮ ᱚᱸᱰᱮᱧ ᱯᱟᱥ ᱠᱮᱫᱟ, ᱠᱳᱞᱠᱟᱛᱟᱧ ᱦᱮᱡ ᱮᱱᱟ᱾ ᱠᱳᱞᱠᱟᱛᱟ ᱨᱮ ᱡᱚᱠᱷᱚᱱ ᱟᱨᱦᱚᱸ ᱵᱷᱟᱜᱮ ᱧᱚᱜ ᱤᱧ ᱤᱭᱟᱹ ᱠᱮᱫᱟ, "ᱵᱮᱴᱟ, ᱟᱢ ᱫᱚ ᱚᱦᱚ ᱠᱚ ᱟᱴᱚᱠ ᱠᱮᱢᱟ, ᱟᱢ ᱫᱚ ᱟᱨᱦᱚᱸ ᱪᱮᱛᱟᱱ ᱥᱮᱫ ᱮᱢ ᱨᱟᱠᱟᱵ, ᱤᱝᱨᱮᱡᱤ ᱠᱚᱛᱮ ᱨᱚᱲᱮᱢ ᱥᱮᱬᱟᱭᱟ᱾" ᱤᱧ ᱵᱟᱵᱟᱣᱟᱜ ᱡᱷᱚᱛᱚ ᱠᱟᱛᱷᱟ ᱥᱟᱹᱨᱤᱜ ᱠᱟᱱᱟ, ᱥᱟᱹᱨᱤ ᱜᱮᱛᱚᱧ ᱥᱮᱬᱟ ᱠᱮᱫᱟ᱾ ᱛᱮᱦᱮᱧ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱥᱟᱶ 2003 ᱥᱟᱞ ᱤᱝᱨᱮᱡᱤ ᱛᱮ ᱡᱚᱠᱷᱚᱱᱤᱧ ᱨᱚᱲ ᱮᱫᱟ, ᱛᱚᱠᱷᱚᱱ ᱤᱧ ᱟᱭᱳ ᱤᱧ ᱵᱟᱵᱟᱣᱟᱜ ᱠᱟᱛᱷᱟᱧ ᱟᱸᱡᱚᱢ ᱧᱟᱢ ᱞᱮᱫᱟ ᱡᱮ ᱦᱮᱸ, ᱱᱩᱠᱤᱱ ᱠᱤᱱ ᱞᱟᱹᱭ ᱞᱮᱫᱟ, ᱮᱰᱩᱠᱮᱥᱚᱱ ᱫᱚ ᱥᱚᱵ ᱥᱚᱢᱚᱭ ᱟᱢ ᱫᱚ ᱛᱤᱱᱟᱹᱜ ᱴᱟᱠᱟ ᱢᱮᱱᱟᱜ ᱛᱟᱢᱟ ᱚᱱᱟ ᱫᱚ ᱵᱟᱭ ᱵᱤᱪᱟᱹᱨᱟ, ᱟᱢ ᱫᱚ ᱛᱤᱱᱟᱹᱜ ᱢᱟᱨᱟᱝ ᱦᱚᱲ ᱚᱱᱟᱭ ᱢᱟᱯ ᱢᱮᱭᱟ᱾ ᱤᱧ ᱵᱟ ᱯᱟᱹᱦᱤᱞ ᱠᱷᱚᱱᱮ ᱞᱟᱹᱭ ᱛᱟᱦᱮᱸᱫ, "ᱱᱨᱤᱯᱚᱛᱤ ᱯᱩᱡᱽᱡᱚᱛᱮ ᱫᱮᱥᱮ, ᱵᱤᱫᱽᱫᱟᱱ ᱯᱩᱡᱽᱡᱚᱛᱮ ᱥᱚᱨᱵᱚᱛᱨᱚ᱾" ᱨᱟᱡᱟ ᱫᱚ ᱟᱭᱟᱜ ᱫᱤᱥᱚᱢ ᱨᱮᱜᱮ ᱠᱚ ᱢᱟᱹᱱᱟᱭᱟ, ᱢᱮᱱᱠᱷᱟᱱ ᱯᱚᱱᱰᱤᱛ ᱦᱚᱲ ᱫᱚ ᱜᱚᱴᱟ ᱫᱷᱟᱹᱨᱛᱤ ᱨᱮᱱ ᱦᱚᱲ ᱠᱚ ᱢᱟᱹᱱᱟᱭᱟ᱾ ᱛᱮᱦᱮᱧ ᱚᱱᱟ ᱢᱟᱹᱱ ᱚᱱᱛᱚᱛᱚ ᱤᱧ ᱢᱟᱫᱽᱫᱷᱚᱢ ᱛᱮ ᱟᱵᱚ ᱥᱟᱱᱛᱟᱲ ᱠᱚ ᱮᱢᱟ ᱠᱚ ᱠᱟᱱᱟ᱾ ᱵᱷᱟᱨᱚᱛ ᱨᱮᱱ ᱥᱚᱨᱠᱟᱨ ᱠᱚ ᱱᱚᱣᱟ ᱠᱚ ᱞᱟᱹᱭ ᱠᱟᱫᱟ᱾ ᱡᱚᱠᱷᱚᱱ ᱵᱷᱟᱨᱚᱛ ᱨᱮᱱ ᱨᱟᱥᱴᱨᱚᱯᱚᱛᱤ ᱱᱤᱛᱚᱜ